ᱡᱮ ᱟᱜᱟᱢᱤ ᱫᱤᱱ ᱟᱵᱮᱨᱮᱱ ᱠᱩᱲᱤ ᱜᱤᱫᱽᱨᱟᱹ ᱯᱟᱯᱟᱴᱤ ᱵᱟᱨᱤ ᱵᱷᱚᱫᱨᱚ ᱪᱷᱟᱯᱲᱤ᱾ 5 ᱫᱤᱱ ᱫᱟᱠᱟ ᱵᱟᱹᱧ ᱡᱚᱢ ᱠᱟᱜ, 5 ᱫᱤᱱ᱾ ᱡᱟᱦᱟᱸ ᱥᱚᱢᱟᱡᱽ ᱞᱮᱠᱟᱛᱮ ᱵᱟᱠᱚ ᱵᱚᱫᱱᱟᱢ ᱫᱟᱲᱮᱭᱟᱭ ᱢᱟ, ᱦᱟᱴ ᱯᱟᱛᱟ ᱨᱮ ᱟᱞᱚᱭ ᱜᱩᱲᱫᱟᱹᱝ ᱵᱟᱲᱟᱜ ᱢᱟ, ᱟᱞᱚᱭ ᱨᱟᱹᱦᱩᱞ ᱨᱟᱹᱦᱩᱞᱚᱜ ᱢᱟ, ᱟᱞᱚ ᱠᱚ ᱪᱮᱴᱟᱜ ᱵᱟᱲᱟᱭ ᱢᱟ, ᱥᱩᱠᱨᱤ ᱞᱮᱠᱟ ᱟᱞᱚᱭ ᱞᱚᱴᱚᱯᱚᱴᱚᱜ ᱢᱟ᱾ ᱥᱟᱶᱛᱟ ᱮᱵᱷᱮᱱ ᱢᱮᱢᱮᱱᱛᱮ ᱵᱟᱭ ᱢᱤᱫ ᱫᱷᱟᱣ ᱟᱹᱰᱤ ᱡᱳᱨᱮ ᱵᱷᱟᱭᱨᱟᱞ ᱮᱱᱟ, ᱡᱟᱦᱟᱸ ᱫᱚ ᱵᱟᱫᱟᱢ ᱵᱟᱫᱟᱢ ᱠᱟᱪᱟ ᱵᱟᱫᱟᱢ᱾ What? ᱟᱨ ᱵᱟᱫᱟᱢ ᱵᱟᱫᱟᱢ ᱠᱟᱪᱟ ᱵᱟᱫᱟᱢ, ᱱᱚᱣᱟ ᱦᱚᱸ ᱢᱤᱫ ᱫᱷᱟᱣ ᱨᱮᱜᱮ ᱪᱟᱵᱟᱭᱮᱱᱟ᱾ ᱟᱨ ᱢᱤᱫ ᱫᱷᱟᱣ ᱵᱷᱟᱭᱨᱟᱞ ᱮᱱᱟ ᱨᱟᱱᱩ ᱢᱚᱱᱰᱚᱞ᱾ ᱟᱨ ᱢᱤᱫᱴᱮᱱ ᱵᱷᱟᱭᱨᱟᱞ ᱮᱱᱟ ᱡᱟᱦᱟᱸ ᱫᱚ ᱵᱟᱪᱯᱟᱱ ᱠᱟ ᱯᱭᱟᱨ, ᱱᱩᱭ ᱦᱚᱸ ᱠᱟᱹᱴᱤᱡ ᱜᱤᱫᱽᱨᱟᱹ᱾ ᱢᱮᱱᱠᱷᱟᱱ ᱵᱟᱪᱯᱟᱱ ᱠᱟ ᱯᱭᱟᱨ ᱵᱟᱪᱯᱟᱱ ᱨᱮᱜᱮ ᱪᱟᱵᱟᱭᱮᱱᱟ᱾ ᱟᱫᱚ ᱥᱟᱹᱨᱤᱜᱮ ᱱᱩᱠᱩ ᱡᱟᱦᱟᱸᱭ ᱠᱚ ᱤᱫᱤ ᱟᱠᱟᱫᱮ ᱥᱟᱱᱛᱟᱲ ᱤᱱᱰᱟᱥᱴᱨᱤ ᱞᱮᱠᱟᱛᱮ, ᱡᱟᱦᱟᱸᱭ ᱯᱨᱚᱰᱭᱩᱥᱟᱨ ᱠᱚ, ᱰᱟᱭᱨᱮᱠᱴᱚᱨ ᱠᱚ, ᱱᱩᱠᱩ ᱠᱤ ᱯᱟᱯᱟ ᱠᱤ ᱯᱟᱨᱤ ᱵᱷᱚᱫᱨᱚ ᱪᱷᱟᱯᱨᱤ ᱨᱮᱜᱮ ᱠᱚ ᱪᱟᱵᱟᱭᱟ, ᱥᱮ ᱞᱟᱦᱟ ᱥᱮᱫ ᱟᱭᱟᱜ ᱛᱟᱲᱟᱢ ᱰᱟᱦᱟᱨ ᱨᱮᱠᱚ ᱜᱚᱲᱚᱣᱟᱭᱟ? ᱱᱚᱣᱟ ᱧᱮᱞ ᱨᱮᱱᱟᱜ ᱠᱟᱛᱷᱟ ᱠᱟᱱᱟ᱾ ᱥᱮ ᱱᱩᱠᱩ ᱨᱮᱸᱜᱮᱡ ᱱᱟᱪᱟᱨ ᱱᱤᱫᱷᱟᱹᱱ ᱜᱚᱜᱚ ᱵᱟᱵᱟ ᱛᱟᱠᱚ ᱵᱷᱩᱞᱟᱹᱣ ᱠᱟᱛᱮᱫ ᱥᱩᱫᱷᱩ ᱯᱟᱯᱟ ᱠᱤ ᱯᱟᱨᱤ ᱵᱷᱚᱫᱨᱚ ᱪᱷᱟᱯᱨᱤ ᱨᱮᱱᱟᱜ ᱰᱟᱭᱞᱚᱜ ᱦᱚᱛᱮᱡ ᱛᱮᱠᱚ ᱤᱫᱤ ᱠᱟᱫᱮᱭᱟ᱾ ᱟᱨ ᱱᱩᱠᱤᱱ ᱡᱟᱦᱟᱸ ᱠᱤᱱ ᱵᱷᱩᱞ ᱟᱠᱟᱜᱼᱟ, ᱜᱤᱫᱽᱨᱟᱹ ᱫᱚᱠᱚ ᱡᱤᱡ ᱜᱮᱭᱟ᱾ ᱯᱟᱯᱟᱴᱤ ᱵᱟᱨᱤ ᱵᱷᱚᱫᱨᱚ ᱪᱷᱟᱯᱨᱤ᱾ 5 ᱫᱤᱱ ᱫᱟᱠᱟ ᱵᱟᱹᱧ ᱡᱚᱢ ᱠᱟᱜ, 5 ᱫᱤᱱ᱾ ᱡᱩᱫᱤ ᱢᱮᱱᱟ ᱥᱮᱸᱜᱮᱞᱤᱧ ᱡᱚᱴᱮᱫᱟ, ᱢᱮᱱᱠᱷᱟᱱ ᱥᱮᱸᱜᱮᱞ ᱫᱚ ᱞᱚᱞᱚᱣᱟ, ᱥᱮᱸᱜᱮᱞ ᱫᱚᱢ ᱨᱟᱯᱟᱜᱚᱜᱼᱟ᱾ ᱢᱮᱱᱠᱷᱟᱱ ᱩᱱᱤ ᱵᱤᱴᱤ ᱜᱤᱫᱽᱨᱟᱹ ᱜᱮ ᱢᱤᱫ ᱫᱤᱱ ᱦᱤᱞᱳᱜ ᱚᱱᱟ ᱥᱮᱸᱜᱮᱞ ᱛᱮᱜᱮ ᱟᱢ ᱫᱟᱠᱟ ᱩᱛᱩ ᱤᱥᱤᱱᱟᱢᱟ᱾ ᱢᱮᱱᱠᱷᱟᱱ ᱱᱤᱛᱚᱜ ᱫᱚᱭ ᱠᱟᱹᱴᱤᱡ ᱜᱮᱫᱚ, ᱥᱮᱸᱜᱮᱞ ᱨᱮᱱᱟᱜ ᱵᱮᱵᱚᱦᱟᱨ ᱵᱟᱭ ᱵᱟᱲᱟᱭᱟ᱾ ᱢᱮᱱᱠᱷᱟᱱ ᱮᱸᱜᱟᱛ ᱟᱯᱟᱛ ᱦᱚᱸ ᱟᱴᱚᱠ ᱫᱚᱨᱠᱟᱨ ᱠᱟᱱ ᱛᱟᱹᱠᱤᱱᱟ ᱢᱮᱱᱛᱮ ᱥᱟᱶᱛᱟ ᱮᱵᱷᱮᱱᱮ ᱢᱮᱱᱮᱜᱼᱟ᱾ ᱦᱳᱭ ᱢᱟ, ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ, ᱛᱮᱦᱮᱧ ᱥᱟᱶᱛᱟ ᱮᱵᱷᱮᱱ ᱧᱮᱞ ᱟᱠᱟᱫᱮᱭᱟᱵᱚᱱ, ᱫᱤᱥᱚᱢ ᱡᱟᱠ ᱨᱮᱱᱟᱜ ᱟᱹᱰᱤᱜᱟᱱ ᱠᱷᱚᱵᱚᱨᱮ ᱯᱟᱥᱱᱟᱣ ᱟᱠᱟᱫ ᱵᱚᱱᱟ᱾ ᱢᱮᱱᱠᱷᱟᱱ ᱛᱮᱦᱮᱧᱟᱜ ᱡᱟᱦᱟᱸ ᱱᱤᱭᱩᱡᱽ ᱠᱟᱱᱟ, ᱱᱚᱣᱟ ᱫᱚ ᱯᱩᱨᱟᱹ ᱜᱮ ᱵᱷᱮᱜᱟᱨ ᱜᱮᱭᱟ᱾ ᱟᱨ ᱱᱚᱝᱠᱟᱱᱟᱜ ᱴᱚᱯᱤᱠ ᱟᱛᱮ ᱫᱚ ᱯᱷᱟᱥᱴ ᱴᱟᱭᱤᱢ ᱥᱟᱶᱛᱟ ᱮᱵᱷᱮᱱᱮ ᱦᱤᱡᱩᱜ ᱠᱟᱱᱟ ᱱᱚᱣᱟ ᱜᱨᱟᱣᱩᱱᱰ ᱡᱤᱨᱳ ᱨᱮ᱾ ᱟᱨ ᱛᱮᱦᱮᱧ ᱡᱟᱦᱟᱸ ᱡᱟᱭᱜᱟ ᱨᱮ ᱢᱮᱱᱟᱭᱟ, ᱱᱚᱣᱟ ᱫᱚ ᱳᱭᱮᱥᱴ ᱵᱮᱝᱜᱚᱞ ᱯᱚᱱᱚᱛ ᱨᱮᱱᱟᱜ ᱯᱚᱥᱪᱤᱢ ᱢᱮᱫᱽᱱᱟᱯᱩᱨ ᱡᱮᱞᱟ ᱰᱮᱵᱽᱨᱟ ᱛᱷᱟᱱᱟ ᱨᱮᱱᱟᱜ ᱞᱳᱣᱟᱫᱟ ᱯᱳᱥᱴ ᱨᱮᱱᱟᱜ ᱡᱟᱦᱟᱸ ᱫᱟᱵᱟᱫᱟᱲᱤ ᱟᱛᱳ ᱠᱟᱱᱟ᱾ ᱦᱳᱭ, ᱞᱳᱣᱟᱫᱟ ᱯᱳᱥᱴ ᱨᱮᱱᱟᱜ ᱡᱟᱦᱟᱸ ᱫᱟᱵᱟᱫᱟᱲᱤ ᱟᱛᱳ, ᱚᱱᱟ ᱟᱛᱳ ᱨᱮ ᱥᱮᱴᱮᱨᱮᱱᱟ᱾ ᱢᱮᱱᱠᱷᱟᱱ ᱪᱮᱫᱟᱜ, ᱪᱮᱫ ᱠᱟᱨᱚᱱ ᱛᱮ, ᱱᱚᱸᱰᱮ ᱫᱚ ᱪᱮᱫ ᱢᱮᱱᱟᱜᱼᱟ? ᱫᱤᱥᱚᱢ ᱡᱟᱠ ᱨᱮ ᱥᱟᱱᱟᱢ ᱦᱚᱲ ᱡᱟᱦᱟᱸᱭ ᱤᱭᱩᱴᱤᱭᱩᱵ ᱠᱚᱵᱚᱱ ᱧᱮᱞᱟ, ᱡᱟᱦᱟᱸᱭ ᱥᱳᱥᱟᱞ ᱢᱤᱰᱤᱭᱟ ᱵᱚᱱ ᱜᱷᱟᱱᱴᱟᱭᱟ, ᱢᱤᱫ ᱫᱷᱟᱣ ᱵᱚᱱ ᱴᱷᱮᱯ ᱞᱮᱠᱷᱟᱡ ᱜᱮ ᱱᱚᱣᱟ ᱫᱟᱵᱟᱫᱟᱲᱤ ᱨᱮᱱ ᱡᱟᱦᱟᱸᱭ ᱢᱤᱫ ᱵᱤᱴᱤ ᱜᱤᱫᱽᱨᱟᱹ ᱢᱮᱱᱟᱭᱟ, ᱱᱩᱭ ᱥᱟᱱᱟᱢ ᱦᱚᱲᱟᱜ ᱢᱳᱵᱟᱭᱤᱞ ᱨᱮᱭ ᱩᱰᱩᱠᱚᱜ ᱠᱟᱱᱟ ᱥᱮ ᱡᱷᱟᱞᱠᱟᱜ ᱠᱟᱱᱟ᱾ ᱢᱮᱱᱫᱚ ᱚᱠᱚᱭ? ᱯᱨᱚᱛᱤᱢᱟ ᱦᱟᱸᱥᱫᱟ᱾ ᱢᱮᱱᱠᱷᱟᱱ ᱯᱨᱚᱛᱤᱢᱟ ᱦᱟᱸᱥᱫᱟᱧ ᱢᱮᱱ ᱞᱮᱠᱷᱟᱱ ᱟᱹᱰᱤᱜᱟᱱ ᱦᱚᱲ ᱵᱟᱵᱚᱱ ᱵᱩᱡᱟ᱾ ᱪᱮᱠᱟᱛᱮᱵᱚᱱ ᱪᱤᱱᱦᱟᱹᱣᱮᱭᱟ? ᱟᱡ ᱞᱮᱠᱟᱛᱮᱭ ᱪᱷᱟᱹᱴᱭᱟᱹᱨ ᱟᱠᱟᱱᱟ ᱫᱤᱥᱚᱢ ᱡᱟᱠ ᱨᱮ, ᱚᱱᱟᱛᱮ ᱢᱮᱱ ᱞᱮᱠᱷᱟᱱ ᱡᱚᱛᱚ ᱦᱚᱲ ᱠᱚ ᱩᱨᱩᱢᱮᱭᱟ᱾ ᱡᱟᱦᱟᱸᱭ ᱫᱚ ᱦᱩᱭᱩᱜ ᱠᱟᱱᱟ ᱯᱟᱯᱟ ᱠᱤ ᱯᱟᱨᱤ, ᱵᱷᱚᱫᱨᱚ ᱪᱷᱟᱯᱲᱤ᱾ ᱯᱟᱯᱟ ᱠᱤ ᱯᱟᱨᱤ᱾ ᱴᱷᱤᱠ, ᱯᱟᱯᱟ ᱠᱤ ᱯᱟᱨᱤ ᱢᱮᱱᱫᱚ ᱟᱡ ᱵᱟᱵᱟ ᱨᱮᱱ ᱥᱟᱫᱷᱮᱨ ᱫᱩᱞᱟᱹᱲ ᱵᱤᱴᱤ᱾ ᱢᱮᱱᱠᱷᱟᱱ ᱚᱱᱟ ᱥᱟᱶᱛᱮ ᱟᱨᱚᱭ ᱡᱚᱭᱮᱱ ᱛᱚᱨᱟᱣ ᱠᱟᱣᱫᱟ, ᱢᱮᱱᱫᱚ ᱵᱷᱚᱫᱨᱚ ᱪᱷᱟᱯᱨᱤ᱾ ᱭᱮᱥ, ᱯᱟᱯᱟ ᱠᱤ ᱯᱟᱨᱤ, ᱵᱷᱚᱫᱨᱚ ᱪᱷᱟᱯᱨᱤ᱾ ᱱᱚᱣᱟ ᱵᱚᱱ ᱢᱮᱱ ᱞᱮᱠᱷᱟᱡ ᱡᱟᱦᱟᱸᱭ ᱜᱮᱭ ᱥᱟᱨᱪᱟ, ᱡᱟᱦᱟᱸ ᱞᱮᱠᱟᱱ ᱯᱷᱳᱱ ᱨᱮᱜᱮ, ᱡᱚᱛᱚᱣᱟᱜ ᱯᱷᱳᱱ ᱨᱮᱜᱮᱭ ᱩᱰᱩᱠ ᱦᱤᱡᱩᱜᱼᱟ ᱩᱱᱤ ᱯᱟᱯᱟ ᱠᱤ ᱯᱟᱨᱤ᱾ ᱥᱟᱸᱜᱷᱟᱨ ᱥᱟᱸᱜᱷᱟᱨ ᱛᱮ, ᱛᱚᱞᱟᱥ ᱛᱚᱞᱟᱥ ᱛᱮ ᱥᱟᱶᱛᱟ ᱮᱵᱷᱮᱱ ᱥᱮᱴᱮᱨᱮᱱᱟ ᱟᱭᱟᱜ ᱡᱟᱱᱟᱢ ᱫᱤᱥᱚᱢ, ᱟᱭᱟᱜ ᱵᱩᱠᱟᱹ ᱛᱚᱯᱟ ᱛᱮ᱾ ᱟᱨ ᱛᱮᱦᱮᱧᱮ ᱨᱚᱯᱚᱲᱟ, ᱛᱮᱦᱮᱧᱮ ᱩᱫᱩᱜ ᱟᱵᱚᱱ ᱠᱟᱱᱟ ᱱᱩᱠᱤᱱ ᱡᱟᱦᱟᱸᱭ ᱟᱡ ᱨᱮᱱ ᱟᱭᱩ ᱵᱟᱵᱟ, ᱱᱩᱭ ᱫᱚ ᱟᱡ ᱭᱩ ᱠᱟᱱᱟᱭ, ᱟᱡ ᱜᱚᱜᱚ ᱠᱟᱱᱟᱭ, ᱱᱩᱭ ᱫᱚ ᱟᱡ ᱵᱟᱵᱟ ᱠᱟᱱᱟᱭ᱾ ᱱᱩᱠᱤᱱ ᱜᱮ ᱦᱩᱭᱩᱜ ᱠᱟᱱᱟ ᱠᱤᱱ ᱩᱱᱤ ᱯᱟᱯᱟ ᱠᱤ ᱯᱟᱨᱤ, ᱵᱷᱚᱫᱨᱚ ᱪᱷᱟᱯᱨᱤ ᱨᱮᱱ ᱟᱡ ᱭᱩ ᱵᱟᱵᱟ᱾ ᱛᱚ ᱠᱟᱹᱴᱤᱡ ᱵᱚᱱ ᱠᱩᱠᱞᱤ ᱧᱚᱜᱚᱜᱼᱟ ᱟᱨ ᱵᱚᱱ ᱨᱚᱯᱚᱲ ᱧᱚᱜᱚᱜᱼᱟ, ᱡᱟᱦᱟᱸ ᱩᱱᱤ ᱵᱚᱱ ᱧᱮᱞ ᱟᱠᱟᱫᱮᱭᱟ ᱥᱳᱥᱟᱞ ᱢᱤᱰᱤᱭᱟ ᱨᱮ, ᱚᱠᱟ ᱞᱮᱠᱟ ᱨᱮᱪᱚᱝ ᱱᱚᱝᱠᱟ ᱜᱷᱚᱴᱚᱱᱟ ᱜᱷᱚᱴᱟᱣ ᱜᱚᱫᱚᱜ ᱜᱮᱭᱟ, ᱢᱮᱱᱫᱚ ᱪᱚᱢᱚᱛᱠᱟᱨ ᱦᱩᱭ ᱜᱚᱫᱚᱜᱼᱟ, ᱵᱚᱸᱜᱟ ᱫᱟᱲᱮ ᱞᱮᱠᱟ ᱦᱚᱸ ᱦᱩᱭ ᱜᱚᱫᱚᱜᱼᱟ᱾ ᱢᱮᱱᱫᱚ ᱡᱟᱦᱟᱸ ᱵᱚᱱ ᱧᱮᱞ ᱟᱠᱟᱫᱮᱭᱟ ᱩᱱᱤ ᱯᱨᱳᱜᱨᱟᱢ ᱴᱟᱺᱰᱤ ᱠᱚᱨᱮ, ᱚᱱᱟ ᱛᱟᱞᱟᱛᱮ ᱱᱤᱛᱚᱜ ᱟᱡ ᱡᱟᱦᱟᱸ ᱡᱟᱭᱜᱟ ᱨᱮᱭ ᱪᱟᱞᱟᱣ ᱮᱱᱟ, ᱢᱮᱱᱫᱚ ᱥᱟᱱᱛᱟᱞᱤ ᱤᱱᱰᱟᱥᱴᱨᱤ ᱨᱮ, ᱢᱮᱱᱫᱚ ᱮᱞᱵᱟᱢ ᱥᱩᱴᱤᱝ ᱨᱮ ᱡᱟᱦᱟᱸᱭ ᱟᱵᱚᱨᱮᱱ ᱥᱮᱞᱤᱵᱨᱤᱴᱤ ᱠᱚ ᱢᱮᱱᱟᱜ ᱠᱚᱣᱟ, ᱱᱩᱠᱩ ᱠᱚᱠᱚ ᱟᱛᱟᱝ ᱫᱟᱨᱟᱢ ᱠᱮᱫᱮᱭᱟ ᱟᱨ ᱚᱸᱰᱮ ᱦᱚᱸ ᱪᱟᱱᱥ ᱮ ᱧᱟᱢ ᱟᱠᱟᱫᱼᱟ᱾ ᱚᱱᱟ ᱦᱚᱸ ᱮᱱᱠᱟᱱ ᱥᱮᱱᱠᱟᱱ ᱦᱚᱲ ᱫᱚ ᱵᱟᱝ, ᱡᱟᱦᱟᱸᱭ ᱱᱤᱛᱚᱜ ᱴᱚᱯ ᱴᱨᱮᱱᱰ ᱨᱮ ᱡᱟᱦᱟᱸᱭ ᱦᱤᱨᱳ ᱦᱤᱨᱳᱭᱤᱱ ᱠᱚ ᱢᱮᱱᱟᱜ ᱠᱚᱣᱟ, ᱢᱤᱥᱮᱥ ᱯᱩᱡᱟ ᱢᱮᱱᱟᱭᱟ, ᱢᱤᱥᱴᱟᱨ ᱟᱡᱽ ᱢᱮᱱᱟᱭᱟ, ᱟᱨ ᱚᱱᱟ ᱥᱟᱶᱛᱮ ᱰᱟᱭᱨᱮᱠᱴᱚᱨ, ᱯᱨᱚᱰᱭᱩᱥᱟᱨ ᱠᱚ ᱥᱟᱱᱟᱢ ᱠᱚᱜᱮ ᱱᱩᱭ ᱠᱚ ᱟᱛᱟᱝ ᱫᱟᱨᱟᱢᱮ ᱠᱟᱱᱟ᱾ ᱛᱚ ᱚᱱᱟ ᱞᱮᱠᱟᱛᱮ ᱛᱮᱦᱮᱧ ᱥᱟᱶᱛᱟ ᱮᱵᱷᱮᱱᱮ ᱦᱮᱡ ᱟᱠᱟᱱᱟ ᱟᱭᱟᱜ ᱟᱹᱛᱩ ᱫᱤᱥᱚᱢ ᱵᱷᱤᱡᱤᱴ, ᱟᱡᱨᱮᱱ ᱟᱭᱳ ᱵᱟᱵᱟ ᱥᱟᱞᱟᱜ ᱨᱚᱯᱚᱲ ᱞᱟᱹᱜᱤᱫ ᱛᱮ᱾ ᱛᱚ ᱫᱤᱫᱤ ᱢᱟ ᱯᱩᱭᱞᱩ ᱨᱮ ᱡᱚᱦᱟᱨ, ᱟᱨ ᱠᱟᱹᱴᱤᱡ ᱟᱢᱟᱜ ᱩᱯᱨᱩᱢᱤᱧ ᱠᱩᱞᱤ ᱢᱮᱭᱟ᱾ ᱡᱚᱦᱟᱨ ᱜᱮ, ᱤᱧ ᱫᱚ ᱯᱨᱚᱛᱤᱢᱟ ᱦᱟᱸᱥᱫᱟ, ᱟᱡ ᱡᱩ ᱠᱟᱹᱱᱟᱹᱧ᱾ ᱧᱩᱛᱩᱢ ᱠᱟᱠᱚᱞᱤ ᱦᱟᱸᱥᱫᱟ᱾ ᱟᱛᱳ ᱧᱩᱛᱩᱢ? ᱫᱟᱣᱟᱫᱟᱲᱤ, ᱰᱮᱵᱨᱟ ᱛᱷᱟᱱᱟ, ᱯᱳᱥᱴ ᱞᱳᱣᱟᱫᱟ, ᱯᱚᱪᱷᱤᱢ ᱢᱮᱫᱤᱱᱤᱯᱩᱨ᱾ ᱴᱷᱤᱠ᱾ ᱦᱳᱭ ᱢᱟ ᱫᱤᱫᱤ, ᱟᱭᱢᱟ ᱥᱟᱨᱦᱟᱣᱤᱧ ᱪᱟᱞᱟᱭ ᱠᱟᱱᱟ᱾ ᱟᱭᱟᱜ ᱡᱟᱦᱟᱸ ᱮᱰᱨᱮᱥ ᱮ ᱞᱟᱹᱭ ᱠᱮᱜᱼᱟ, ᱱᱚᱰᱮ ᱟᱡ ᱵᱟᱵᱟ ᱡᱟᱦᱟᱸᱭ ᱢᱮᱱᱟᱭᱟ, ᱟᱡ ᱡᱟᱱᱟᱢ ᱵᱟᱵᱟ, ᱱᱩᱭ ᱦᱚᱸ ᱠᱟᱹᱴᱤᱡ ᱟᱭᱟᱜ ᱩᱯᱨᱩᱢ ᱵᱚᱱ ᱠᱩᱞᱤᱭᱮᱭᱟ᱾ ᱛᱚ ᱴᱷᱤᱠ ᱜᱮᱭᱟ ᱜᱚᱢᱠᱮ, ᱢᱟᱥᱮ ᱟᱵᱮᱱ ᱦᱚᱸ ᱠᱟᱹᱴᱤᱡ ᱩᱯᱨᱩᱢ ᱵᱮᱱ ᱞᱟᱹᱭᱟ᱾ ᱡᱚᱦᱟᱨ ᱜᱮ, ᱟᱹᱞᱤᱧ ᱫᱚ ᱯᱨᱚᱛᱤᱢᱟ ᱟᱡ ᱵᱟᱵᱟ ᱠᱟᱱᱟᱞᱤᱧ᱾ ᱟᱹᱞᱤᱧᱟᱜ ᱧᱩᱛᱩᱢ ᱫᱚ ᱥᱚᱧᱡᱚᱭ ᱦᱟᱸᱥᱫᱟ, ᱛᱷᱟᱱᱟ ᱰᱮᱵᱨᱟ, ᱯᱳᱥᱴ ᱞᱳᱣᱟᱫᱟ, ᱡᱮᱞᱟ ᱢᱮᱫᱤᱱᱤᱯᱩᱨ᱾ ᱟᱪᱪᱷᱟ ᱜᱚᱜᱚ, ᱟᱢ ᱜᱮ ᱯᱩᱭᱞᱩᱧ ᱠᱩᱞᱤ ᱢᱮᱭᱟ, ᱡᱟᱦᱟᱸᱭ ᱯᱨᱚᱛᱤᱢᱟ ᱨᱮᱱ ᱜᱚᱜᱚ ᱠᱟᱱᱟᱢ ᱥᱮ ᱡᱟᱦᱟᱸᱭ ᱫᱤᱫᱤ ᱞᱮᱠᱟ ᱤᱧ ᱨᱚᱲᱟᱢ ᱠᱟᱱᱟ, ᱵᱟᱲᱟᱭ ᱜᱮᱭᱟᱵᱚᱱ ᱥᱟᱱᱛᱟᱲ ᱢᱟᱱᱮ ᱜᱮ ᱯᱮᱲᱟ᱾ ᱦᱮᱸ ᱥᱮ ᱵᱟᱝ? ᱟᱫᱚ ᱚᱱᱟ ᱯᱮᱲᱟ ᱥᱟᱹᱜᱟᱹᱭ, ᱚᱱᱟ ᱛᱚᱲᱮ ᱥᱩᱛᱟᱹᱢ ᱟᱛᱮᱫ ᱜᱮ ᱟᱢ ᱫᱤᱫᱤ ᱞᱮᱠᱟᱛᱤᱧ ᱨᱚᱲᱟᱢ ᱠᱟᱱᱟ᱾ ᱟᱪᱪᱷᱟ ᱫᱤᱫᱤ, ᱠᱟᱹᱴᱤᱡ ᱤᱧ ᱠᱩᱞᱤ ᱢᱮᱭᱟ, ᱦᱚᱸᱜᱼᱚᱭ ᱡᱟᱦᱟᱸᱭ ᱯᱨᱚᱛᱤᱢᱟ ᱵᱤᱴᱤ, ᱱᱩᱠᱩ ᱫᱚ ᱛᱤᱱᱟᱹᱜ ᱵᱚᱭᱦᱟᱜ ᱟᱠᱚ? ᱠᱟᱹᱴᱤᱡ ᱮᱢ ᱞᱟᱹᱭ ᱥᱚᱫᱚᱨᱟ᱾ ᱯᱮ ᱵᱚᱭᱦᱟ ᱠᱩᱲᱤ ᱟᱨ ᱵᱟᱨᱭᱟ ᱵᱚᱠᱚᱛ ᱛᱮᱫ ᱛᱟᱹᱠᱤᱱ᱾ ᱟᱪᱪᱷᱟ᱾ ᱦᱮᱸ᱾ ᱯᱨᱚᱛᱤᱢᱟ ᱫᱚ ᱚᱠᱚᱭᱴᱟᱜ ᱠᱟᱱᱟᱭ? ᱛᱟᱞᱟᱭᱤᱡ ᱠᱟᱱᱟᱭ᱾ ᱟᱡ ᱫᱤᱫᱤ ᱫᱚ? ᱟᱡ ᱫᱤᱫᱤ ᱫᱚ ᱥᱚᱥᱛᱤᱠᱟ ᱦᱟᱸᱥᱫᱟ᱾ ᱟᱨ ᱱᱩᱭ ᱦᱚᱸ ᱢᱮᱱᱟᱭ ᱜᱮᱭᱟ ᱥᱮ ᱱᱩᱭ ᱫᱚ ᱜᱚᱝ ᱦᱩᱭ ᱠᱟᱱᱟ? ᱵᱟᱝᱟ, ᱩᱱᱤ ᱫᱚ ᱵᱟᱯᱞᱟ ᱟᱠᱟᱱᱟᱭ᱾ ᱛᱤᱱᱟᱹᱜ ᱫᱤᱱ ᱢᱟᱲᱟᱝ ᱵᱟᱯᱞᱟ ᱦᱩᱭ ᱠᱟᱱ ᱛᱟᱭᱟ? ᱮᱭ 6-7 ᱢᱟᱥ ᱦᱩᱭᱩᱜᱼᱟ᱾ ᱟᱪᱪᱷᱟ, ᱵᱟᱯᱞᱟ ᱦᱩᱭ ᱠᱟᱱ ᱛᱟᱭᱟ᱾ ᱴᱷᱤᱠ᱾ ᱟᱨ ᱡᱟᱦᱟᱸᱭ ᱟᱡ ᱨᱮᱱ ᱵᱚᱭᱦᱟ, ᱩᱱᱠᱩ ᱫᱚ ᱦᱩᱰᱤᱧ ᱜᱮᱭᱟ ᱠᱚ? ᱦᱩᱰᱤᱧ ᱜᱮᱭᱟ ᱠᱚ᱾ ᱦᱩᱰᱤᱧ ᱛᱟᱞᱟᱭᱤᱡ ᱫᱚ ᱯᱨᱚᱛᱤᱢᱟ ᱦᱟᱸᱥᱫᱟ, ᱛᱟᱨᱯᱚᱨᱮ ᱨᱮᱱᱤᱡ ᱥᱟᱭᱚᱱᱤ ᱦᱟᱸᱥᱫᱟ, ᱟᱨ ᱢᱤᱫᱴᱟᱝ ᱵᱚᱠᱚᱛ ᱛᱮ, ᱢᱟᱨᱟᱝᱤᱡ ᱵᱚᱠᱚᱛ ᱛᱮ ᱦᱚᱪᱪᱷᱮ ᱠᱤᱝᱥᱩᱠ ᱦᱟᱸᱥᱫᱟ, ᱟᱨ ᱦᱩᱰᱤᱧᱤᱡ ᱫᱚ ᱥᱩᱨᱮᱥ ᱦᱟᱸᱥᱫᱟ᱾ ᱱᱩᱠᱤᱱ ᱫᱚ ᱮᱠᱫᱚᱢ ᱠᱟᱹᱴᱤᱡ ᱠᱟᱹᱴᱤᱡ? ᱠᱟᱹᱴᱤᱡ ᱜᱮᱭᱟ ᱠᱤᱱ᱾ ᱦᱳᱭ, ᱱᱩᱠᱤᱱ ᱡᱟᱦᱟᱸᱭ ᱟᱡ ᱨᱮᱱ ᱵᱚᱭᱦᱟ, ᱠᱚᱲᱟ ᱜᱤᱫᱽᱨᱟᱹ ᱵᱚᱭᱦᱟ ᱡᱟᱦᱟᱸᱭ, ᱱᱩᱠᱤᱱ ᱫᱚ ᱮᱠᱫᱚᱢ ᱠᱤᱱ ᱦᱩᱰᱤᱧ ᱜᱮᱭᱟ᱾ ᱟᱪᱪᱷᱟ ᱫᱤᱫᱤ, ᱟᱢ ᱠᱟᱹᱴᱤᱡ ᱤᱧ ᱠᱩᱞᱤ ᱢᱮᱭᱟ, ᱫᱤᱥᱚᱢ ᱡᱟᱠ ᱨᱮ ᱯᱨᱚᱛᱤᱢᱟ ᱦᱟᱸᱥᱫᱟ ᱩᱨᱩᱢ ᱠᱮᱫᱮᱭᱟᱠᱚ, ᱡᱚᱛ ᱫᱤᱱ ᱟᱢᱟᱜ ᱠᱚᱞᱮ ᱨᱮ ᱛᱟᱦᱮᱸ ᱠᱟᱱᱟ, ᱵᱟᱠᱚ ᱩᱨᱩᱢ ᱠᱟᱫᱮ ᱛᱟᱦᱮᱸ ᱠᱟᱱᱟ᱾ ᱡᱚᱛ ᱫᱤᱱ ᱟᱛᱳ ᱴᱚᱞᱟ ᱨᱮ ᱟᱡ ᱛᱟᱦᱮᱸ ᱠᱟᱱᱟᱭ, ᱢᱮᱱᱠᱷᱟᱱ ᱵᱟᱠᱚ ᱩᱨᱩᱢ ᱞᱮᱫᱮᱭᱟ᱾ ᱡᱚᱠᱷᱚᱱ ᱟᱛᱳ ᱴᱚᱞᱟ ᱨᱮᱱᱟᱜ ᱜᱮ ᱟᱭᱢᱟ ᱡᱟᱭᱜᱟ ᱠᱚᱨᱮ ᱡᱚᱠᱷᱚᱱ ᱯᱨᱳᱜᱨᱟᱢ ᱴᱟᱺᱰᱤ ᱠᱚᱨᱮ ᱪᱟᱞᱟᱜᱼᱟ, ᱡᱟᱦᱟᱸ ᱫᱚ ᱯᱨᱳᱜᱨᱟᱢ ᱴᱟᱺᱰᱤ ᱠᱚᱨᱮ ᱟᱡ ᱚᱸᱰᱮ ᱟᱭᱟᱜ ᱨᱟᱹᱥᱠᱟᱹ ᱨᱚᱢᱚᱡᱽ ᱠᱚᱠᱚ ᱧᱮᱞ ᱟᱠᱟᱫ ᱛᱟᱭᱟ᱾ ᱟᱫᱚ ᱚᱱᱟ ᱠᱷᱟᱹᱛᱤᱨ ᱟᱡ ᱫᱤᱥᱚᱢ ᱦᱚᱲ ᱠᱚ ᱩᱨᱩᱢ ᱠᱮᱫᱮᱭᱟ᱾ ᱟᱪᱪᱷᱟ, ᱟᱫᱚ ᱦᱚᱸᱜᱼᱚᱭ ᱡᱟᱦᱟᱸ ᱟᱡ ᱯᱨᱳᱜᱨᱟᱢ ᱠᱚᱭ ᱫᱟᱬᱟᱱ ᱜᱮᱭᱟ, ᱟᱫᱚ ᱱᱚᱣᱟ ᱫᱚ ᱪᱮᱫ ᱞᱮᱠᱟ? ᱢᱟᱱᱮ ᱟᱡ ᱦᱩᱰᱤᱧ ᱩᱢᱮᱨ ᱠᱷᱚᱱ ᱜᱮ ᱫᱟᱬᱟᱱᱟ ᱥᱮ ᱱᱮᱛᱟᱨ ᱜᱮ ᱫᱟᱬᱟᱱ ᱠᱟᱱᱟ? ᱵᱟᱝᱟ, ᱠᱟᱹᱴᱤᱡ ᱠᱷᱚᱡ ᱫᱚ ᱵᱟᱝᱟ᱾ ᱟᱞᱮ ᱢᱟᱱᱮ ᱦᱟᱨᱟ ᱠᱟᱛᱮ ᱜᱮ ᱵᱚᱞᱛᱮ ᱜᱮᱞᱮ 10-12 ᱵᱚᱪᱷᱚᱨ ᱠᱷᱚᱡ ᱚᱱᱠᱟ ᱥᱮᱱ ᱦᱤᱡᱩᱜᱼᱟᱭ᱾ ᱮᱭ ᱢᱟᱱᱮ ᱵᱚᱪᱷᱚᱨ ᱫᱩᱭᱮᱠ ᱦᱩᱭᱩᱜ ᱠᱟᱱᱟ, ᱪᱟᱞᱟᱣ ᱦᱤᱡᱩᱜ ᱜᱮᱭᱟᱭ᱾ ᱟᱫᱚ ᱵᱟᱞᱮ ᱠᱳᱞ ᱠᱤᱱᱟ, ᱟᱞᱮ ᱫᱚ ᱯᱮᱲᱟ ᱯᱚᱨᱚᱵᱽ ᱟᱡ ᱵᱟ ᱦᱚᱸ ᱵᱟᱭ ᱪᱟᱜ ᱜᱮᱭᱟ ᱟᱨ ᱤᱧ ᱦᱚᱸ ᱵᱟᱹᱧ ᱪᱟᱜ ᱜᱮᱭᱟ᱾ ᱟᱨ ᱢᱮᱞᱟ ᱯᱚᱨᱚᱵᱽ ᱪᱟᱞᱟᱜ ᱫᱟᱨᱟᱭ ᱛᱮ ᱟᱹᱰᱤ ᱞᱤᱧ ᱮᱜᱮᱨ ᱵᱟᱲᱟ ᱠᱟᱫᱮᱭᱟ, ᱛᱚᱵᱩ ᱵᱟᱭ ᱟᱸᱡᱚᱢ ᱠᱟᱫᱟ᱾ ᱟᱡ ᱟᱡ ᱛᱮᱜᱮ ᱢᱚᱴᱟᱢᱩᱴᱤ ᱟᱡ ᱫᱚ ᱪᱟᱞᱟᱜ ᱜᱮᱭᱟᱭ᱾ ᱴᱷᱤᱠ᱾ ᱦᱚᱭᱛᱳ ᱯᱮᱲᱟ ᱚᱲᱟᱜ ᱠᱚᱞᱮ ᱠᱳᱞ ᱠᱟᱜ ᱠᱤᱱᱟ, ᱦᱚᱭᱛᱳ ᱱᱚᱰᱮ ᱚᱠᱟᱨᱮ ᱵᱟᱠᱩᱞ ᱥᱟᱨᱟ ᱟᱭᱢᱟ ᱥᱮᱛᱟ ᱠᱚ ᱦᱮᱱᱟᱜ ᱠᱚᱣᱟ, ᱦᱟᱸᱰᱮ ᱥᱮᱱ ᱞᱮᱱᱟᱭ, ᱫᱤᱭᱮ ᱟᱨᱚ ᱦᱮᱱᱟᱜ ᱠᱚ ᱛᱟᱞᱮᱭᱟ ᱯᱮᱲᱟ ᱡᱮᱦᱮᱛᱩ, ᱚᱱᱟ ᱠᱚᱨᱮ ᱞᱤᱧ ᱠᱳᱞ ᱵᱟᱲᱟ ᱟᱠᱟᱫ ᱠᱚᱣᱟ᱾ ᱪᱟᱞᱟᱣ ᱪᱟᱞᱟᱣ ᱛᱮᱜᱮ ᱱᱩᱭ ᱫᱚ ᱟᱫᱚ ᱮᱭᱥᱚᱵ ᱮ ᱪᱟᱞᱟᱣ ᱠᱟᱱᱟᱭ ᱱᱚᱝᱠᱟ ᱢᱮᱞᱟ ᱯᱚᱨᱚᱵᱽ ᱠᱚ᱾ ᱦᱳᱭ, ᱟᱫᱚ ᱡᱟᱦᱟᱸ ᱞᱮᱠᱟ ᱱᱤᱛᱚᱜ ᱦᱟᱸᱜ ᱢᱮᱞᱟ ᱯᱚᱨᱚᱵᱽ ᱠᱚᱨᱮ ᱪᱟᱞᱟᱜ ᱠᱟᱱᱟ, ᱟᱫᱚ ᱱᱚᱣᱟ ᱠᱚᱨᱮ ᱟᱵᱮᱱ ᱫᱚᱵᱮᱱ ᱵᱟᱨᱚᱱ ᱞᱮᱫᱮ ᱜᱮᱭᱟ, ᱡᱟᱦᱟᱸ ᱵᱮᱱ ᱞᱟᱹᱭᱮᱫᱼᱟ? ᱵᱟᱨᱚᱱ ᱞᱮᱫᱮᱭᱟᱞᱤᱧ, ᱟᱹᱞᱤᱧ ᱫᱚ ᱢᱮᱛᱟᱭ ᱠᱟᱹᱱᱟᱹᱧ, "ᱟᱞᱚᱢ ᱪᱟᱜᱼᱟ ᱵᱮᱴᱟ, ᱳᱭᱜᱩᱞᱳ, ᱱᱚᱣᱟ ᱠᱚᱫᱚ ᱵᱟᱝ ᱵᱷᱟᱜᱮ ᱜᱮᱭᱟ", ᱴᱷᱤᱠ ᱜᱮᱭᱟ, ᱢᱮᱱ ᱠᱟᱫᱮᱭᱟᱞᱤᱧ, "ᱱᱚᱣᱟ ᱠᱚᱫᱚ ᱵᱟᱝ ᱵᱷᱟᱜᱮ ᱜᱮᱭᱟ", ᱡᱮᱦᱮᱛᱩ ᱯᱟᱲᱦᱟᱣ ᱴᱟᱲᱦᱟᱣ ᱟᱫᱚ ᱰᱤᱥᱴᱟᱵᱚᱜ ᱠᱟᱱ ᱛᱟᱭᱟ᱾ ᱟᱪᱪᱷᱟ, ᱛᱤᱱᱟᱹᱜ ᱵᱚᱭᱚᱥ ᱛᱟᱭ ᱱᱤᱛᱚᱜ? 13 ᱵᱚᱪᱷᱚᱨ 1 ᱪᱟᱸᱫᱚ 3 ᱫᱤᱱ ᱠᱚ ᱞᱟᱹᱭ ᱠᱮᱫ, ᱚᱱᱠᱟ ᱦᱩᱭᱩᱜᱼᱟ᱾ ᱦᱚᱸ, 13 ᱵᱚᱪᱷᱚᱨ 1 ᱪᱟᱸᱫᱚ ᱞᱮᱠᱟ ᱱᱤᱛᱚᱜ ᱦᱟᱸᱜ ᱯᱨᱚᱛᱤᱢᱟ ᱵᱤᱴᱤᱭᱟᱜ ᱵᱚᱭᱚᱥ ᱛᱟᱭ᱾ ᱟᱪᱪᱷᱟ, ᱟᱫᱚ ᱱᱤᱛᱚᱜ ᱪᱮᱫ ᱨᱮᱭ ᱯᱟᱲᱦᱟᱜ ᱠᱟᱱᱟᱭ ᱥᱮ ᱵᱟᱝ? 7 ᱨᱮ᱾ 7 ᱨᱮ? 7 ᱨᱮ ᱯᱟᱲᱦᱟᱣ ᱯᱟᱲᱦᱟᱣ ᱛᱮ ᱟᱫᱚ ᱢᱮᱞᱟ ᱯᱚᱨᱚᱵᱽ ᱪᱟᱜ ᱠᱟᱱᱟᱭ ᱛᱚ, ᱟᱫᱚ 1 ᱪᱟᱸᱫᱚ ᱫᱤᱱ ᱮᱠᱷᱚᱱ ᱥᱠᱩᱞ ᱜᱮ ᱵᱟᱭ ᱪᱟᱜ ᱠᱟᱱᱟᱭ᱾ ᱟᱪᱪᱷᱟ᱾ ᱦᱮᱸ᱾ ᱦᱳᱭ, ᱟᱫᱚ ᱱᱚᱰᱮ ᱡᱮᱦᱮᱛᱩ ᱡᱟᱱᱟᱢ ᱵᱟᱵᱟ ᱠᱟᱱᱟᱭ, ᱜᱚᱢᱠᱮ ᱠᱟᱹᱴᱤᱡ ᱤᱧ ᱠᱩᱞᱤ ᱢᱮᱭᱟ, ᱦᱚᱸᱜᱼᱚᱭ ᱡᱮ ᱯᱨᱚᱛᱤᱢᱟ ᱵᱤᱴᱤ ᱢᱮᱞᱟ ᱠᱚᱭ ᱪᱟᱞᱟᱜ ᱠᱟᱱᱟ ᱟᱨ ᱥᱠᱩᱞ ᱫᱚ ᱠᱟᱹᱢᱦᱟᱹᱭᱚᱜ ᱠᱟᱱ ᱛᱟᱭᱟ, ᱱᱚᱣᱟ ᱫᱚ ᱡᱩᱛᱩᱜ ᱠᱟᱱᱟ ᱥᱮ ᱵᱟᱝ ᱡᱩᱛᱩᱜ ᱠᱟᱱᱟ, ᱪᱮᱫ ᱵᱮᱱ ᱢᱮᱱᱟ? ᱵᱟᱝ, ᱚᱱᱟ ᱫᱚ ᱴᱷᱤᱠ ᱵᱟᱝ ᱠᱟᱱᱟ᱾ ᱥᱠᱩᱞ ᱠᱚᱫᱚ ᱵᱟᱭ ᱪᱟᱜ ᱠᱟᱱᱟ, ᱥᱩᱫᱷᱩ ᱢᱮᱞᱟ ᱯᱚᱨᱚᱵᱽ ᱜᱮ ᱪᱟᱜ ᱠᱟᱱᱟ᱾ ᱟᱪᱪᱷᱟ, ᱱᱚᱣᱟ ᱤᱫᱤ ᱠᱟᱛᱮᱫ ᱵᱟᱵᱟ ᱞᱮᱠᱟᱛᱮ ᱟᱵᱮᱱ ᱵᱮᱱ ᱢᱟᱱᱟᱣ ᱟᱠᱟᱫᱮᱭᱟ? ᱵᱟᱝ ᱜᱮ᱾ ᱡᱮ ᱵᱤᱴᱤ ᱟᱢ ᱫᱚ ᱥᱠᱩᱞ ᱪᱟᱞᱟᱜ ᱫᱚᱨᱠᱟᱨ ᱛᱟᱢ, ᱱᱚᱣᱟ ᱵᱚᱭᱚᱥ ᱨᱮ ᱢᱮᱞᱟ ᱴᱟᱺᱰᱤ ᱠᱚᱢ ᱫᱟᱬᱟᱱ ᱠᱟᱱᱟ, ᱱᱚᱣᱟ ᱫᱚ ᱵᱟᱭ ᱵᱮᱥᱚᱜ ᱠᱟᱱᱟ, ᱱᱚᱝᱠᱟ ᱵᱟᱵᱮᱱ ᱢᱟᱱᱟᱣ ᱟᱠᱟᱫᱮᱭᱟ? ᱦᱮᱸ, ᱢᱟᱱᱟᱣ ᱠᱟᱫᱮᱭᱟᱞᱤᱧ᱾ ᱢᱟᱱᱟᱣ ᱠᱟᱫᱮᱭᱟ ᱵᱮᱱ᱾ ᱦᱮᱸ᱾ ᱟᱫᱚ ᱪᱮᱫ ᱞᱮᱠᱟ, ᱵᱟᱭ ᱟᱸᱡᱚᱢ ᱛᱟᱵᱮᱱ ᱜᱮᱭᱟ? ᱵᱟᱭ ᱟᱸᱡᱚᱢ ᱛᱟᱹᱞᱤᱧ ᱜᱮᱭᱟ᱾ ᱟᱪᱪᱷᱟ, ᱟᱫᱚ ᱦᱩᱰᱤᱧ ᱜᱮᱭᱟ ᱛᱚ, 13 ᱵᱚᱪᱷᱚᱨ ᱨᱮᱱ ᱜᱤᱫᱽᱨᱟᱹ ᱠᱟᱱᱟᱭ ᱱᱩᱭ, ᱟᱵᱮᱱ ᱛᱚ ᱢᱟᱱᱟ ᱫᱟᱲᱮᱭᱟᱭᱟ ᱵᱮᱱ ᱡᱟᱦᱟᱱᱟᱜ ᱠᱟᱨᱚᱱ ᱛᱮ, ᱢᱮᱱᱠᱷᱟᱱ ᱪᱮᱥᱴᱟ ᱞᱮᱫ ᱜᱮᱭᱟ ᱵᱮᱱ? ᱪᱮᱥᱴᱟ ᱟᱠᱟᱫᱟᱞᱤᱧ᱾ ᱟᱫᱚ ᱪᱮᱫ ᱞᱮᱠᱟ, ᱫᱟᱞ ᱛᱚᱞᱮ ᱛᱟᱦᱮᱱ ᱵᱮᱱ ᱥᱮ ᱢᱚᱪᱟ ᱠᱟᱛᱷᱟ ᱛᱮᱜᱮ ᱵᱮᱱ ᱢᱟᱱᱟᱭᱟ? ᱢᱚᱪᱟ ᱠᱟᱛᱷᱟ ᱛᱮᱜᱮ᱾ ᱟᱪᱪᱷᱟ, ᱟᱪᱪᱷᱟ, ᱴᱷᱤᱠ᱾ ᱛᱚ ᱥᱟᱱᱟᱢ ᱫᱤᱥᱚᱢ ᱦᱚᱲ ᱟᱸᱡᱚᱢᱮᱫᱼᱟ ᱵᱚᱱ ᱡᱮ ᱡᱟᱦᱟᱸᱭ ᱟᱡ ᱭᱩ ᱵᱟᱵᱟ ᱠᱟᱱᱟ ᱠᱤᱱ, ᱱᱩᱠᱤᱱ ᱫᱚ ᱢᱟᱱᱟ ᱠᱤᱱ ᱪᱮᱥᱴᱟ ᱞᱮᱫ ᱜᱮᱭᱟ, ᱢᱮᱱᱠᱷᱟᱱ 13 ᱵᱚᱪᱷᱚᱨ ᱨᱮᱱ ᱡᱟᱦᱟᱸᱭ ᱠᱩᱲᱤ ᱜᱤᱫᱽᱨᱟᱹ, ᱵᱟᱲᱟᱭ ᱜᱮᱭᱟᱵᱚᱱ ᱡᱮ 18 ᱵᱚᱪᱷᱚᱨ ᱵᱟᱝ ᱦᱩᱭ ᱞᱮᱱ ᱛᱟᱭ ᱠᱷᱟᱱ ᱟᱭᱟᱜ ᱡᱟᱦᱟᱸ ᱢᱟᱭᱤᱱᱰ ᱠᱟᱱᱟ, ᱟᱭᱟᱜ ᱡᱟᱦᱟᱸ IQ ᱠᱟᱱ ᱛᱟᱭᱟ, ᱱᱚᱣᱟ ᱨᱮ ᱵᱟᱝ ᱥᱮᱴᱤᱝ ᱩᱛᱟᱹᱨᱚᱜᱼᱟ᱾ ᱟᱡ ᱫᱚ ᱢᱮᱪᱤᱭᱳᱨ ᱵᱟᱝ ᱜᱮ ᱠᱟᱱᱟᱭ ᱡᱮ ᱤᱧ ᱥᱚᱢᱟᱡᱽ ᱞᱟᱹᱜᱤᱫ, ᱥᱟᱶᱛᱟ ᱞᱟᱹᱜᱤᱫ, ᱟᱭᱟᱜ ᱡᱤᱵᱚᱱ ᱞᱟᱹᱜᱤᱫ ᱚᱠᱟᱴᱟᱜ ᱤᱧ ᱠᱚᱨᱟᱣᱟ, ᱟᱭᱳ ᱵᱟᱵᱟ ᱞᱟᱹᱜᱤᱫ ᱚᱠᱟᱴᱟᱜ ᱡᱩᱠᱛᱤᱡᱩᱠᱛᱚ ᱠᱟᱱᱟ, ᱚᱠᱟᱴᱟᱜ ᱤᱧ ᱠᱟᱹᱢᱤ ᱞᱮᱠᱷᱟᱱ ᱟᱭᱳ ᱵᱟᱵᱟ ᱛᱟᱹᱠᱤᱱᱟᱜ ᱢᱟᱱ ᱥᱚᱢᱢᱟᱱ ᱤᱧ ᱪᱮᱛᱟᱱ ᱥᱮᱫ ᱤᱧ ᱨᱟᱠᱟᱵᱟ ᱟᱨ ᱚᱠᱟᱴᱟᱜ ᱤᱧ ᱠᱟᱹᱢᱤ ᱞᱮᱠᱷᱟᱱ ᱤᱧ ᱵᱚᱫᱱᱟᱢᱚᱜᱼᱟ᱾ ᱱᱚᱣᱟ ᱦᱚᱸ ᱠᱟᱛᱷᱟ ᱩᱱᱟᱹᱜ ᱜᱟᱱ ᱟᱡ ᱵᱟᱭ ᱵᱩᱡᱽ ᱟᱠᱟᱫᱟ᱾ ᱟᱪᱪᱷᱟ ᱫᱤᱫᱤ, ᱦᱚᱸᱜᱼᱚᱭ ᱡᱟᱦᱟᱸ ᱢᱮᱞᱟ ᱴᱟᱺᱰᱤ ᱠᱚᱨᱮ ᱫᱟᱬᱟᱱ ᱠᱟᱱ ᱜᱮᱭᱟ, ᱟᱨ ᱦᱚᱸᱜᱼᱚᱭ ᱡᱮ ᱡᱟᱦᱟᱸ ᱧᱮᱞᱚᱜᱼᱟ ᱡᱮ ᱫᱚᱢᱮ ᱠᱚ ᱮᱱᱮᱡᱼᱟ, ᱞᱚᱥᱚᱫ ᱠᱚᱨᱮ ᱚᱫᱚᱨ ᱛᱷᱚᱯᱚᱨ, ᱥᱩᱠᱨᱤ ᱞᱮᱠᱟ ᱢᱤᱫ ᱠᱟᱛᱷᱟ, ᱥᱩᱠᱨᱤ ᱫᱚ ᱞᱚᱥᱚᱫ ᱠᱚᱨᱮ ᱠᱚ ᱛᱟᱦᱮᱱᱟ᱾ ᱟᱫᱚ ᱱᱚᱣᱟ ᱛᱤᱱᱟᱹᱜ ᱜᱟᱱ ᱡᱩᱛᱩᱜ ᱠᱟᱱᱟ? ᱵᱷᱟᱜᱮ ᱜᱮ᱾ ᱵᱷᱟᱜᱮ ᱜᱮ, ᱥᱩᱠᱨᱤ ᱞᱮᱠᱟ ᱞᱚᱴᱚᱯᱚᱴᱚ ᱵᱷᱟᱜᱮ ᱜᱮ, ᱠᱩᱥᱤ ᱜᱮ? ᱵᱟᱝ, ᱚᱱᱟ ᱠᱚᱫᱚ ᱵᱟᱝ ᱵᱷᱟᱜᱮᱭᱟ᱾ ᱢᱟᱱᱮ ᱮᱱᱮᱡ ᱥᱮᱨᱮᱧ ᱫᱚ ᱴᱷᱤᱠ ᱜᱮᱭᱟ, ᱥᱩᱠᱨᱤ ᱞᱮᱠᱟ ᱞᱚᱴᱚᱯᱚᱴᱚ ᱫᱚ ᱵᱟᱝ ᱵᱷᱟᱜᱮᱭᱟ᱾ ᱚᱱᱟ ᱫᱚ ᱪᱮᱫᱠᱟ ᱞᱚᱥᱚᱫ ᱨᱮ ᱚᱡᱚᱜ ᱫᱚ ᱢᱤᱫᱴᱟᱝ, ᱦᱚᱭᱛᱳ ᱠᱟᱹᱴᱤᱡ ᱨᱚᱝ ᱠᱚᱠᱚ ᱚᱡᱚᱜᱟ, ᱡᱟᱦᱟᱸ ᱜᱮ ᱠᱟᱹᱴᱤᱡ ᱛᱷᱚᱛᱱᱟ ᱠᱚᱨᱮ ᱠᱚ ᱞᱟᱴᱷᱟᱣᱟᱜ ᱢᱮᱭᱟ, ᱠᱟᱹᱴᱤᱡ ᱡᱚᱫᱟᱜ ᱢᱮᱭᱟ ᱛᱤ ᱡᱟᱸᱜᱟ ᱠᱚᱨᱮ, ᱴᱷᱤᱠ ᱜᱮᱭᱟ᱾ ᱛᱟ ᱵᱚᱞᱮ ᱮᱭ ᱱᱚᱭ ᱞᱚᱥᱚᱫ ᱨᱮ ᱜᱟᱰᱮ ᱥᱟᱰᱮ ᱥᱩᱠᱨᱤ ᱞᱮᱠᱟ, ᱚᱱᱟ ᱠᱚᱫᱚ ᱵᱟᱝ ᱵᱷᱟᱜᱮᱭᱟ᱾ ᱦᱳᱭ, ᱟᱨ ᱱᱤᱛᱚᱜ ᱱᱚᱣᱟ ᱦᱚᱸ ᱧᱮᱞᱚᱜ ᱠᱟᱱᱟ ᱡᱮ ᱵᱟᱝᱢᱟ ᱪᱮᱫ ᱠᱟᱨᱚᱱ ᱛᱮ ᱪᱚᱝ ᱧᱮᱞᱮ ᱠᱟᱱᱟ ᱠᱚ ᱫᱤᱥᱚᱢ ᱦᱚᱲ ᱡᱮ ᱵᱟᱝᱢᱟ ᱛᱩᱞᱟᱹᱣᱮ ᱠᱟᱱᱟ ᱠᱚ ᱠᱮᱢᱮᱨᱟ ᱛᱮ, ᱵᱟᱹᱭ ᱵᱟᱹᱭ ᱛᱮ ᱜᱩᱲᱫᱟᱹᱝ ᱮᱱᱟ᱾ ᱟᱫᱚ ᱵᱟᱝ ᱫᱚ ᱛᱟᱞᱟ ᱧᱤᱫᱟᱹ ᱯᱨᱳᱜᱨᱟᱢᱮ ᱧᱮᱞ ᱞᱮᱫ ᱛᱮ ᱡᱟᱹᱯᱤᱫ ᱛᱮ ᱜᱩᱲᱫᱟᱹᱝ ᱮᱱ, ᱵᱟᱝ ᱫᱚ ᱱᱮᱥᱟ ᱦᱟᱺᱰᱤ ᱠᱚᱭ ᱧᱩ ᱞᱮᱫ᱾ ᱪᱮᱫ ᱮ ᱞᱟᱹᱭᱮᱜᱼᱟ ᱱᱚᱣᱟ ᱤᱫᱤ ᱠᱟᱛᱮ? ᱟᱥᱚᱞᱮ ᱟᱡ ᱵᱟ ᱵᱟᱨᱚᱱᱮ ᱜᱮᱭᱟᱭ, ᱵᱟᱭ ᱡᱚᱢ ᱜᱮᱭᱟ ᱠᱟᱛᱷᱟ, ᱪᱟᱞᱟᱜ ᱜᱮᱭᱟᱭ᱾ ᱮᱵᱟᱨᱮ ᱫᱟᱠᱟ ᱠᱚᱫᱤᱱ ᱵᱟᱹᱞᱤᱧ ᱮᱢᱟᱫᱮ ᱛᱟᱦᱮᱸᱫ᱾ ᱫᱟᱠᱟ ᱠᱚᱫᱤᱱ ᱢᱟᱱᱮ ᱨᱟᱹᱜᱤ ᱛᱮ ᱡᱟᱦᱟᱸ ᱜᱮ ᱜᱤᱫᱽᱨᱟᱹ ᱮᱠᱷᱚᱱ ᱮᱭᱥᱚᱵ ᱵᱷᱩᱞ ᱵᱷᱟᱞ ᱪᱟᱞᱟᱜ ᱠᱟᱱᱟᱭ ᱢᱮᱞᱟ ᱯᱚᱨᱚᱵᱽ, ᱮᱵᱟᱨᱮ ᱡᱟᱦᱟᱸᱭ ᱜᱮᱛᱚ ᱵᱟᱨᱚᱱ ᱨᱮᱱᱟᱜ ᱛᱚ ᱫᱚᱨᱠᱟᱨ᱾ ᱮᱵᱟᱨ ᱟᱫᱚᱞᱮ ᱢᱮᱛᱟᱭ ᱠᱟᱱᱟ ᱨᱟᱹᱜᱤ ᱛᱮ ᱡᱮ ᱫᱟᱠᱟ ᱩᱛᱩ ᱵᱟᱞᱮ ᱮᱢᱟᱢᱟ, ᱡᱚᱢ ᱵᱟᱝ ᱦᱩᱭᱩᱜ ᱛᱟᱢᱟ᱾ ᱫᱤᱭᱮ ᱯᱨᱳᱜᱨᱟᱢᱮ ᱥᱮᱱ ᱞᱮᱱᱟᱭ ᱛᱳᱢᱟᱨ ᱟᱡ ᱡᱷᱤ ᱛᱟᱠᱚ ᱚᱸᱰᱮ ᱵᱟᱯᱞᱟ ᱚᱲᱟᱜ, ᱚᱸᱰᱮ ᱠᱷᱚᱡ ᱦᱮᱡ ᱟᱠᱟᱱ ᱛᱮ ᱡᱚᱢ ᱦᱟᱸᱰᱮ ᱠᱷᱚᱡ ᱡᱟ ᱡᱚᱢ ᱟᱹᱜᱩ ᱠᱮᱫᱟᱭ, ᱚᱲᱟᱜ ᱨᱮᱫᱚ ᱵᱟᱭ ᱡᱚᱢ ᱟᱠᱟᱫᱟᱭ᱾ ᱫᱤᱭᱮ ᱦᱟᱱᱮ ᱡᱮ ᱵᱟᱯᱞᱟ ᱚᱲᱟᱜ ᱠᱷᱚᱡ ᱡᱟᱹᱯᱤᱫ ᱴᱟᱹᱯᱤᱫ ᱨᱮᱱᱟᱜ ᱜᱷᱩᱨᱢᱟᱹ ᱛᱟᱭ, ᱟᱵᱟᱨ ᱮᱭ ᱛᱳᱢᱟᱨ ᱵᱟᱭ ᱡᱚᱢ ᱟᱠᱟᱫᱟᱭ᱾ ᱦᱮᱸ, ᱛᱟᱨ ᱡᱚᱱᱱᱚ ᱦᱚᱭᱛᱳ ᱯᱟᱪᱮ ᱜᱩᱲᱫᱟᱹ ᱢᱮᱱ ᱪᱚ ᱪᱮᱫ ᱪᱚ, ᱚᱱᱟ ᱫᱚ ᱵᱟᱹᱞᱤᱧ ᱞᱟᱹᱭ ᱫᱟᱲᱮᱭᱟᱜᱼᱟ᱾ ᱢᱟᱱᱮ ᱡᱟᱦᱟᱱᱟᱜ ᱱᱮᱥᱟ ᱯᱮᱥᱟ ᱠᱚᱫᱚ ᱵᱟᱭ ᱧᱩᱭ ᱜᱮᱭᱟ? ᱵᱟᱝ, ᱵᱟᱝ, ᱯᱟᱹᱣᱨᱟᱹ ᱮᱭᱥᱚᱵ ᱚᱱᱟ ᱠᱚᱫᱚ ᱵᱟᱝ ᱜᱮ᱾ ᱟᱡ ᱭᱩᱭ ᱞᱟᱹᱭᱮᱜᱼᱟ ᱡᱮ ᱩᱱᱤ ᱫᱚ ᱱᱮᱥᱟ ᱯᱮᱥᱟ ᱵᱟᱹᱱᱩᱜ ᱛᱟᱭᱟ, ᱢᱮᱱᱠᱷᱟᱱ ᱞᱟᱹᱭ ᱟᱠᱟᱫ ᱜᱮᱭᱟᱭ ᱡᱮ ᱤᱧ ᱜᱚᱜᱚ ᱥᱮ ᱡᱟᱦᱟᱸ ᱟᱡ ᱵᱟᱵᱟ ᱠᱟᱱᱟᱭ, ᱢᱟᱱᱟᱣ ᱟᱠᱟᱫᱮᱭᱟ ᱠᱤᱱ ᱥᱮᱠᱤᱱ ᱮᱜᱮᱨ ᱟᱠᱟᱫᱮᱭᱟ, ᱡᱟᱦᱟᱸ ᱠᱟᱨᱚᱱ ᱛᱮ 5 ᱫᱤᱱ ᱫᱟᱠᱟ ᱵᱟᱭ ᱡᱚᱢ ᱟᱠᱟᱫᱟ᱾ ᱛᱚ ᱚᱱᱟᱜᱮ ᱞᱟᱹᱭ ᱟᱠᱟᱫ, ᱟᱡ ᱜᱚᱜᱚ ᱥᱩᱫᱷᱟᱹᱭ ᱢᱮᱱ ᱠᱮᱜᱼᱟ ᱡᱮ ᱵᱟᱝᱢᱟ ᱟᱹᱞᱤᱧ ᱞᱤᱧ ᱢᱮᱛᱟᱭ ᱠᱟᱱᱟ, ᱵᱟᱨᱚᱱ ᱞᱮᱫᱮᱭᱟᱞᱤᱧ, ᱚᱱᱟ ᱠᱟᱨᱚᱱ ᱛᱮ ᱯᱟᱥᱮᱫ ᱠᱷᱮᱭᱟᱢ ᱛᱮ, ᱯᱟᱥᱮᱫ ᱡᱟᱦᱟᱱᱟᱜ ᱠᱟᱨᱚᱱ ᱛᱮ ᱵᱚᱦᱚᱜ ᱜᱷᱩᱞᱴᱟᱣ ᱞᱮᱱᱟᱭ, ᱢᱮᱱᱠᱷᱟᱱ ᱦᱟᱺᱰᱤ ᱯᱟᱹᱣᱨᱟᱹ ᱫᱚ ᱵᱟᱭ ᱧᱩᱭ ᱜᱮᱭᱟ ᱢᱮᱱᱛᱮ ᱟᱡ ᱨᱮᱱ ᱜᱚᱜᱚᱭ ᱞᱟᱹᱭᱮᱜᱼᱟ᱾ ᱟᱪᱪᱷᱟ ᱜᱚᱢᱠᱮ, ᱱᱚᱰᱮᱧ ᱠᱩᱞᱤ ᱢᱮᱭᱟ, ᱦᱚᱸᱜᱼᱚᱭ ᱡᱮ ᱩᱱᱤ ᱜᱤᱫᱽᱨᱟᱹᱴᱟᱜ ᱪᱟᱞᱟᱜ ᱠᱟᱱᱟᱭ ᱢᱮᱞᱟ ᱴᱟᱺᱰᱤ ᱨᱮ, ᱟᱨ ᱦᱚᱸᱜᱼᱚ ᱱᱚᱝᱠᱟ ᱜᱩᱲᱫᱟᱹᱝ ᱵᱟᱲᱟᱭ ᱠᱟᱱᱟ ᱠᱚ ᱥᱮ ᱮᱴᱟᱜ ᱠᱚᱲᱟ ᱜᱤᱫᱽᱨᱟᱹ ᱥᱟᱞᱟᱜ ᱢᱤᱫᱴᱮᱱ ᱠᱷᱤᱞᱰᱩ ᱠᱷᱟᱢᱰᱟᱣ, ᱨᱟᱹᱥᱠᱟᱹ ᱯᱷᱩᱨᱛᱤ ᱡᱟᱦᱟᱸ ᱱᱤᱛᱚᱜ ᱥᱳᱥᱟᱞ ᱢᱤᱰᱤᱭᱟ ᱨᱮ ᱧᱮᱞᱚᱜ ᱠᱟᱱᱟ, ᱱᱚᱣᱟ ᱠᱚ ᱠᱤ ᱡᱩᱛᱩᱜ ᱠᱟᱱᱟ? ᱵᱟᱝ, ᱚᱱᱟ ᱫᱚ ᱵᱮᱥ ᱵᱟᱝ ᱠᱟᱱᱟ᱾ ᱦᱟᱯᱮᱱ ᱫᱤᱱ ᱨᱮ ᱢᱤᱫᱴᱮᱱ ᱟᱵᱮᱱ ᱦᱚᱸᱛᱚ ᱵᱮᱱ ᱜᱚᱝ ᱠᱟᱭᱟ, ᱢᱤᱫᱴᱮᱱ ᱵᱮᱥ ᱧᱚᱜ ᱡᱟᱶᱟᱭ ᱧᱟᱢᱚᱜ ᱢᱟ, ᱱᱚᱣᱟ ᱛᱚᱵᱮᱱ ᱩᱭᱦᱟᱹᱨ ᱜᱮᱭᱟ᱾ ᱢᱮᱱᱠᱷᱟᱱ ᱱᱤᱛ ᱡᱩᱫᱤ ᱟᱡ ᱦᱟᱴ ᱯᱟᱛᱟ ᱱᱚᱝᱠᱟᱭ ᱫᱟᱬᱟᱱᱟ, ᱱᱚᱣᱟ ᱯᱮᱲᱟ ᱧᱟᱢ ᱠᱚᱨᱮ ᱦᱚᱸᱛᱚ ᱯᱨᱚᱵᱞᱮᱢ ᱢᱮᱱᱟᱜᱼᱟ ᱥᱮ ᱵᱟᱹᱱᱩᱜᱼᱟ? ᱢᱮᱱᱟᱜᱼᱟ᱾ ᱱᱤᱦᱟᱹᱛ ᱯᱨᱚᱵᱞᱮᱢ ᱢᱮᱱᱟᱜᱼᱟ᱾ ᱱᱤᱦᱟᱹᱛ ᱜᱮ ᱯᱨᱚᱵᱞᱮᱢ ᱢᱮᱱᱟᱜᱼᱟ᱾ ᱛᱟᱦᱚᱞᱮ ᱱᱚᱣᱟ ᱠᱚᱫᱚ ᱟᱵᱮᱱ ᱟᱴᱚᱠ ᱞᱟᱹᱠᱛᱤ ᱠᱟᱱᱟ ᱥᱮ ᱵᱟᱝ ᱠᱟᱱᱟ? ᱞᱟᱹᱠᱛᱤ ᱠᱟᱱᱟ᱾ ᱟᱴᱚᱠ ᱞᱟᱹᱠᱛᱤ ᱠᱟᱱᱟ᱾ ᱟᱴᱚᱠ ᱞᱟᱹᱠᱛᱤ ᱠᱟᱱᱟ᱾ ᱢᱮᱱᱠᱷᱟᱱ ᱪᱮᱥᱴᱟ ᱨᱮ ᱢᱮᱱᱟᱜ ᱵᱮᱱᱟ, ᱵᱟᱵᱮᱱ ᱫᱟᱲᱮ ᱠᱟᱣᱫᱟ᱾ ᱪᱮᱥᱴᱟ ᱨᱮ ᱦᱮᱱᱟᱜ ᱞᱤᱧᱟ, ᱵᱟᱹᱞᱤᱧ ᱫᱟᱲᱮ ᱠᱟᱣᱫᱟ᱾ ᱴᱷᱤᱠ᱾ ᱛᱚ ᱟᱸᱡᱚᱢᱮᱜᱼᱟ ᱵᱚᱱ, ᱟᱹᱠᱤᱱ ᱵᱟᱵᱟ ᱛᱟᱹᱠᱤᱱ ᱵᱟᱲᱟᱭ ᱜᱮᱭᱟᱵᱚᱱ, ᱡᱮᱦᱮᱛᱩ ᱜᱤᱫᱽᱨᱟᱹ ᱠᱟᱱᱟᱭ, ᱱᱮᱛᱟᱨ ᱜᱤᱫᱽᱨᱟᱹ ᱮᱢᱚᱱ ᱠᱚ ᱡᱤᱡᱮᱜᱼᱟ, "ᱢᱚᱴᱚᱨ ᱥᱟᱭᱠᱮᱞ ᱠᱤᱨᱤᱧᱟᱹᱧ ᱢᱮ, ᱵᱟᱠᱷᱟᱱ ᱤᱧ ᱫᱚ ᱫᱟᱠᱟ ᱵᱟᱹᱧ ᱡᱚᱢᱟ, ᱢᱚᱴᱚᱨ ᱥᱟᱭᱠᱮᱞ ᱠᱤᱨᱤᱧᱟᱹᱧ ᱢᱮ, ᱵᱟᱠᱷᱟᱱ ᱤᱧ ᱫᱚ ᱦᱟᱱᱛᱮᱧ ᱫᱟᱹᱲᱟ", ᱥᱮ ᱚᱱᱠᱟᱱ ᱵᱟᱹᱲᱤᱡ ᱦᱚᱧ ᱵᱟᱹᱲᱤᱡ ᱛᱤᱧᱟᱹ ᱦᱚᱲᱢᱚ, ᱱᱚᱝᱠᱟᱱ ᱠᱟᱛᱷᱟ ᱠᱚ ᱞᱟᱹᱭᱮᱫ ᱛᱟᱵᱚᱱᱟ᱾ ᱟᱸᱡᱚᱢ ᱢᱟᱵᱚᱱ ᱜᱚᱜᱚ ᱵᱟᱵᱟ ᱠᱚ ᱪᱮᱫ ᱞᱮᱠᱟ ᱠᱚ ᱛᱷᱨᱮᱴᱚᱜ ᱠᱟᱱᱟ᱾ ᱢᱮᱱᱠᱷᱟᱱ ᱡᱟᱦᱟᱸ ᱞᱮᱠᱟ ᱜᱮ ᱜᱤᱫᱽᱨᱟᱹ ᱠᱟᱱ ᱛᱟᱢᱟᱭ ᱛᱚ, ᱟᱢ ᱡᱩᱫᱤ ᱢᱮᱛᱟᱜ ᱢᱮᱭᱟ, ᱢᱤᱫᱴᱮᱱ ᱜᱤᱫᱽᱨᱟᱹᱭ ᱢᱮᱛᱟᱜ ᱢᱮᱭᱟ, "ᱮ ᱵᱟ, ᱤᱧ ᱫᱚ ᱪᱚᱴ ᱜᱟᱹᱰᱤ ᱠᱤᱨᱤᱧᱟᱹᱧ ᱢᱮ", ᱟᱫᱚ ᱪᱚᱴ ᱜᱟᱹᱰᱤᱢ ᱠᱤᱨᱤᱧ ᱫᱟᱲᱮᱭᱟᱭᱟ? ᱥᱮᱭ ᱢᱮᱛᱟᱜ ᱢᱮᱭᱟ, "ᱮ ᱵᱟ, ᱢᱤᱫᱴᱮᱱ ᱤᱧ ᱫᱚ ᱥᱮ R15 ᱜᱟᱹᱰᱤ ᱠᱤᱨᱤᱧᱟᱹᱧ ᱢᱮ", ᱟᱫᱚ ᱵᱟᱭᱤᱠ ᱮᱢ ᱪᱟᱯᱟᱫ ᱜᱚᱫ ᱟᱭᱟ? ᱡᱩᱫᱤ ᱩᱱᱤ ᱜᱤᱫᱽᱨᱟᱹ ᱵᱟᱭᱤᱠ ᱮᱢ ᱪᱟᱯᱟᱫ ᱜᱚᱫ ᱟᱭᱟ, ᱵᱟᱲᱟᱭᱟᱵᱚᱱ ᱢᱤᱫᱴᱮᱡ ᱯᱩᱞᱤᱥᱮ ᱵᱮᱱᱟᱜᱼᱟ ᱥᱮ ᱢᱤᱫᱴᱮᱱ ᱰᱟᱠᱛᱟᱨᱮ ᱵᱮᱱᱟᱜᱼᱟ, ᱚᱱᱟ ᱞᱟᱹᱜᱤᱫ ᱮ ᱴᱨᱮᱱᱤᱝᱚᱜᱼᱟ, ᱚᱱᱟ ᱞᱟᱹᱜᱤᱫ ᱮ ᱯᱟᱲᱦᱟᱜᱼᱟ, ᱚᱱᱟ ᱞᱟᱹᱜᱤᱫ ᱟᱡ ᱦᱚᱸ ᱯᱩᱞᱤᱥ ᱠᱷᱟᱡ ᱫᱚ ᱡᱟᱦᱟᱸ ᱟᱭᱟᱜ ᱴᱨᱮᱱᱤᱝ ᱠᱟᱱ ᱛᱟᱭᱟ, ᱱᱚᱣᱟ ᱨᱮ ᱥᱚᱠᱛᱚᱜᱼᱟ, ᱯᱟᱨᱚᱫᱚᱨᱥᱤᱜᱼᱟ, ᱛᱚᱵᱮ ᱵᱚᱱᱫᱷᱩᱠᱮ ᱜᱚᱜᱟ, ᱛᱚᱵᱮ ᱟᱹᱱᱤᱡ ᱜᱮ ᱟᱡ ᱧᱩᱛ ᱧᱤᱫᱟᱹ ᱟᱸᱰᱟ ᱢᱟᱸᱰᱟ ᱟᱵᱚ ᱠᱚᱠᱚ ᱵᱟᱧᱪᱟᱣ ᱵᱚᱱᱟ᱾ ᱢᱮᱱᱠᱷᱟᱱ ᱱᱩᱭ ᱢᱟ ᱵᱟᱭ ᱴᱨᱮᱱᱤᱝ ᱟᱠᱟᱱ, ᱟᱢ ᱪᱟᱹᱵᱷᱤᱢ ᱪᱟᱯᱟᱫ ᱟᱭᱟ R15 ᱨᱮᱱᱟᱜ, ᱪᱟᱞᱟᱣ ᱠᱟᱛᱮᱫ ᱮ ᱚᱠᱟᱨᱮ ᱞᱟᱜᱟ ᱠᱷᱳᱲ ᱠᱟᱫᱟ, ᱟᱭᱟᱜ ᱦᱚᱸ ᱠᱷᱚᱛᱤ ᱥᱮ ᱵᱟᱹᱲᱤᱡ ᱠᱤᱪᱷᱩ ᱦᱩᱭᱩᱜᱼᱟ᱾ ᱢᱮᱱᱠᱷᱟᱱ ᱱᱚᱣᱟ ᱞᱟᱹᱜᱤᱫ ᱡᱟᱦᱟᱸ ᱞᱮᱠᱟ ᱜᱮ ᱜᱤᱫᱽᱨᱟᱹ ᱫᱚᱠᱚ ᱡᱤᱫ ᱜᱮᱭᱟ, ᱢᱮᱱᱠᱷᱟᱱ ᱵᱟᱵᱟ ᱛᱟᱹᱠᱤᱱᱟᱜ ᱦᱚᱸ ᱫᱟᱭᱤᱛᱛᱚ ᱠᱟᱱᱟ ᱡᱮ ᱱᱩᱠᱤᱱ ᱜᱤᱫᱽᱨᱟᱹ ᱥᱟᱢᱴᱟᱣ ᱨᱮᱱᱟᱜ ᱡᱮᱦᱮᱛᱩ ᱵᱚᱭᱚᱥ ᱟᱹᱣᱨᱤ ᱛᱟᱭᱟ᱾ ᱟᱪᱪᱷᱟ ᱫᱤᱫᱤ, ᱱᱚᱰᱮ ᱠᱟᱹᱴᱤᱡ ᱤᱧ ᱠᱩᱞᱤ ᱢᱮᱭᱟ, ᱱᱚᱣᱟ ᱦᱚᱸᱭ ᱩᱫᱩᱜ ᱟᱠᱟᱫ ᱵᱚᱱᱟ ᱫᱤᱥᱚᱢ ᱦᱚᱲ ᱡᱮ ᱱᱚᱣᱟ ᱛᱤ ᱠᱚᱨᱮ ABCD ᱠᱟᱛᱮ ᱧᱩᱛᱩᱢ ᱠᱚᱦᱚᱸᱭ ᱚᱞ ᱟᱠᱟᱫᱼᱟ, ᱚᱠᱚᱭ ᱠᱚᱣᱟᱜ ᱯᱷᱟᱥᱴ ᱱᱮᱢ ᱞᱟᱥᱴ ᱱᱮᱢ ᱠᱚ, ᱟᱨᱮ ᱞᱟᱹᱭ ᱛᱟᱦᱮᱸᱫ ᱜᱮ ᱡᱮ ᱵᱟᱝᱢᱟ ᱱᱤᱡᱮᱨᱮᱱ ᱦᱚᱲ ᱞᱮᱠᱟ ᱡᱟᱦᱟᱸ ᱟᱵᱚ ᱵᱚᱱ ᱩᱯᱨᱩᱢ ᱠᱚᱣᱟ ᱡᱮ ᱱᱩᱭ ᱫᱚ ᱤᱧ ᱨᱮᱱ ᱠᱟᱱᱟᱭ ᱥᱮ ᱤᱧ ᱨᱮᱱᱚᱜ ᱟᱭ ᱦᱟᱸᱜ, ᱚᱱᱟ ᱦᱚᱸᱭ ᱞᱟᱹᱭ ᱠᱮᱜᱼᱟ ᱯᱩᱨᱟᱹ ᱰᱤᱴᱮᱞᱥ ᱠᱮ ᱥᱟᱛ, ᱵᱟᱝᱢᱟ ᱨᱟᱦᱩᱞ ᱵᱚᱞᱮ ᱢᱤᱫᱴᱮᱱ ᱠᱚᱲᱟ ᱜᱤᱫᱽᱨᱟᱹ ᱧᱩᱛᱩᱢ ᱦᱚᱸᱭ ᱞᱟᱹᱭᱮᱜᱼᱟ᱾ ᱟᱫᱚ ᱱᱚᱣᱟ ᱠᱚᱵᱮᱱ ᱵᱟᱲᱟᱭᱟ ᱥᱮ ᱵᱟᱵᱮᱱ ᱵᱟᱲᱟᱭᱟ? ᱱᱚᱣᱟ ᱠᱚᱫᱚ ᱵᱟᱹᱞᱤᱧ ᱵᱟᱲᱟᱭᱟ, ᱚᱱᱮ ᱡᱮ ᱯᱷᱳᱱ ᱨᱮᱜᱮ ᱞᱮ ᱞᱟᱹᱭ ᱠᱟᱫᱟ ᱠᱤᱱ, ᱚᱱᱟ ᱜᱮᱞᱮ ᱟᱸᱡᱚᱢ ᱠᱟᱫᱟ ᱟᱞᱮ ᱦᱚᱸ᱾ ᱟᱞᱮ ᱵᱟᱝᱠᱷᱟᱡ ᱫᱚ ᱵᱟᱞᱮ ᱵᱟᱲᱟᱭᱟ, ᱠᱳᱱᱳ ᱠᱚᱲᱟ ᱜᱤᱫᱽᱨᱟᱹ ᱥᱟᱶ ᱫᱟᱬᱟ ᱠᱚᱦᱚᱸ ᱵᱟᱞᱮ ᱧᱮᱞ ᱠᱟᱜ ᱠᱤᱱᱟ᱾ ᱮᱭᱵᱟᱨᱮ ᱢᱮᱞᱟ ᱯᱚᱨᱚᱵᱽ ᱡᱟᱦᱟᱸᱭ ᱜᱮ ᱟᱵᱚ ᱦᱚᱸᱵᱚᱱ ᱡᱩᱫᱤ ᱵᱚᱱ ᱪᱟᱜᱼᱟ, ᱢᱮᱞᱟ ᱯᱚᱨᱚᱵᱽ ᱵᱚᱱ ᱪᱟᱞᱟᱣ ᱞᱮᱱᱠᱷᱟᱡ ᱟᱹᱰᱤ ᱦᱚᱲ ᱠᱚ ᱥᱟᱵᱚᱜ ᱜᱮᱭᱟ᱾ ᱟᱞᱮ ᱦᱚᱸᱞᱮ ᱵᱟᱲᱟᱭᱟ ᱚᱱᱠᱟ ᱜᱮ ᱡᱮ ᱠᱚᱲᱟ ᱜᱤᱫᱽᱨᱟᱹ ᱫᱚᱠᱚ ᱥᱟᱵᱚᱜ ᱜᱮᱭᱟ, ᱠᱩᱲᱤ ᱜᱤᱫᱽᱨᱟᱹ ᱦᱚᱸ ᱢᱟᱱᱮ ᱠᱚᱲᱟ ᱜᱤᱫᱽᱨᱟᱹ ᱫᱚᱠᱚ ᱥᱟᱵᱚᱜ ᱜᱮᱭᱟ᱾ ᱟᱨ ᱟᱵᱚ ᱟᱞᱮ ᱦᱚᱸ ᱵᱟᱹᱦᱩ ᱮᱨᱟ ᱞᱮ ᱪᱟᱞᱟᱣ ᱞᱮᱱᱠᱷᱟᱱ ᱟᱨᱚ ᱠᱚᱲᱟ ᱜᱤᱫᱽᱨᱟᱹ ᱦᱮᱱᱟᱜ ᱠᱚᱣᱟ, ᱥᱟᱵᱚᱜ ᱜᱮᱭᱟ ᱠᱚ᱾ ᱮᱵᱟᱨ ᱟᱞᱮ ᱫᱚ ᱵᱟᱞᱮ ᱵᱟᱲᱟᱭᱟ ᱡᱮ ᱩᱱᱠᱩ ᱚᱠᱟ ᱟᱡ ᱨᱮᱱ ᱪᱮᱞᱮ ᱠᱟᱱᱟ ᱠᱚ, ᱮᱠᱷᱚᱱ ᱟᱞᱮ ᱫᱚ ᱚᱱᱟ ᱫᱚ ᱵᱟᱞᱮ ᱧᱮᱞ ᱟᱫᱚ ᱡᱟᱦᱟᱸ ᱛᱤ ᱠᱚᱨᱮ ABCD ᱚᱞ ᱠᱚᱵᱮᱱ ᱧᱮᱞ ᱠᱟᱫ ᱛᱟᱭᱟ ᱥᱮ ᱵᱟᱝ? ABCD ᱚᱞ ᱫᱚ ᱵᱟᱹᱞᱤᱧ ᱦᱚᱸ, ᱢᱟᱱᱮ ᱡᱟᱦᱟᱸ ᱟᱡ ᱵᱟ ᱧᱩᱛᱩᱢ ᱪᱮᱫ ᱯᱟᱯᱟ ᱚᱞ ᱠᱟᱫᱟᱭ ᱢᱤᱫᱴᱟᱝ ᱨᱮ, ᱟᱨ ᱢᱤᱫ ᱫᱷᱟᱨᱮ ᱫᱚ ᱟᱡ ᱵᱟ ᱧᱩᱛᱩᱢ ᱚᱞ ᱠᱟᱫᱟᱭ ᱥᱚᱧᱡᱚᱭ᱾ ᱥᱚᱧᱡᱚᱭ᱾ ᱦᱳᱭ, ᱟᱫᱚ ᱚᱱᱟ ᱜᱮ ᱦᱟᱸᱜ ᱡᱟᱦᱟᱸ ᱧᱩᱛᱩᱢ ᱠᱚᱭ ᱚᱞ ᱟᱠᱟᱫᱼᱟ, ᱵᱟᱝᱢᱟ ᱞᱟᱹᱭᱮᱫᱼᱟᱭ ᱡᱮ ᱨᱟᱦᱩᱞ ᱠᱟᱱᱟᱭ, ᱦᱟᱹᱱᱤ ᱨᱟᱦᱩᱞ, ᱱᱩᱭ ᱨᱟᱦᱩᱞ᱾ ᱟᱫᱚ ᱦᱚᱸᱜᱼᱚ ᱱᱟ ᱡᱟᱦᱟᱸ ᱞᱮᱠᱟ ᱱᱤᱛᱚᱜ ᱡᱩᱞᱩᱜ ᱥᱮᱸᱜᱮᱞ ᱨᱮ ᱢᱤᱫᱴᱮᱱ ᱛᱤ ᱞᱟᱦᱟ ᱞᱮᱠᱟ ᱩᱱᱤ ᱜᱤᱫᱽᱨᱟᱹᱣᱟᱜ ᱯᱚᱨᱤᱥᱛᱷᱤᱛᱤ ᱧᱮᱞᱚᱜ ᱠᱟᱱᱟ, ᱢᱮᱱᱠᱷᱟᱱ ᱚᱱᱟ ᱡᱩᱞᱩᱜ ᱥᱮᱸᱜᱮᱞ ᱡᱩᱫᱤ ᱡᱚᱴᱮᱫᱟ, ᱯᱟᱞᱮᱱᱮ ᱫᱷᱩᱲᱥᱟᱹᱜᱼᱟ᱾ ᱟᱫᱚ ᱚᱱᱠᱟ ᱟᱞᱚᱭ ᱫᱷᱩᱲᱥᱟᱹᱜ ᱢᱟ, ᱱᱩᱠᱤᱱ ᱡᱟᱦᱟᱸ ᱞᱮᱠᱟ ᱠᱚᱞᱮ ᱵᱟᱞᱮ ᱠᱟᱛᱮ ᱠᱤᱱ ᱦᱟᱨᱟ ᱟᱠᱟᱫᱮᱭᱟ, ᱱᱩᱠᱤᱱ ᱡᱮᱢᱚᱱ ᱱᱟᱯᱟᱭ ᱠᱟᱛᱮ ᱟᱹᱠᱤᱱ ᱠᱤᱱ ᱦᱟᱨᱟ ᱵᱩᱨᱩ ᱫᱟᱲᱮᱭᱟᱭ ᱢᱟ, ᱟᱨ ᱚᱱᱠᱟᱱ ᱯᱚᱨᱤᱵᱟᱨ ᱨᱮ ᱚᱱᱠᱟᱱ ᱦᱚᱲ ᱴᱷᱮᱱ ᱠᱤᱱ ᱜᱚᱝ ᱫᱟᱲᱮᱭᱟᱭ ᱢᱟ, ᱱᱚᱣᱟ ᱜᱮᱥᱮ ᱵᱚᱱ ᱠᱷᱚᱡᱚᱜᱼᱟ, ᱥᱮ ᱪᱮᱫ ᱵᱟᱹᱲᱤᱡ ᱞᱤᱧ ᱢᱮᱱᱮᱫᱼᱟ? ᱵᱟᱝᱟ, ᱱᱚᱣᱟ ᱫᱚ ᱴᱷᱤᱠ ᱵᱤᱱ ᱞᱟᱹᱭᱫᱟ᱾ ᱴᱷᱤᱠ᱾ ᱦᱳᱭ, ᱟᱫᱚ ᱥᱟᱹᱨᱤᱜᱮ ᱡᱩᱫᱤ ᱟᱡ ABCD ᱠᱟᱛᱮ ᱧᱩᱛᱩᱢᱮ ᱚᱞᱮᱜᱼᱟ ᱥᱮ ᱨᱟᱦᱩᱞ ᱢᱟᱦᱩᱞᱮ ᱢᱮᱱᱮᱜᱼᱟ, ᱟᱫᱚ ᱱᱚᱣᱟ ᱦᱚᱸᱜᱼᱚᱭ ᱥᱳᱥᱟᱞ ᱢᱤᱰᱤᱭᱟ ᱨᱮ ᱟᱹᱞᱤᱧ ᱧᱮᱞᱮᱫ ᱛᱮᱜᱮᱞᱤᱧ ᱢᱮᱱᱮᱫᱟ, ᱟᱫᱚ ᱱᱚᱣᱟ ᱡᱩᱫᱤ ᱥᱟᱹᱨᱤᱜᱮ ᱠᱟᱱᱟ, ᱱᱚᱣᱟ ᱟᱵᱮᱱ ᱢᱟᱱᱟ ᱞᱟᱹᱠᱛᱤ ᱠᱟᱱᱟ ᱥᱮ ᱵᱟᱝ? ᱵᱟᱝ ᱠᱟᱱᱟ᱾ ᱵᱟᱵᱮᱱ ᱢᱟᱱᱟᱭᱟ? ᱵᱟᱝ᱾ ᱢᱟᱱᱮ ᱨᱟᱦᱩᱞ ᱢᱟᱦᱩᱞ ᱵᱮᱱ ᱚᱞ ᱦᱚᱪᱚᱣᱟᱭᱟ? ᱵᱟᱝᱟ, ᱵᱟᱝᱟ᱾ ᱚᱠᱟᱴᱟᱜ? ᱱᱚᱣᱟ ᱫᱚ ᱵᱟᱹᱞᱤᱧ ᱚᱞ ᱦᱚᱪᱚᱭᱟ᱾ ᱪᱮᱫᱟᱜ ᱞᱤᱧ ᱚᱞ ᱦᱚᱪᱚᱭᱟ? ᱡᱮᱦᱮᱛᱩ ᱟᱨ ᱮᱴᱟᱜ ᱠᱚᱲᱟ ᱜᱤᱫᱽᱨᱟᱹ, ᱟᱨ ᱢᱤᱫ ᱦᱚᱲᱟᱜ ᱧᱩᱛᱩᱢ ᱪᱮᱫᱟᱜ ᱮ ᱚᱞᱟᱭ ᱟᱡ ᱫᱚ? ᱴᱷᱤᱠ᱾ ᱱᱚᱣᱟ ᱠᱟᱛᱷᱟ ᱠᱟᱱᱟ᱾ ᱟᱨ ᱦᱟᱹᱱᱤ ᱱᱩᱭᱟᱜ ᱧᱩᱛᱩᱢ ᱚᱞ ᱞᱮᱠᱷᱟᱡ ᱜᱮ ᱦᱩᱭ ᱜᱚᱫ ᱮᱱᱟ᱾ ᱴᱷᱤᱠ᱾ ᱮᱢᱱᱤ ᱛᱤᱨᱮᱢ ᱚᱞᱟ ᱡᱟᱦᱟᱸ ᱜᱮ ᱦᱚᱭᱛᱳ, ᱮᱢᱱᱤ ᱛᱤᱨᱮ ᱡᱮᱢᱚᱱ ᱦᱚᱭ ᱢᱮᱦᱫᱤ ᱠᱚ ᱚᱡᱚᱜ ᱜᱮ, ᱦᱚᱨᱚᱜ ᱜᱮᱭᱟ ᱠᱚ ᱛᱚ, ᱮᱢᱱᱤ ᱛᱤᱨᱮ ᱵᱟᱦᱟ ᱢᱟᱠᱟ ᱫᱟᱲᱮᱭᱟᱜᱼᱟ, ᱟᱹᱰᱤ ᱠᱤᱪᱷᱩ ᱦᱚᱲ ᱠᱚ ᱠᱚᱨᱟᱣ ᱜᱮᱭᱟ᱾ ᱛᱟ ᱦᱚᱲᱟᱜ ᱧᱩᱛᱩᱢ ᱚᱞ ᱫᱚ ᱥᱚᱢᱵᱷᱚᱵ ᱵᱟᱝ ᱠᱟᱱᱟ, ᱟᱨ ᱚᱱᱟ ᱫᱚ ᱟᱹᱞᱤᱧ ᱫᱚ ᱵᱟᱹᱞᱤᱧ ᱢᱟᱱᱟᱭ ᱜᱮᱭᱟ᱾ ᱦᱳᱭ, ᱦᱳᱭ, ᱟᱫᱚ ᱡᱮᱦᱮᱛᱩ ᱫᱤᱥᱚᱢ ᱦᱚᱲ ᱠᱚ ᱵᱟᱲᱟᱭ ᱟᱠᱟᱫᱼᱟ, ᱟᱵᱮᱱ ᱵᱟᱵᱮᱱ ᱵᱟᱲᱟᱭ ᱟᱠᱟᱫᱼᱟ, ᱱᱚᱜᱼᱚᱭ ᱨᱟᱦᱩᱞ ᱢᱟᱦᱩᱞᱮ ᱢᱮᱱᱮᱫᱼᱟ, ᱱᱚᱣᱟ ᱫᱚ ᱠᱤᱱᱛᱩ ᱟᱭᱟᱜ ᱵᱚᱭᱮᱥ ᱞᱮᱠᱟᱛᱮ ᱟᱹᱰᱤ ᱢᱟᱨᱟᱝ ᱠᱷᱚᱛᱤ ᱞᱮᱠᱟ ᱵᱩᱡᱷᱟᱹᱜ ᱠᱟᱱᱟ᱾ ᱦᱚᱸ, ᱠᱷᱚᱛᱤ ᱠᱟᱱᱟ ᱱᱚᱣᱟ ᱫᱚ᱾ ᱟᱹᱞᱤᱧ ᱦᱚᱸᱞᱤᱧ ᱟᱸᱡᱚᱢ ᱠᱟᱫᱟ ᱯᱷᱳᱱ ᱨᱮ ᱡᱮ ᱱᱚᱝᱠᱟ ᱨᱟᱦᱩᱞ ᱢᱮᱱᱛᱮ ᱠᱚᱲᱟ ᱜᱤᱫᱽᱨᱟᱹᱣᱟᱜ ᱠᱟᱛᱷᱟᱭ ᱞᱟᱹᱭ ᱜᱮᱭᱟᱭ, ᱠᱤᱱᱛᱩ ᱟᱞᱮ ᱫᱚ ᱵᱟᱞᱮ ᱧᱮᱞ ᱟᱠᱟᱫᱮᱭᱟ ᱢᱮᱫ ᱛᱮ᱾ ᱟᱨ ᱚᱱᱟ ᱠᱚᱫᱚ ᱟᱹᱞᱤᱧ ᱫᱚ ᱵᱟᱹᱞᱤᱧ ᱵᱟᱰᱟᱭᱟ ᱡᱮ ᱠᱚᱲᱟ ᱜᱤᱫᱽᱨᱟᱹ ᱥᱮᱱ ᱛᱷᱩᱛᱤ ᱜᱮᱭᱟ᱾ ᱟᱞᱮ ᱫᱚ, ᱟᱞᱮ ᱩᱱᱤ ᱵᱤᱴᱤ ᱜᱤᱫᱽᱨᱟᱹ ᱫᱚ ᱯᱷᱳᱱ ᱫᱚ ᱟᱞᱮ ᱫᱚ ᱵᱟᱞᱮ ᱮᱢᱟ ᱠᱤᱱ ᱜᱮᱭᱟ᱾ ᱟᱡ ᱵᱟ ᱴᱷᱮᱱ ᱢᱤᱫᱴᱟᱝ ᱯᱷᱳᱱ ᱛᱟᱦᱮᱱ ᱜᱮᱭᱟ, ᱟᱹᱞᱤᱧ ᱴᱷᱮᱱ ᱢᱤᱫᱴᱟᱝ ᱯᱷᱳᱱ ᱛᱟᱦᱮᱱ ᱜᱮᱭᱟ, ᱠᱤᱱᱛᱩ ᱟᱹᱞᱤᱧ ᱩᱱᱤ ᱠᱩᱲᱤ ᱜᱤᱫᱽᱨᱟᱹ ᱯᱷᱳᱱ ᱵᱟᱹᱞᱤᱧ ᱮᱢᱟᱭᱟ᱾ ᱦᱚᱲᱟᱜ ᱯᱷᱳᱱ ᱛᱮ ᱵᱷᱤᱰᱤᱭᱳ ᱵᱮᱱᱟᱣ ᱵᱮᱱᱟᱣ ᱛᱮᱜᱮ ᱱᱚᱝᱠᱟ ᱟᱠᱟᱱᱟᱭ᱾ ᱟᱪᱪᱷᱟ᱾ ᱦᱮᱸ᱾ ᱟᱫᱚ ᱠᱩᱲᱤ ᱜᱤᱫᱽᱨᱟᱹ ᱡᱟᱦᱟᱸ ᱫᱚ ᱟᱵᱮᱱ ᱵᱮᱱ ᱥᱟᱥᱚᱱ ᱟᱠᱟᱫᱮᱭᱟ, ᱢᱮᱱᱠᱷᱟᱱ ᱪᱮᱫ ᱞᱮᱠᱟ ᱵᱮᱱ ᱥᱟᱥᱚᱱ ᱟᱠᱟᱫᱮᱭᱟ? ᱫᱟᱠᱟ ᱵᱟᱵᱮᱱ ᱮᱢ ᱠᱟᱣᱫᱮᱭᱟ, ᱟᱡ ᱮ ᱢᱮᱱᱫᱟ ᱡᱮ ᱤᱧ ᱫᱚ 5 ᱫᱤᱱ ᱫᱟᱠᱟ ᱵᱟᱹᱧ ᱡᱚᱢ ᱟᱠᱟᱫᱟ᱾ ᱥᱟᱹᱨᱤ ᱠᱟᱛᱷᱟᱭ ᱞᱟᱹᱭ ᱟᱠᱟᱫᱟ᱾ ᱨᱟᱹᱜᱤ ᱛᱮ ᱡᱟᱦᱟᱸ ᱜᱮ ᱞᱟᱹᱭ ᱵᱤᱱ, ᱟᱹᱵᱤᱱ ᱡᱩᱫᱤ ᱠᱟᱛᱷᱟ ᱵᱟᱵᱤᱱ ᱟᱸᱡᱚᱢᱟ, ᱟᱹᱵᱤᱱ ᱦᱚᱸ ᱡᱩᱫᱤ ᱵᱤᱱ ᱞᱟᱹᱭᱟ ᱟᱹᱞᱤᱧ ᱱᱚᱣᱟ ᱱᱚᱛᱮ ᱞᱤᱧ ᱪᱟᱜᱼᱟ, ᱦᱟᱱᱛᱮ ᱞᱤᱧ ᱪᱟᱜᱼᱟ, ᱛᱚᱠᱷᱚᱱ ᱨᱟᱹᱜᱤ ᱡᱟᱦᱟᱸᱭ ᱜᱮ ᱟᱹᱵᱤᱱ, ᱟᱢ ᱡᱟᱦᱟᱸᱭ ᱜᱮ ᱦᱩᱭᱩᱜ ᱛᱟᱹᱵᱤᱱᱟᱭ, ᱨᱟᱹᱜᱤᱜᱼᱟᱭ ᱥᱮ ᱵᱟᱝᱟ? ᱮᱭ ᱛᱚ ᱚᱲᱟᱜ ᱨᱮ ᱫᱟᱠᱟ ᱵᱟᱹᱧ ᱮᱢᱟᱢᱟ ᱛᱮᱦᱮᱧ ᱫᱚ, ᱥᱮ ᱪᱮᱫ? ᱱᱚᱝᱠᱟ ᱟᱹᱞᱤᱧ ᱦᱚᱸ ᱨᱟᱹᱜᱤ ᱛᱮ ᱟᱡ ᱵᱟ ᱞᱟᱹᱭᱫᱟᱭ, "ᱚᱲᱟᱜ ᱨᱮ ᱫᱟᱠᱟ ᱟᱞᱚᱢ ᱮᱢᱟᱭ, ᱛᱟᱦᱮᱸ ᱦᱚᱪᱚᱣᱟᱭ ᱢᱮ 3 ᱫᱤᱱ᱾" ᱚᱱᱠᱟ ᱫᱟᱬᱟᱱᱟᱭ ᱨᱮᱸᱜᱮᱡ ᱛᱮ, ᱛᱚᱠᱷᱚᱱ ᱴᱷᱤᱠ ᱜᱮ ᱡᱚᱵᱫᱚ ᱜᱚᱫᱟᱭ᱾ ᱛᱟᱨ ᱡᱚᱱᱱᱮ ᱫᱟᱠᱟ ᱩᱛᱩ ᱵᱟᱞᱮ ᱮᱢ ᱠᱮᱭᱟ ᱮᱠᱚᱠ ᱫᱤᱱ᱾ ᱚᱱᱠᱟ ᱟᱫᱚ ᱛᱟ ᱵᱚᱞᱮ ᱠᱤ ᱱᱤᱡᱮᱨ ᱜᱤᱫᱽᱨᱟᱹ ᱫᱟᱠᱟ ᱩᱛᱩ ᱵᱟᱞᱮ ᱮᱢᱟᱭ, ᱱᱚᱣᱟ ᱠᱤ ᱥᱚᱢᱵᱷᱚᱵ? ᱟᱹᱞᱤᱧ ᱫᱚ ᱛᱚᱵᱩ ᱚᱠᱚ ᱚᱠᱚ ᱫᱟᱠᱟ ᱩᱛᱩ ᱦᱟᱱᱛᱮ ᱨᱮᱞᱤᱧ ᱫᱚᱦᱚ ᱠᱟᱜᱼᱟ, ᱟᱫᱚ ᱡᱚᱢᱟᱭ ᱚᱱᱟᱜᱮ᱾ ᱟᱡ ᱵᱟ ᱫᱚ ᱞᱟᱹᱭ ᱨᱮᱦᱚᱸᱭ, ᱟᱡ ᱵᱟ ᱦᱚᱸ ᱞᱟᱹᱭ ᱜᱮᱭᱟ, "ᱦᱟᱱᱛᱮ ᱨᱮ ᱫᱚᱦᱚ ᱠᱟᱜ ᱢᱮ", ᱟᱡ ᱴᱷᱤᱠ ᱜᱮ ᱞᱩ ᱠᱟᱛᱮ ᱡᱚᱢᱟᱭ᱾ ᱢᱟᱱᱮ ᱵᱚᱱ ᱵᱩᱡᱮᱜᱼᱟ, ᱜᱟᱨᱡᱮᱱᱟᱜ ᱚᱱᱛᱚᱨ ᱢᱚᱱᱮ ᱡᱤᱣᱤ ᱫᱚ ᱱᱚᱝᱠᱟᱱᱟᱜ ᱠᱟᱱᱟ, ᱚᱱᱟ ᱫᱚ ᱱᱟᱲᱠᱮᱞ ᱞᱮᱠᱟ, ᱪᱮᱛᱟᱱ ᱨᱮᱫᱚ ᱴᱷᱟᱭ ᱴᱷᱟᱭ ᱥᱚᱠᱛᱚᱣᱟ᱾ ᱡᱟᱦᱟᱸ ᱛᱤᱱᱟᱹᱜ ᱜᱮᱭ ᱱᱤᱥᱴᱷᱩᱨᱚᱜᱼᱟ ᱥᱮ, ᱡᱟᱦᱟᱸ ᱛᱤᱱᱟᱹᱜ ᱜᱮᱭ ᱱᱤᱥᱴᱷᱩᱨᱚᱜᱼᱟ, ᱡᱟᱦᱟᱸ ᱛᱤᱱᱟᱹᱜ ᱜᱮᱭ ᱨᱟᱹᱜᱤᱜᱼᱟ, ᱢᱮᱱᱠᱷᱟᱱ ᱚᱱᱟ ᱱᱟᱲᱠᱮᱞ ᱨᱮᱱᱟᱜ ᱟᱢᱮᱢ ᱵᱚᱜᱚᱡ ᱞᱮᱠᱷᱟᱱ ᱵᱷᱤᱛᱤᱨ ᱫᱚ ᱫᱟᱜ ᱢᱮᱱᱟᱜᱼᱟ, ᱵᱷᱤᱛᱤᱨ ᱫᱚ ᱫᱩᱞᱟᱹᱲ ᱢᱮᱱᱟᱜᱼᱟ᱾ ᱚᱱᱠᱟᱜᱮ ᱩᱱᱤ ᱜᱤᱫᱽᱨᱟᱹ ᱵᱟᱭ ᱵᱩᱡᱮᱫ ᱛᱮ ᱟᱹᱠᱤᱱ ᱠᱤᱱ ᱥᱟᱥᱚᱱᱮ ᱠᱟᱱᱟ, ᱢᱮᱱᱠᱷᱟᱱ ᱟᱡ ᱚᱱᱟ ᱟᱹᱣᱨᱤ ᱵᱩᱡᱽ ᱫᱟᱲᱮᱭᱟᱜᱼᱟ ᱡᱮ ᱩᱱᱠᱤᱱ ᱜᱟᱨᱡᱮᱱᱟᱜ ᱚᱱᱛᱚᱨ ᱡᱤᱣᱤ ᱨᱮ ᱫᱩᱞᱟᱹᱲ ᱢᱮᱱᱟᱜᱼᱟ᱾ ᱢᱮᱱᱠᱷᱟᱱ ᱟᱡ ᱚᱱᱠᱟᱭ ᱠᱟᱹᱢᱤ ᱠᱟᱱᱟ, ᱚᱱᱟ ᱠᱤᱱ ᱥᱟᱥᱚᱱᱮ ᱠᱟᱱᱟ᱾ ᱟᱪᱪᱷᱟ, ᱱᱚᱝᱠᱟ ᱜᱚᱲᱚᱢᱮ ᱞᱟᱹᱭᱮᱫ ᱛᱟᱦᱮᱸ ᱠᱟᱱᱟ, ᱚᱲᱟᱜ ᱠᱚᱨᱮ ᱵᱮᱱ ᱥᱤᱧ ᱯᱚᱴᱚᱢ ᱠᱟᱭ ᱠᱟᱱᱟ? ᱦᱚᱸ, ᱥᱤᱧ ᱯᱚᱴᱚᱢ ᱠᱟᱭ ᱜᱮᱭᱟᱞᱤᱧ᱾ ᱚᱱᱟ ᱢᱮᱞᱟ ᱯᱚᱨᱚᱵᱽ ᱵᱟᱹᱞᱤᱧ ᱠᱚᱨᱮ ᱪᱟᱵᱤ ᱜᱤᱰᱤ ᱠᱟᱭ ᱞᱤᱧ, ᱡᱟᱛᱮ ᱵᱟᱭ ᱪᱟᱞᱟᱜᱼᱟᱭ ᱯᱚᱨᱚᱵᱽ ᱴᱟᱺᱰᱤ ᱠᱚ᱾ ᱦᱚᱲ ᱥᱟᱶ ᱯᱚᱨᱚᱵᱽ ᱴᱟᱺᱰᱤ ᱪᱟᱞᱟᱜ ᱜᱮᱭᱟᱭ ᱛᱚ, ᱫᱟᱹᱲ ᱜᱮᱭᱟᱭ, ᱛᱟᱨ ᱡᱚᱱᱱᱚ ᱚᱲᱟᱜ ᱨᱮᱞᱤᱧ ᱵᱟᱦᱨᱮ ᱨᱮᱞᱤᱧ ᱠᱷᱤᱞ ᱠᱟᱭ ᱜᱮᱭᱟ᱾ ᱟᱪᱪᱷᱟ, ᱛᱟᱹᱣ ᱨᱮᱦᱚᱸ ᱪᱟᱞᱟᱜ ᱜᱮᱭᱟ? ᱛᱟᱹᱣ ᱨᱮᱦᱚᱸ ᱪᱟᱞᱟᱜᱼᱟᱭ᱾ ᱴᱷᱤᱠ᱾ ᱚᱱᱠᱟ᱾ ᱦᱳᱭ, ᱟᱫᱚ ᱦᱚᱸᱜᱼᱚᱭ ᱡᱟᱦᱟᱸ ᱠᱚᱵᱚᱱ ᱞᱟᱹᱭᱮᱜᱼᱟ, ᱟᱭᱟᱜ ᱡᱟᱦᱟᱸ ᱵᱟᱹᱲᱤᱡ ᱫᱤᱠ, ᱱᱚᱣᱟ ᱫᱚ ᱥᱟᱹᱨᱤᱜᱮ ᱟᱵᱮᱱ ᱛᱚ ᱵᱟᱵᱮᱱ ᱥᱟᱯᱳᱨᱴᱮᱜᱼᱟ? ᱡᱟᱦᱟᱸ ᱵᱟᱹᱲᱤᱡ ᱫᱤᱠ, ᱢᱮᱞᱟ ᱴᱟᱺᱰᱤ ᱪᱟᱞᱟᱜᱼᱟ, ᱜᱩᱲᱫᱟᱹᱝ ᱵᱟᱲᱟᱭᱟ ᱥᱩᱠᱨᱤ ᱞᱮᱠᱟ, ᱟᱨ ᱚᱠᱚᱭ ᱫᱚᱠᱚ ᱪᱮᱴᱟᱜ ᱵᱟᱲᱟᱭᱮᱭᱟ, ᱱᱚᱣᱟ ᱦᱚᱸᱞᱤᱧ ᱧᱮᱞ ᱟᱠᱟᱫᱟ᱾ ᱧᱮᱞ ᱟᱠᱟᱫᱟᱞᱤᱧ᱾ ᱟᱫᱚ ᱱᱚᱣᱟ ᱠᱚᱫᱚ ᱟᱭᱟᱜ ᱵᱟᱹᱲᱤᱡ ᱫᱤᱠ ᱠᱟᱱᱟ? ᱦᱚᱸ, ᱵᱟᱹᱲᱤᱡ ᱠᱟᱱᱟ ᱱᱚᱣᱟ ᱫᱚ᱾ ᱤᱥᱠᱩᱞ ᱟᱭᱟᱜ ᱠᱷᱚᱛᱤᱜ ᱠᱟᱱᱟ, ᱱᱚᱣᱟ ᱵᱟᱹᱲᱤᱡ ᱫᱤᱠ ᱠᱟᱱᱟ? ᱦᱚᱸ, ᱟᱞᱮ ᱟᱹᱰᱤ ᱞᱮ ᱵᱩᱡᱷᱟᱹᱣ ᱠᱮᱫᱮᱭᱟ ᱡᱮ ᱤᱥᱠᱩᱞ ᱠᱚ ᱪᱚ, ᱵᱟᱝ, ᱵᱟᱭ ᱪᱟᱜᱼᱟ ᱤᱥᱠᱩᱞ ᱴᱤᱥᱠᱩᱞ᱾ ᱮᱠᱷᱚᱱ ᱡᱮᱦᱮᱛᱩ ᱟᱹᱞᱤᱧ ᱢᱟᱱᱮ, ᱪᱮᱫ ᱠᱚ ᱞᱟᱹᱭᱟ, ᱮᱭ ᱡᱷᱟᱲᱜᱨᱟᱢ ᱮᱭ ᱪᱟᱞᱟᱣ ᱞᱮᱱᱟᱭ ᱠᱚᱫᱤᱱ ᱯᱨᱳᱜᱨᱟᱢ ᱞᱟᱹᱜᱤᱫ, ᱛᱚᱠᱷᱚᱱ ᱢᱮᱛᱟ ᱵᱩᱡᱷᱟᱹᱣ ᱠᱮᱫᱮ ᱠᱷᱟᱡ ᱠᱚ ᱦᱟᱸᱰᱮ ᱦᱚᱲ ᱠᱚᱦᱚᱸ ᱠᱚ ᱵᱩᱡᱷᱟᱹᱣ ᱠᱟᱱᱟ ᱡᱮ ᱱᱚᱣᱟ ᱦᱚᱸ ᱞᱟᱹᱠᱛᱤ ᱜᱮᱭᱟ ᱟᱨ ᱯᱟᱲᱦᱟᱣ ᱦᱚᱸ ᱞᱟᱹᱠᱛᱤ ᱜᱮᱭᱟ᱾ ᱛᱟᱨ ᱡᱚᱱᱱᱮ ᱟᱡ ᱦᱚᱸ ᱨᱮᱵᱮᱱ ᱞᱮᱱᱟᱭ, ᱞᱟᱹᱭᱫᱟᱭ ᱤᱧᱤᱧ ᱯᱟᱲᱦᱟᱜᱼᱟ᱾ ᱟᱫᱚ ᱮᱭ ᱵᱟᱨᱥᱤᱧ ᱜᱟᱱ ᱯᱮᱲᱟ ᱦᱤᱨᱤ ᱪᱟᱣ ᱠᱟᱱᱟ ᱟᱨᱠᱤ, ᱦᱮᱡ ᱞᱮᱱ ᱜᱮ ᱟᱫᱚ ᱥᱠᱩᱞ ᱠᱚ ᱪᱟᱜᱼᱟᱭ ᱞᱟᱹᱭ ᱠᱮᱫᱟ᱾ ᱛᱚ ᱟᱸᱡᱚᱢᱮᱜᱼᱟ ᱵᱚᱱ ᱥᱟᱱᱟᱢ ᱫᱤᱥᱚᱢ ᱦᱚᱲ ᱠᱚ, ᱡᱮ ᱢᱤᱫᱴᱮᱱ ᱦᱩᱰᱤᱧ ᱜᱤᱫᱽᱨᱟᱹ ᱫᱤᱠᱩ ᱫᱚ ᱚᱱᱠᱟ ᱜᱮ, ᱦᱚᱲ ᱜᱮᱥᱮ ᱟᱵᱚ ᱚᱱᱠᱟ ᱵᱟᱵᱚᱱ ᱜᱟᱱᱟ᱾ ᱚᱠᱚᱭ ᱫᱚ ᱮᱱᱮᱡ ᱥᱮᱨᱮᱧ ᱛᱮ ᱟᱡ ᱦᱤᱨᱳ ᱦᱤᱨᱳᱭᱤᱱᱚᱜ ᱥᱟᱱᱟᱭᱮ ᱠᱟᱱᱟ, ᱚᱠᱚᱭ ᱫᱚ ᱯᱷᱩᱴᱵᱚᱞᱟᱨᱚᱜ ᱥᱟᱱᱟᱭᱮ ᱠᱟᱱᱟ, ᱚᱠᱚᱭ ᱫᱚ ᱚᱞᱤᱢᱯᱤᱠ ᱨᱮ ᱟᱡ ᱪᱟᱱᱥ ᱥᱟᱱᱟᱭᱮ ᱠᱟᱱᱟ, ᱚᱠᱚᱭ ᱫᱚ ᱩᱠᱤᱞᱚᱜ ᱥᱟᱱᱟᱭᱮ ᱠᱟᱱᱟ, ᱰᱟᱠᱛᱟᱨᱚᱜ ᱥᱟᱱᱟᱭᱮ ᱠᱟᱱᱟ᱾ ᱫᱤᱠᱩ ᱫᱚ ᱡᱟᱦᱟᱸᱴᱟᱜ ᱜᱮ ᱥᱟᱱᱟᱭᱮᱭᱟ ᱚᱱᱟᱴᱟᱜ ᱜᱮ ᱜᱤᱫᱽᱨᱟᱹ ᱠᱚ ᱪᱩᱡᱽ ᱠᱚᱣᱟ, ᱡᱮ ᱤᱧ ᱨᱮᱱ ᱜᱤᱫᱽᱨᱟᱹ ᱚᱠᱟᱴᱟᱜ ᱮ ᱠᱩᱥᱤᱭᱟᱜ ᱠᱟᱱᱟ᱾ ᱡᱩᱫᱤ ᱮᱱᱮᱡ ᱥᱮᱨᱮᱧ ᱮ ᱠᱩᱥᱤᱭᱟᱜ ᱠᱟᱱᱟ, ᱚᱱᱟ ᱛᱮᱜᱮᱭ ᱵᱮᱱᱟᱣᱮᱭᱟ᱾ ᱡᱩᱫᱤ ᱰᱟᱠᱛᱟᱨᱮ ᱠᱩᱥᱤᱭᱟᱜ ᱠᱟᱱᱟ, ᱚᱱᱟ ᱛᱮᱜᱮᱭ ᱵᱮᱱᱟᱣᱮᱭᱟ᱾ ᱡᱩᱫᱤ ᱥᱯᱳᱨᱴᱟᱨᱥ ᱡᱩᱫᱤᱭ ᱠᱩᱥᱤᱭᱟᱜ ᱠᱟᱱᱟ, ᱚᱱᱟ ᱠᱚᱨᱮ ᱜᱮ ᱪᱟᱱᱥ ᱮ ᱮᱢᱟᱭᱟ᱾ ᱢᱮᱱᱠᱷᱟᱱ ᱱᱩᱭ ᱡᱟᱦᱟᱸ ᱵᱤᱴᱤ ᱜᱤᱫᱽᱨᱟᱹᱣᱟᱜ ᱡᱟᱦᱟᱸ ᱩᱭᱦᱟᱹᱨ ᱠᱟᱱᱟ, ᱵᱩᱡᱷᱟᱹᱜ ᱠᱟᱱᱟ ᱡᱮ ᱵᱟᱝ, ᱥᱠᱩᱞ ᱠᱚᱦᱚᱸᱭ ᱰᱷᱤᱞᱟᱹᱣᱮᱜᱼᱟ, ᱢᱟᱱᱮ ᱟᱭᱟᱜ ᱮᱱᱮᱡ ᱥᱮᱨᱮᱧ ᱪᱮᱛᱟᱱ ᱨᱮ ᱟᱹᱰᱤ ᱜᱟᱱ ᱜᱮ ᱫᱩᱞᱟᱹᱲ ᱢᱮᱱᱟᱜ ᱛᱟᱭᱟ ᱟᱨ ᱴᱟᱱ ᱢᱮᱱᱟᱜ ᱛᱟᱭᱟ ᱟᱡᱨᱮᱱ ᱜᱟᱛᱮ ᱜᱟᱛᱮ ᱛᱮ᱾ ᱢᱮᱱᱠᱷᱟᱱ ᱱᱚᱣᱟ ᱡᱟᱦᱟᱸ ᱠᱟᱹᱢᱤ ᱠᱟᱱ ᱛᱟᱭᱟ, ᱱᱚᱣᱟ ᱫᱚ ᱠᱤᱱᱛᱩ ᱡᱩᱫᱤ ᱚᱱᱟ ᱨᱮᱠᱤᱱ ᱜᱚᱲᱚᱣᱟᱭ ᱜᱮᱭᱟ, ᱢᱮᱱᱠᱷᱟᱱ ᱥᱤᱥᱴᱮᱢ ᱛᱟᱞᱟᱛᱮ, ᱟᱵᱚᱣᱟᱜ ᱥᱤᱥᱴᱮᱢ ᱢᱮᱱᱟᱜᱼᱟ, ᱚᱱᱟ ᱮᱱᱮᱡ ᱥᱮᱨᱮᱧ ᱚᱱᱠᱟᱱᱟᱜ ᱯᱷᱤᱞᱰ ᱨᱮᱠᱤᱱ ᱤᱫᱤᱭᱮᱭᱟ, ᱥᱮ ᱮᱴᱟᱜ ᱡᱟᱹᱛ ᱠᱚᱦᱚᱸ ᱚᱱᱠᱟ ᱚᱰᱤᱥᱮᱱ ᱮᱢ ᱠᱟᱛᱮ ᱠᱚ ᱠᱟᱹᱢᱤ ᱠᱟᱱᱟ᱾ ᱢᱮᱱᱠᱷᱟᱱ ᱱᱤᱛᱚᱜ ᱥᱚᱢᱚᱭ ᱨᱮ ᱩᱱᱤᱭᱟᱜ ᱮᱡᱽ ᱦᱚᱸ ᱠᱚᱢ ᱜᱮᱛᱟᱭᱟ, ᱚᱱᱠᱟ ᱞᱮᱠᱟᱛᱮ ᱜᱟᱭᱤᱰ ᱦᱚᱸ ᱵᱟᱭ ᱧᱟᱢ ᱟᱠᱟᱫᱼᱟ, ᱟᱨ ᱟᱡ ᱞᱮᱠᱟᱛᱮ ᱟᱭᱟᱜ ᱡᱚᱵᱚᱨᱮ ᱠᱟᱹᱢᱤ ᱠᱟᱱᱟ᱾ ᱢᱮᱱᱠᱷᱟᱱ ᱱᱚᱣᱟ ᱫᱚ ᱵᱟᱭ ᱵᱮᱥᱚᱜ ᱠᱟᱱᱟ ᱥᱟᱶᱛᱟ ᱞᱟᱹᱜᱤᱫ ᱛᱮ᱾ ᱟᱹᱰᱤᱜᱟᱱ ᱦᱚᱲ ᱥᱟᱹᱨᱤᱜᱮ ᱟᱵᱚ ᱜᱤᱫᱽᱨᱟᱹ ᱵᱚᱱ ᱪᱮᱥᱴᱟᱭᱟ ᱡᱚᱛᱚ ᱨᱚᱠᱚᱢ ᱟᱵᱚ ᱵᱚᱱ ᱢᱟᱱᱩᱥ ᱠᱚᱣᱟ᱾ ᱱᱤᱛᱚᱜ ᱵᱚᱱ ᱧᱮᱞᱮ ᱠᱟᱱᱟ ᱡᱟᱦᱟᱸ ᱫᱚ ᱮᱞᱵᱟᱢ ᱠᱚᱭ ᱥᱩᱴᱤᱝ ᱮᱜᱼᱟ, ᱢᱮᱱᱠᱷᱟᱱ ᱚᱱᱟ ᱡᱟᱭᱜᱟ ᱨᱮᱦᱚᱸ ᱱᱩᱭ ᱵᱤᱴᱤ ᱜᱤᱫᱽᱨᱟᱹ ᱡᱩᱫᱤ ᱤᱱᱴᱟᱨᱮᱥᱴ ᱢᱮᱱᱟᱜ ᱛᱟᱭᱟ, ᱪᱮᱫᱟᱜ ᱵᱟᱭ ᱪᱟᱞᱟᱜᱼᱟ? ᱱᱤᱦᱟᱹᱛᱤ ᱪᱟᱞᱟᱜᱼᱟ, ᱢᱮᱱᱠᱷᱟᱱ ᱟᱭᱟᱜ ᱢᱮᱪᱤᱭᱳᱨ ᱵᱚᱭᱚᱥ ᱨᱮ ᱪᱟᱞᱟᱜᱼᱟ᱾ ᱟᱨ ᱡᱩᱫᱤᱭᱳ ᱵᱟᱲᱟᱭ ᱜᱮᱭᱟᱵᱚᱱ ᱯᱷᱤᱞᱢ ᱤᱱᱰᱟᱥᱴᱨᱤ ᱨᱮ ᱥᱮ ᱮᱞᱵᱟᱢ ᱠᱚᱨᱮ ᱦᱚᱸ ᱠᱟᱹᱴᱤᱡ ᱠᱟᱹᱴᱤᱡ ᱜᱤᱫᱽᱨᱟᱹ ᱠᱚᱦᱚᱸ ᱚᱵᱷᱤᱱᱚᱭ ᱠᱚ ᱮᱢᱟ ᱠᱚᱣᱟ, ᱠᱟᱹᱴᱤᱡ ᱜᱤᱫᱽᱨᱟᱹ ᱠᱷᱚᱱ, ᱡᱟᱹᱞᱤ ᱜᱤᱫᱽᱨᱟᱹ ᱠᱷᱚᱱ ᱦᱟᱲᱟᱢ ᱵᱩᱲᱦᱤ ᱦᱟᱹᱵᱤᱡ ᱚᱵᱷᱤᱱᱚᱭ ᱠᱚ ᱮᱢᱟ ᱠᱚᱣᱟ, ᱪᱮᱫᱟᱜ ᱵᱟᱝ? ᱢᱮᱱᱠᱷᱟᱱ ᱱᱩᱭ ᱡᱟᱦᱟᱸ ᱧᱮᱞ ᱠᱟᱛᱮᱫ ᱮᱞᱵᱟᱢ ᱨᱮ ᱪᱟᱱᱥ ᱮ ᱧᱟᱢᱮᱫ, ᱡᱟᱦᱟᱸ ᱫᱤᱠ ᱧᱮᱞ ᱠᱟᱛᱮᱫ, ᱢᱮᱱᱠᱷᱟᱱ ᱟᱡ ᱜᱚᱜᱚ ᱡᱟᱦᱟᱸ ᱠᱚᱭ ᱞᱟᱹᱭ ᱠᱮᱜᱼᱟ ᱥᱮ ᱟᱡ ᱵᱟᱵᱟ ᱛᱟᱹᱠᱤᱱ ᱡᱟᱦᱟᱸ ᱠᱤᱱ ᱞᱟᱹᱭ ᱠᱮᱜᱼᱟ, ᱡᱟᱦᱟᱸ ᱫᱤᱠ ᱠᱟᱱᱟ, ᱚᱱᱟ ᱠᱚᱢᱟ ᱡᱚᱛᱚ ᱜᱮ ᱵᱟᱹᱲᱤᱡ ᱫᱤᱠ ᱠᱟᱱᱟ᱾ ᱛᱟᱦᱚᱞᱮ ᱚᱠᱟ ᱞᱮᱠᱟᱨᱮ ᱮᱞᱵᱟᱢ ᱨᱮ ᱪᱟᱱᱥ ᱮ ᱧᱟᱢᱮᱜᱼᱟ? ᱱᱚᱣᱟ ᱢᱤᱫᱴᱮᱱ ᱠᱟᱛᱷᱟ ᱠᱟᱱᱟ᱾ ᱱᱩᱠᱤᱱ ᱠᱤᱱ ᱢᱟᱱᱩᱥᱤᱭᱟ, ᱮᱱᱮᱡ ᱥᱮᱨᱮᱧ ᱡᱟᱭᱜᱟ ᱡᱩᱫᱤ ᱠᱩᱥᱤᱭᱟᱜ ᱠᱟᱱᱟ, ᱚᱱᱟ ᱞᱮᱠᱟ ᱛᱮᱠᱤᱱ ᱦᱟᱨᱟ ᱵᱩᱨᱩᱭᱟ, ᱦᱟᱯᱮᱱ ᱫᱤᱱ ᱦᱤᱨᱳᱭᱤᱱᱮ ᱵᱮᱱᱟᱜ ᱛᱟᱵᱚᱱᱟ, ᱩᱱᱤᱜᱮ ᱟᱵᱚᱭ ᱮᱱᱴᱟᱨᱴᱮᱱᱢᱮᱱᱴ ᱵᱮᱱᱟ, ᱨᱟᱹᱥᱠᱟᱹ ᱨᱮᱱᱟᱜ ᱠᱟᱛᱷᱟ ᱠᱟᱱᱟ᱾ ᱢᱮᱱᱠᱷᱟᱱ ᱡᱟᱦᱟᱸ ᱥᱩᱠᱨᱤ ᱞᱮᱠᱟ ᱚᱫᱚᱨ ᱛᱷᱚᱯᱚᱨ ᱧᱮᱞ ᱠᱟᱛᱮᱫ, ᱢᱮᱱᱫᱚ ᱜᱚᱜᱚ ᱦᱚᱸ ᱵᱟᱭ ᱥᱟᱯᱳᱨᱴᱮᱫ ᱛᱟᱭᱟ, ᱚᱱᱟ ᱫᱚ ᱚᱸᱰᱮ ᱠᱷᱚᱱ ᱚᱱᱟ ᱠᱚ ᱧᱮᱞ ᱠᱟᱛᱮᱫ ᱡᱟᱦᱟᱸ ᱢᱤᱫᱴᱮᱱ ᱟᱭᱟᱜ ᱰᱟᱭᱞᱚᱜᱽ ᱠᱟᱱᱟ, ᱡᱟᱦᱟᱸ ᱫᱚ ᱞᱚᱠᱠᱷᱚᱱ ᱢᱩᱨᱢᱩ ᱥᱮ ᱚᱱᱠᱟᱱ ᱦᱚᱲ ᱠᱚ ᱢᱮᱱᱟ, "ᱞᱮ ᱦᱮ ᱵᱟᱵᱟ", ᱡᱚᱛᱚ ᱦᱚᱲ ᱠᱚ ᱢᱮᱱᱟ, "ᱞᱮ ᱦᱮ ᱵᱟᱵᱟ"᱾ ᱟᱫᱚ ᱚᱱᱮ ᱟᱡ ᱦᱚᱸᱭ ᱢᱮᱱ ᱟᱠᱟᱫᱼᱟ, "ᱯᱟᱯᱟ ᱠᱤ ᱯᱟᱨᱤ ᱵᱷᱚᱫᱨᱚ ᱪᱷᱟᱯᱨᱤ", ᱟᱹᱰᱤ ᱢᱟᱨᱟᱝ ᱴᱨᱮᱱᱰᱤᱝ ᱨᱮ ᱱᱤᱛᱚᱜ ᱢᱮᱱᱟᱜᱼᱟ᱾ ᱚᱱᱟ ᱯᱟᱯᱟ ᱠᱤ ᱯᱟᱨᱤ ᱵᱷᱚᱫᱨᱚ ᱪᱷᱟᱯᱨᱤ ᱦᱚᱛᱮᱡ ᱛᱮᱜᱮ ᱱᱩᱭ ᱱᱤᱛᱚᱜ ᱥᱮᱞᱤᱵᱨᱤᱴᱤ ᱵᱮᱱᱟᱣ ᱮᱱᱟ᱾ ᱢᱮᱱᱠᱷᱟᱱ ᱱᱚᱣᱟ ᱟᱭᱟᱜ ᱚᱠᱟᱴᱟᱜ ᱫᱤᱠ ᱠᱟᱱ ᱛᱟᱭᱟ? ᱥᱮ ᱫᱤᱫᱤ, ᱱᱚᱰᱮ ᱠᱟᱹᱴᱤᱡ ᱤᱧ ᱠᱩᱞᱤ ᱢᱮᱭᱟ, ᱦᱚᱸᱜᱼᱚᱭ ᱡᱟᱦᱟᱸ ᱮᱞᱵᱟᱢ ᱥᱩᱴᱤᱝ ᱨᱮᱭ ᱪᱟᱞᱟᱣᱮᱱᱟ, ᱟᱫᱚ ᱱᱚᱣᱟ ᱞᱟᱹᱜᱤᱫ ᱠᱤ ᱡᱟᱦᱟᱸᱭ ᱩᱱᱠᱩ ᱰᱟᱭᱨᱮᱠᱴᱚᱨ ᱯᱨᱚᱰᱭᱩᱥᱚᱨ ᱠᱚ ᱡᱟᱦᱟᱸᱭ ᱠᱚ ᱤᱫᱤ ᱠᱮᱫᱮᱭᱟ, ᱱᱚᱰᱮ ᱚᱲᱟᱜ ᱠᱚ ᱦᱮᱡ ᱞᱮᱱᱟ? ᱚᱲᱟᱜ ᱠᱚ ᱦᱮᱡ ᱞᱮᱱᱟ, ᱢᱤᱫᱴᱮᱱ ᱠᱩᱲᱤ ᱜᱤᱫᱽᱨᱟᱹ ᱠᱚ ᱵᱷᱮᱡᱟ ᱞᱮᱫᱮᱭᱟ᱾ ᱟᱫᱚ ᱠᱳᱞ ᱞᱮᱫᱮᱭᱟᱞᱤᱧ ᱟᱹᱞᱤᱧ ᱦᱚᱸ᱾ ᱟᱠᱚ ᱠᱚ ᱞᱟᱹᱭ ᱞᱮᱫᱟ, "ᱦᱤᱡᱩᱜ ᱯᱮ, ᱟᱹᱜᱩᱭᱮᱯᱮ᱾" ᱟᱞᱮ ᱞᱮ ᱞᱟᱹᱭ ᱠᱮᱫᱟ, "ᱵᱟᱝᱟ, ᱟᱯᱮ ᱦᱤᱡᱩᱜ ᱯᱮ, ᱦᱤᱡᱩᱜ ᱛᱮ ᱠᱩᱲᱤ ᱜᱤᱫᱽᱨᱟᱹ ᱡᱩᱫᱤ ᱯᱮ ᱤᱫᱤᱭᱮᱭᱟ, ᱛᱟᱦᱚᱞᱮ ᱞᱮ ᱠᱩᱲᱤ ᱜᱤᱫᱽᱨᱟᱹ ᱞᱮ ᱠᱩᱞᱮᱭᱟ, ᱵᱟᱠᱷᱟᱡ ᱵᱟᱞᱮ ᱠᱩᱞᱮᱭᱟ᱾" ᱟᱵᱟᱨ ᱚᱯᱚᱨᱚᱱ ᱟᱭᱟᱜ ᱴᱷᱤᱠᱟᱹᱱᱟ ᱠᱚ ᱟᱞᱮ ᱦᱚᱸᱞᱮ ᱞᱟᱹᱭᱟᱫ ᱠᱤᱱᱟ ᱡᱮ ᱟᱞᱮ ᱫᱚ ᱡᱮᱦᱮᱛᱩ ᱯᱚᱨᱮᱛᱮ ᱠᱩᱲᱤ ᱜᱤᱫᱽᱨᱟᱹ ᱡᱩᱫᱤ ᱪᱟᱞᱟᱜ ᱛᱟᱞᱮᱭᱟᱭ, ᱪᱟᱞᱟᱣᱮᱱᱟᱭ, ᱟᱞᱮ ᱛᱚ ᱵᱟᱞᱮ ᱵᱟᱰᱟᱭᱟ ᱚᱠᱟᱨᱮ ᱥᱮᱱ ᱟᱠᱟᱱᱟᱭ᱾ ᱟᱞᱮ ᱢᱚᱪᱟ ᱠᱟᱛᱷᱟ ᱠᱤ ᱟᱹᱵᱤᱱ ᱧᱮᱞ ᱠᱟᱛᱮ ᱞᱤᱧ ᱟᱹᱞᱤᱧ ᱠᱩᱲᱤ ᱜᱤᱫᱽᱨᱟᱹ ᱞᱤᱧ ᱠᱳᱞ ᱠᱮᱫᱮᱭᱟ, ᱯᱚᱨᱮᱛᱮ ᱟᱹᱞᱤᱧ ᱡᱟᱦᱟᱸ ᱪᱤᱠᱟᱹ ᱞᱮᱱᱠᱷᱟᱱ ᱟᱹᱞᱤᱧ ᱚᱠᱟ ᱨᱮᱞᱤᱧ ᱯᱟᱸᱡᱟ ᱠᱚᱣᱟ ᱦᱚᱲ ᱫᱚ? ᱛᱟᱨ ᱡᱚᱱᱱᱮ ᱟᱹᱞᱤᱧ ᱟᱠᱚ ᱞᱤᱧ ᱞᱟᱹᱭᱟᱫ ᱠᱚ ᱛᱟᱦᱮᱸᱫ ᱚᱠᱚᱭ ᱰᱤᱨᱮᱠᱴᱟᱨ ᱛᱟᱠᱚ, ᱩᱱᱤᱭᱟᱜ ᱧᱩᱛᱩᱢ, ᱟᱭᱟᱜ ᱴᱷᱤᱠᱟᱹᱱᱟ, ᱚᱠᱚᱭ ᱠᱩᱲᱤ ᱜᱤᱫᱽᱨᱟᱹ ᱤᱫᱤ ᱞᱮᱫᱮᱭᱟ ᱩᱱᱤᱭᱟᱜ ᱦᱚᱸ ᱧᱩᱛᱩᱢ ᱠᱚ, ᱚᱱᱠᱟ ᱞᱤᱧ ᱚᱞ ᱦᱚᱪᱚ ᱞᱮᱫ ᱠᱚᱛᱮ ᱫᱤᱭᱮ ᱞᱤᱧ ᱵᱷᱮᱡᱟ ᱠᱟᱫᱮᱭᱟ ᱠᱩᱲᱤ ᱜᱤᱫᱽᱨᱟᱹ᱾ ᱟᱪᱪᱷᱟ, ᱡᱟᱦᱟᱸ ᱱᱚᱰᱮ ᱢᱤᱫᱴᱮᱱ ᱠᱩᱲᱤ ᱜᱤᱫᱽᱨᱟᱹ ᱦᱮᱡ ᱞᱮᱱᱟ, ᱩᱱᱤ ᱫᱚ ᱚᱠᱟ ᱨᱮᱱ ᱠᱟᱱᱟᱭ? ᱚᱱᱛᱮᱱᱤᱡ ᱜᱮ? ᱵᱮᱞᱫᱟ᱾ ᱵᱮᱞᱫᱟ ᱨᱮᱱ᱾ ᱵᱮᱞᱫᱟ ᱨᱤᱱᱤᱡ ᱠᱟᱱᱟᱭ᱾ ᱟᱪᱪᱷᱟ, ᱟᱪᱪᱷᱟ᱾ ᱟᱨ ᱚᱠᱚᱭ ᱩᱱᱤ ᱰᱟᱭᱨᱮᱠᱴᱚᱨ ᱥᱮ ᱚᱠᱚᱭ ᱪᱮᱞᱮ ᱦᱩᱭᱩᱜᱼᱟᱭ, ᱩᱱᱤ ᱫᱚ ᱦᱚᱪᱪᱷᱮ ᱛᱳᱢᱟᱨ ᱵᱟᱨᱤᱯᱟᱫᱟ᱾ ᱦᱳᱭ ᱜᱚᱢᱠᱮ, ᱚᱠᱟ ᱨᱮᱱ ᱠᱟᱱᱟᱭ? ᱵᱟᱨᱤᱯᱟᱫᱟ᱾ ᱵᱟᱨᱤᱯᱟᱫᱟ᱾ ᱦᱳᱭ, ᱵᱟᱨᱤᱯᱟᱫᱟ ᱢᱮᱱᱫᱚ ᱩᱲᱤᱥᱥᱟ ᱨᱮᱱ ᱠᱟᱱᱟᱭ᱾ ᱩᱱᱠᱩ ᱠᱚ ᱡᱳᱜᱟᱡᱳᱜᱽ ᱟᱠᱟᱫᱼᱟ᱾ ᱟᱨ ᱟᱪᱪᱷᱟ, ᱱᱚᱣᱟ ᱨᱮ ᱡᱟᱦᱟᱸ ᱵᱮᱱ ᱠᱩᱞ ᱠᱮᱫᱮᱭᱟ, ᱱᱚᱣᱟ ᱨᱮ ᱡᱟᱦᱟᱱᱟᱜ ᱚᱱᱠᱟ ᱱᱚᱣᱟᱭ ᱠᱟᱹᱢᱤ ᱞᱮᱠᱷᱟᱱ ᱦᱟᱯᱮᱱ ᱫᱤᱱ ᱪᱮᱛᱟᱱ ᱥᱮᱫ ᱮ ᱪᱟᱞᱟᱣ ᱫᱟᱲᱮᱭᱟᱜᱼᱟ, ᱥᱮ ᱱᱚᱝᱠᱟᱱᱟᱜ ᱠᱟᱛᱷᱟ ᱠᱚ, ᱥᱮ ᱟᱵᱚ ᱯᱟᱲᱦᱟᱣ ᱦᱚᱸᱵᱚᱱ ᱯᱟᱲᱦᱟᱣ ᱦᱚᱪᱚᱭᱮᱭᱟ, ᱱᱚᱣᱟ ᱦᱚᱸᱵᱚᱱ ᱠᱟᱹᱢᱤ ᱦᱚᱪᱚᱭᱮᱭᱟ, ᱡᱟᱦᱟᱱᱟᱜ ᱠᱚ ᱚᱱᱠᱟ ᱠᱚ ᱞᱟᱹᱭ ᱟᱠᱟᱫᱼᱟ, ᱥᱮ ᱥᱩᱫᱷᱩ ᱠᱚ ᱢᱮᱱ ᱟᱠᱟᱫᱼᱟ ᱡᱮ ᱪᱟᱱᱥ ᱞᱮ ᱮᱢᱟᱭ ᱠᱟᱱᱟ? ᱪᱟᱱᱥ ᱞᱮ ᱮᱢᱟᱭ ᱠᱟᱱᱟ᱾ ᱟᱠᱚ ᱠᱚ ᱞᱟᱹᱭᱫᱟ ᱡᱷᱚᱛᱚ ᱜᱮ ᱞᱟᱹᱠᱛᱤ ᱜᱮᱭᱟ, ᱯᱟᱲᱦᱟᱣ ᱦᱚᱸ ᱞᱟᱹᱠᱛᱤ ᱜᱮᱭᱟ ᱟᱨ ᱱᱚᱣᱟ ᱦᱚᱸ ᱞᱟᱹᱠᱛᱤ ᱜᱮᱭᱟ᱾ ᱟᱠᱚ ᱠᱚ ᱞᱟᱹᱭ ᱠᱮᱫᱟ ᱯᱟᱲᱦᱟᱣ ᱦᱚᱸ ᱯᱟᱲᱦᱟᱜ ᱟᱭ, ᱡᱚᱠᱷᱚᱡ ᱠᱳᱱᱳ ᱤᱭᱟᱹ ᱦᱤᱡᱩᱜᱼᱟ, ᱯᱨᱳᱜᱨᱟᱢ ᱦᱚᱭᱛᱳ ᱦᱤᱡᱩᱜᱼᱟ ᱡᱮ ᱮᱱᱮᱡ ᱥᱩᱴᱤᱝ ᱦᱩᱭᱩᱜᱼᱟ, ᱛᱚ ᱡᱚᱠᱷᱚᱱ ᱠᱳᱱᱳ ᱱᱟᱣᱟ ᱥᱮᱨᱮᱧ ᱠᱚ ᱨᱟᱠᱟᱵᱟ, ᱛᱚᱠᱷᱚᱡ ᱠᱚ ᱦᱚᱦᱚᱣᱟᱭᱟ᱾ ᱵᱟᱹᱠᱤ ᱫᱤᱱ ᱫᱚ ᱤᱥᱠᱩᱞ ᱴᱤᱭᱩᱥᱤᱱᱤ ᱮᱭ ᱥᱚᱵ ᱪᱟᱞᱟᱜ ᱠᱚ ᱞᱟᱹᱭ ᱚᱱᱟ ᱫᱚ ᱟᱠᱚ ᱜᱮᱠᱚ ᱟᱸᱜᱤᱵᱷᱟᱨ ᱠᱚ ᱦᱟᱛᱟᱣ ᱟᱠᱟᱫᱼᱟ? ᱵᱟᱝᱟ, ᱚᱱᱟ ᱫᱚ ᱟᱠᱚ ᱫᱚ ᱵᱟᱠᱚ ᱞᱟᱹᱭ ᱠᱟᱫᱟ, ᱟᱠᱚ ᱠᱚ ᱞᱟᱹᱭ ᱠᱟᱫ ᱞᱤᱧᱟ ᱟᱹᱞᱤᱧ᱾ ᱚ, ᱢᱟᱱᱮ ᱟᱵᱮᱱ ᱫᱚ ᱯᱟᱲᱦᱟᱣ ᱦᱚᱪᱚᱭᱮ ᱵᱮᱱ, ᱦᱳᱭ, ᱦᱳᱭ᱾ ᱟᱨ ᱡᱚᱠᱷᱚᱱ ᱯᱨᱳᱜᱨᱟᱢ ᱥᱩᱴᱤᱝ ᱠᱚ ᱫᱚᱨᱠᱟᱨ, ᱛᱚᱠᱷᱚᱱ ᱟᱠᱚ ᱠᱚ ᱤᱫᱤᱭᱮᱭᱟ᱾ ᱟᱠᱚ ᱠᱚ ᱤᱫᱤᱭᱮᱭᱟ, ᱫᱤᱭᱮ ᱟᱵᱟᱨ ᱚᱲᱟᱜ ᱛᱮᱠᱚ ᱟᱹᱜᱩ ᱦᱚᱴᱚ ᱠᱟᱭᱟ, ᱠᱤᱝᱵᱟ ᱚᱲᱟᱜ ᱨᱮᱱ ᱜᱟᱨᱡᱮᱱ ᱪᱟᱞᱟᱜ ᱠᱚ ᱞᱟᱹᱭ ᱠᱮᱫᱟ ᱥᱟᱝᱛᱮ, ᱡᱮ ᱚᱲᱟᱜ ᱨᱮᱱ ᱜᱟᱨᱡᱮᱱ ᱦᱮᱡ ᱞᱮᱱᱠᱷᱟᱡ ᱵᱷᱟᱜᱮᱜᱼᱟ᱾ ᱟᱠᱚ ᱫᱚᱠᱚ ᱞᱟᱹᱭ ᱠᱟᱫ ᱞᱤᱧᱟ ᱟᱹᱞᱤᱧ ᱡᱮ ᱜᱟᱨᱡᱮᱱ ᱛᱟᱱᱟᱜ ᱠᱚ ᱦᱮᱡ ᱞᱮᱱᱠᱷᱟᱡ ᱵᱷᱟᱜᱮᱜᱼᱟ ᱟᱨᱠᱤ᱾ ᱟᱹᱞᱤᱧ ᱜᱮ ᱥᱚᱢᱚᱭ ᱠᱚ ᱠᱟᱹᱢᱤ ᱠᱟᱡᱽ ᱨᱮᱸᱜᱮᱡ ᱦᱚᱲ ᱛᱚ, ᱟᱵᱚ ᱫᱚ ᱡᱮᱦᱮᱛᱩ ᱚᱱᱟᱛᱮ ᱠᱟᱹᱢᱤ ᱠᱟᱡᱽ ᱫᱟᱨᱟᱭ ᱛᱮ ᱟᱵᱚ ᱫᱚ ᱵᱟᱵᱚ ᱪᱟᱞᱟᱣ ᱫᱟᱲᱮᱭᱟᱜ ᱠᱟᱱᱟ, ᱛᱟᱨ ᱡᱚᱱᱱᱮ ᱟᱞᱮ ᱠᱩᱲᱤ ᱜᱤᱫᱽᱨᱟᱹ ᱩᱱᱠᱩ ᱦᱚᱦᱚ ᱠᱟᱛᱮ ᱠᱩᱲᱤ ᱜᱤᱫᱽᱨᱟᱹ ᱞᱤᱧ ᱠᱳᱞ ᱞᱮᱫ ᱠᱚᱣᱟ᱾ ᱦᱳᱭ, ᱟᱫᱚ ᱡᱚᱠᱷᱚᱱ ᱯᱟᱲᱦᱟᱣᱮ ᱫᱚᱨᱠᱟᱨ ᱠᱟᱱᱟ, ᱡᱚᱠᱷᱚᱱ ᱯᱟᱲᱦᱟᱣᱮ ᱫᱚᱨᱠᱟᱨ ᱠᱟᱱᱟ, ᱛᱚᱠᱷᱚᱱ ᱫᱚ ᱟᱵᱮᱱ ᱫᱟᱭᱤᱛᱛᱚ ᱠᱚ ᱮᱢᱟᱵᱮᱱ ᱠᱟᱱᱟ, ᱟᱵᱮᱱ ᱨᱮᱱ ᱜᱤᱫᱽᱨᱟᱹ ᱵᱤᱴᱤ ᱚᱠᱟ ᱞᱮᱠᱟᱭ ᱯᱟᱲᱦᱟᱜᱼᱟ, ᱯᱟᱲᱦᱟᱣ ᱞᱮᱠᱷᱟᱱ ᱵᱮᱥᱚᱜᱼᱟ᱾ ᱢᱮᱱᱠᱷᱟᱱ ᱡᱚᱠᱷᱚᱱ ᱟᱠᱚᱣᱟᱜ ᱫᱚᱨᱠᱟᱨ ᱠᱟᱱᱟ, ᱛᱚᱠᱷᱚᱱ ᱫᱚᱠᱚ ᱤᱫᱤᱭᱮ ᱠᱟᱱᱟ᱾ ᱦᱚᱸ, ᱱᱚᱣᱟ ᱠᱟᱛᱷᱟ ᱫᱚᱠᱚ ᱞᱟᱹᱭ ᱠᱟᱜ ᱞᱤᱧᱟ᱾ ᱛᱟᱦᱚᱞᱮ ᱢᱮᱱᱠᱷᱟᱱ ᱡᱩᱫᱤ ᱢᱤᱫᱴᱮᱱ ᱵᱤᱴᱤ ᱜᱤᱫᱽᱨᱟᱹᱣᱟᱜ ᱡᱟᱦᱟᱸ ᱟᱭᱟᱜ ᱛᱤᱸᱜᱩ ᱠᱮᱴᱮᱡ, ᱮᱰᱩᱠᱮᱥᱚᱱ ᱢᱟᱥᱴ ᱵᱤ ᱜᱮᱨᱮᱱᱴᱮᱰ᱾ ᱱᱤᱛᱚᱜ ᱥᱚᱢᱚᱭ ᱨᱮ ᱮᱰᱩᱠᱮᱥᱚᱱ ᱵᱟᱝ ᱛᱟᱦᱮᱸ ᱞᱮᱱᱠᱷᱟᱱ ᱫᱚ ᱪᱮᱫ ᱦᱚᱸ ᱵᱟᱝ ᱦᱩᱭᱩᱜᱼᱟ᱾ ᱢᱮᱱᱠᱷᱟᱱ ᱮᱰᱩᱠᱮᱥᱚᱱ ᱨᱮᱫᱚ ᱟᱯᱟᱛᱮ ᱵᱩᱡᱟ, ᱮᱸᱜᱟᱛᱮ ᱵᱩᱡᱟ᱾ ᱢᱮᱱᱠᱷᱟᱱ ᱡᱚᱠᱷᱚᱱ ᱱᱟᱢᱵᱟᱨ 1, ᱯᱟᱯᱟ ᱠᱤ ᱯᱟᱨᱤ, ᱵᱷᱚᱫᱨᱚ ᱪᱷᱟᱯᱨᱤ, ᱡᱚᱠᱷᱚᱱ ᱱᱚᱣᱟ ᱠᱚᱭ ᱞᱟᱹᱭᱟ, ᱛᱚᱠᱷᱚᱱ ᱫᱚ ᱤᱱᱰᱟᱥᱴᱨᱤ ᱨᱮᱱ ᱡᱟᱦᱟᱸᱭ ᱯᱨᱚᱰᱤᱭᱩᱥᱟᱨ, ᱰᱟᱭᱨᱮᱠᱴᱚᱨ, ᱱᱩᱠᱩ ᱠᱚ ᱵᱩᱡᱟ᱾ ᱢᱟᱱᱮ ᱢᱤᱫ ᱠᱟᱛᱷᱟ ᱨᱮ, ᱡᱟᱦᱟᱸ ᱢᱮᱢᱮᱱᱤᱧ ᱪᱟᱞᱟᱜ ᱠᱟᱱᱟ, ᱟᱵᱚ ᱦᱟᱸᱜ ᱯᱚᱭᱮᱱᱴ ᱯᱚᱭᱮᱱᱴ ᱛᱮᱵᱚᱱ ᱦᱤᱡᱩᱜᱼᱟ ᱟᱨ ᱦᱟᱸᱜ ᱠᱟᱛᱷᱟ ᱠᱚᱵᱚᱱ ᱨᱚᱲ ᱜᱮᱭᱟ᱾ ᱛᱚ ᱜᱚᱜᱚ, ᱦᱚᱸᱜᱼᱚᱭ ᱡᱟᱦᱟᱸ ᱟᱵᱮᱱᱮ ᱪᱟᱞᱟᱣᱮᱱ ᱛᱟᱵᱮᱱᱟ, ᱱᱚᱣᱟ ᱨᱮ ᱛᱤᱱᱟᱹᱜ ᱠᱷᱩᱥᱤ ᱢᱮᱱᱟᱜ ᱵᱮᱱᱟ? ᱠᱷᱩᱥᱤ ᱵᱮᱱ ᱵᱩᱡᱮᱜᱼᱟ? ᱵᱟᱝ, ᱢᱤᱫ ᱯᱚᱠᱠᱷᱮ ᱢᱤᱫᱴᱟᱝ ᱠᱷᱟᱨᱟᱯ ᱞᱤᱧ ᱵᱩᱡᱷᱟᱹᱣ ᱠᱮᱫᱟ ᱡᱮ ᱮᱭᱥᱚᱵ ᱠᱚᱨᱟᱣ ᱞᱮᱠᱷᱟᱡ ᱠᱤ ᱵᱷᱟᱜᱮ ᱦᱩᱭᱩᱜᱼᱟ ᱥᱮ ᱪᱮᱫ? ᱟᱹᱞᱤᱧ ᱱᱚᱝᱠᱟ ᱯᱨᱚᱛᱷᱚᱢ ᱫᱚ ᱠᱷᱟᱨᱟᱯ ᱞᱤᱧ ᱵᱩᱡᱷᱟᱹᱣ ᱠᱮᱫᱟ, ᱛᱟᱨᱯᱚᱨᱮ ᱪᱤᱱᱛᱟᱹ ᱵᱷᱟᱵᱽᱱᱟ ᱠᱮᱫᱟᱞᱤᱧ, ᱡᱮᱦᱮᱛᱩ ᱠᱩᱲᱤ ᱜᱤᱫᱽᱨᱟᱹ ᱯᱟᱲᱦᱟᱣ ᱞᱮᱱᱠᱷᱟᱡ ᱦᱚᱸ ᱵᱷᱟᱜᱮᱜᱼᱟ, ᱟᱨ ᱱᱚᱣᱟ ᱦᱚᱸ ᱡᱮᱱᱚ ᱠᱟᱹᱢᱤ ᱞᱮᱠᱷᱟᱡ ᱵᱷᱟᱜᱮᱜᱼᱟ᱾ ᱢᱤᱫᱴᱮᱡ ᱠᱩᱲᱤ ᱜᱤᱫᱽᱨᱟᱹ ᱡᱮᱦᱮᱛᱩ ᱟᱹᱞᱤᱧ ᱵᱩᱡᱷᱟᱹᱣ ᱠᱟᱫᱮᱭᱟᱞᱤᱧ, ᱵᱟᱭ ᱵᱩᱡᱷᱟᱹᱣ ᱠᱟᱫᱟ, ᱟᱡ ᱱᱤᱡᱮᱨ ᱤᱪᱪᱷᱟᱹ ᱛᱮ ᱟᱡ ᱞᱟᱹᱭᱫᱟᱭ ᱡᱮ ᱤᱧ ᱢᱤᱫᱴᱟᱝ ᱢᱟᱱᱮ ᱤᱭᱟᱹᱧ ᱛᱳᱭᱨᱤᱭᱟ, ᱥᱤᱝᱜᱟᱨ ᱞᱮᱠᱟ ᱟᱨᱠᱤ᱾ ᱦᱮᱸ, ᱛᱟᱦᱞᱮ ᱟᱡ ᱞᱟᱹᱭᱫᱟᱭ ᱢᱤᱫᱴᱟᱝ ᱯᱨᱳᱜᱨᱟᱢ ᱨᱮ, ᱡᱮᱦᱮᱛᱩ ᱢᱤᱫᱴᱟᱝ ᱥᱴᱩᱰᱤᱭᱳ ᱨᱮ ᱡᱩᱫᱤ ᱪᱟᱱᱥ ᱮ ᱧᱟᱢ ᱠᱟᱫᱟ, ᱤᱧ ᱠᱩᱲᱤ ᱜᱤᱫᱽᱨᱟᱹ ᱡᱩᱫᱤ ᱟᱨᱚ ᱪᱮᱛᱟᱱ ᱥᱮᱫ ᱪᱟᱞᱟᱜᱼᱟᱭ, ᱠᱤᱝᱵᱟ ᱟᱡ ᱡᱩᱫᱤ ᱱᱚᱣᱟᱛᱮ ᱵᱷᱟᱜᱮ ᱛᱟᱦᱮᱱᱟᱭ, ᱛᱟᱨ ᱡᱚᱱᱱᱮ ᱟᱹᱞᱤᱧ ᱞᱤᱧ ᱚᱱᱩᱢᱚᱛᱤ ᱞᱤᱧ ᱮᱢᱟ ᱫᱮᱭᱟ᱾ ᱟᱡ ᱵᱟ ᱚᱱᱩᱢᱚᱛᱤ ᱵᱟᱝ ᱛᱟᱦᱮᱸ ᱠᱟᱱᱟ, ᱟᱡ ᱵᱟ ᱴᱷᱮᱱ ᱦᱚᱸ ᱚᱱᱩᱢᱚᱛᱤ ᱞᱤᱧ ᱦᱟᱛᱟᱣ ᱠᱮᱫ ᱛᱮ, ᱟᱡ ᱵᱟ ᱫᱚ ᱤᱪᱪᱷᱟᱹ ᱜᱮ ᱵᱟᱹᱱᱩᱜ ᱛᱟᱭᱟ ᱡᱮ ᱮᱭ ᱥᱚᱵ ᱡᱟᱭᱜᱟ ᱟᱡ ᱪᱟᱞᱟᱜᱼᱟᱭ, ᱠᱩᱲᱤ ᱜᱤᱫᱽᱨᱟᱹ ᱠᱷᱟᱨᱟᱯᱚᱜᱼᱟᱭ, ᱟᱡ ᱵᱟ ᱞᱟᱹᱭ ᱠᱟᱜ ᱞᱤᱧᱟᱭ᱾ ᱠᱤᱱᱛᱩ ᱟᱹᱞᱤᱧ ᱟᱹᱰᱤ ᱵᱟᱨ ᱟᱡ ᱵᱟ ᱞᱤᱧ ᱢᱟᱱᱟᱣ ᱢᱟᱱᱟᱣ ᱛᱮ, ᱛᱟᱨᱯᱚᱨᱮ ᱟᱡ ᱴᱷᱮᱱ ᱦᱚᱸ ᱚᱱᱩᱢᱚᱛᱤ ᱞᱤᱧ ᱦᱟᱛᱟᱣ ᱠᱮᱫ ᱛᱮ, ᱛᱟᱨᱯᱚᱨᱮ ᱠᱩᱲᱤ ᱜᱤᱫᱽᱨᱟᱹ ᱞᱤᱧ ᱠᱳᱞ ᱟᱠᱟᱫᱮᱭᱟ᱾ ᱴᱷᱤᱠ᱾ ᱠᱩᱲᱤ ᱜᱤᱫᱽᱨᱟᱹ ᱪᱮᱫ, ᱢᱟᱱᱮ ᱯᱟᱲᱦᱟᱣ ᱦᱚᱸ ᱦᱩᱭᱩᱜ ᱛᱟᱭᱟ, ᱟᱵᱟᱨ ᱡᱮᱱᱚ ᱦᱚᱯᱚᱱ, ᱢᱟᱱᱮ ᱠᱟᱹᱴᱤᱡ ᱡᱮᱱᱚ ᱠᱟᱹᱴᱤᱡ ᱵᱷᱟᱜᱮᱜ ᱢᱟᱭ, ᱮᱭ ᱟᱨᱠᱤ ᱱᱚᱝᱠᱟ ᱜᱮ᱾ ᱦᱳᱭ, ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ ᱜᱚᱜᱚᱣᱟᱜ ᱡᱟᱦᱟᱸ ᱩᱭᱦᱟᱹᱨ ᱠᱟᱱ ᱛᱟᱭᱟ, ᱡᱮ ᱩᱱᱤ ᱫᱚ ᱯᱟᱲᱦᱟᱣ ᱦᱚᱸᱭ ᱯᱟᱲᱦᱟᱣ ᱫᱟᱲᱮᱭᱟᱜ ᱢᱟ ᱟᱨ ᱮᱱᱮᱡ ᱥᱮᱨᱮᱧ ᱛᱟᱞᱟᱛᱮ ᱡᱮᱦᱮᱛᱩ ᱨᱟᱹᱥᱠᱟᱹ ᱢᱮᱱᱟᱜ ᱛᱟᱭᱟ᱾ ᱟᱨ ᱚᱱᱮᱧ ᱞᱟᱹᱭ ᱠᱮᱫ ᱜᱮᱭᱟ, ᱥᱟᱱᱛᱟᱲᱟᱜ ᱢᱟᱭᱟᱝ ᱨᱮᱜᱮ ᱢᱮᱱᱟᱜᱼᱟ ᱨᱟᱹᱥᱠᱟᱹ᱾ ᱫᱤᱠᱩ ᱫᱚᱵᱚᱱ ᱧᱮᱞ ᱟᱠᱟᱫ ᱠᱚᱣᱟ, ᱡᱚᱠᱷᱚᱱ ᱜᱮ ᱡᱩᱫᱤ ᱟᱡ ᱨᱮᱱ ᱜᱤᱫᱽᱨᱟᱹ ᱪᱮᱨᱮᱡᱮᱭᱟᱭ ᱟᱨᱮ ᱢᱮᱛᱟᱭᱟ, "ᱦᱟᱱᱮ ᱩᱠᱤᱞ ᱞᱮᱠᱟ ᱵᱮᱱᱟᱜ ᱢᱮ, ᱦᱟᱱᱮ ᱰᱟᱠᱛᱟᱨ ᱞᱮᱠᱟ ᱵᱮᱱᱟᱜ ᱢᱮ, ᱦᱟᱱᱮ ᱤᱧᱡᱤᱱᱤᱭᱟᱨ ᱞᱮᱠᱟ ᱵᱮᱱᱟᱜ ᱢᱮ", ᱟᱨ ᱦᱚᱲ ᱫᱚ ᱪᱮᱫ ᱵᱟᱲᱟᱭᱟᱵᱚᱱ, ᱡᱚᱠᱷᱚᱱ ᱜᱮ ᱦᱮᱢ ᱠᱮᱫᱮᱭᱟ, ᱠᱚᱲᱟ ᱜᱤᱫᱽᱨᱟᱹ ᱠᱷᱟᱡ ᱫᱚᱭ ᱢᱮᱛᱟᱭᱟ, "ᱫᱟᱝ ᱫᱟᱝ ᱦᱮᱫ ᱛᱟᱝ ᱰᱩᱵᱩᱝ ᱟᱨ ᱫᱟᱝ ᱫᱟᱝ ᱦᱮᱫ ᱛᱟᱝ ᱰᱩᱵᱩᱝ", ᱚᱱᱠᱟ ᱠᱚ ᱪᱮᱨᱮᱡ ᱠᱚᱣᱟ ᱥᱮ ᱵᱟᱝ? ᱟᱨ ᱠᱩᱲᱤ ᱜᱤᱫᱽᱨᱟᱹ ᱠᱷᱟᱡ ᱫᱚᱭ ᱢᱮᱛᱟᱭᱟ, ᱪᱮᱫ ᱮ ᱢᱮᱛᱟᱭᱟ ᱵᱟᱲᱟᱭᱟᱵᱚᱱ? "ᱱᱮᱱᱮ ᱜᱳ ᱯᱮᱛᱮ᱾" ᱥᱟᱹᱨᱤ ᱠᱟᱛᱷᱟ, ᱜᱚᱲᱚᱢ ᱠᱟᱱᱟ ᱥᱮ ᱵᱟᱝ? ᱦᱳᱭ, ᱛᱚ ᱱᱚᱝᱠᱟᱱᱟᱜ ᱠᱟᱛᱷᱟ ᱵᱚᱱ ᱢᱮᱛᱟ ᱠᱚᱣᱟ᱾ ᱠᱤᱱᱛᱩ ᱟᱵᱚᱣᱟᱜ ᱡᱟᱦᱟᱸ ᱤᱱᱰᱟᱥᱴᱨᱤ ᱠᱟᱱᱟ, ᱥᱟᱹᱨᱤᱜᱮ ᱟᱵᱚᱣᱟᱜ ᱢᱟᱭᱟᱝ ᱨᱮᱜᱮ ᱡᱩᱫᱤ ᱮᱱᱮᱡ ᱥᱮᱨᱮᱧ ᱢᱮᱱᱟᱜᱼᱟ, ᱟᱵᱚ ᱪᱮᱫᱟᱜ ᱵᱟᱝᱢᱟ ᱱᱚᱣᱟ ᱛᱟᱞᱟᱛᱮ ᱟᱵᱚ ᱞᱟᱦᱟ ᱥᱮᱱ ᱵᱚᱱ ᱪᱟᱞᱟᱜᱼᱟ? ᱱᱤᱦᱟᱹᱛᱤ ᱵᱚᱱ ᱞᱟᱦᱟᱜ ᱢᱟ᱾ ᱟᱵᱚᱣᱟᱜ ᱥᱟᱱᱛᱟᱲᱤ ᱤᱱᱰᱟᱥᱴᱨᱤ ᱦᱚᱸ ᱮᱴᱟᱜ ᱥᱟᱣᱩᱛᱷ ᱞᱮᱠᱟ, ᱦᱚᱞᱤᱣᱩᱰ ᱞᱮᱠᱟ ᱥᱮ ᱮᱴᱟᱜ ᱡᱟᱦᱟᱸ ᱞᱮᱠᱟ ᱢᱮᱱᱟᱜᱼᱟ ᱤᱱᱰᱟᱥᱴᱨᱤ, ᱚᱱᱠᱟ ᱞᱮᱠᱟ ᱦᱟᱨᱟ ᱵᱩᱨᱩᱜ ᱢᱟ, ᱰᱮᱵᱷᱞᱚᱯᱚᱜ ᱢᱟ᱾ ᱢᱮᱱᱠᱷᱟᱱ ᱱᱤᱛᱚᱜ ᱡᱟᱦᱟᱸ ᱱᱩᱭ ᱠᱚ ᱤᱫᱤᱭᱮ ᱠᱟᱱᱟ, ᱡᱟᱦᱟᱸ ᱠᱷᱟᱹᱛᱤᱨ, ᱡᱟᱦᱟᱸ ᱦᱚᱛᱮᱡ ᱛᱮ, ᱡᱟᱦᱟᱸ ᱧᱮᱞ ᱠᱟᱛᱮᱫ, ᱚᱱᱟ ᱤᱫᱤ ᱠᱟᱛᱮᱫ ᱠᱟᱹᱴᱤᱡ ᱵᱚᱱ ᱨᱚᱯᱚᱲ ᱧᱚᱜᱚᱜᱼᱟ᱾ ᱮᱭ ᱡᱮ ᱢᱮᱞᱟ ᱯᱚᱨᱚᱵᱮ ᱪᱟᱜ ᱜᱮᱭᱟ, ᱟᱹᱞᱤᱧ ᱫᱚ ᱵᱟᱹᱞᱤᱧ ᱠᱩᱥᱤᱭᱟᱜ ᱜᱮᱭᱟ᱾ ᱟᱹᱰᱤ ᱵᱟᱨ ᱞᱤᱧ ᱢᱟᱱᱟᱣ ᱠᱟᱫᱮᱭᱟ, "ᱵᱮᱴᱟ ᱟᱞᱚᱢ ᱪᱟᱜᱼᱟ, ᱵᱟᱢ ᱵᱷᱟᱜᱮᱭᱟ", ᱡᱮᱦᱮᱛᱩ ᱟᱞᱮ ᱫᱚ ᱵᱟᱞᱮ ᱠᱩᱥᱤᱭᱟᱜ ᱜᱮᱭᱟ, ᱚᱠᱟ ᱛᱮᱦᱚᱸ ᱵᱟᱞᱮ ᱪᱟᱜ ᱜᱮᱭᱟ᱾ ᱟᱡ ᱵᱟ ᱦᱚᱸ ᱢᱮᱞᱟ ᱯᱚᱨᱚᱵᱽ ᱵᱟᱭ ᱪᱟᱜ ᱜᱮᱭᱟ, ᱟᱹᱞᱤᱧ ᱦᱚᱸ ᱵᱟᱹᱞᱤᱧ ᱪᱟᱜ ᱜᱮᱭᱟ, ᱵᱟᱹᱞᱤᱧ ᱠᱩᱥᱤᱭᱟᱜᱼᱟ ᱚᱱᱟ ᱠᱚ᱾ ᱠᱩᱥᱤ ᱵᱚᱞᱛᱮ ᱪᱮᱫᱠᱟ, ᱪᱟᱞᱟᱜ ᱜᱮᱭᱟᱞᱤᱧ, ᱵᱟᱝ ᱫᱚ ᱵᱟᱝᱟ, ᱵᱮᱥᱤ ᱫᱚ ᱵᱟᱝ ᱵᱷᱟᱜᱮᱭᱟ᱾ ᱡᱮ ᱡᱟᱦᱟᱸ ᱨᱮᱜᱮ ᱦᱩᱭᱩᱜᱼᱟ ᱚᱸᱰᱮ ᱜᱮ ᱪᱟᱞᱟᱣ ᱦᱩᱭᱩᱜᱼᱟ, ᱚᱱᱟ ᱫᱚ ᱠᱟᱛᱷᱟ ᱵᱟᱝ ᱠᱟᱱᱟ᱾ ᱨᱟᱹᱥᱠᱟᱹ ᱠᱟᱱᱟ, ᱪᱟᱞᱟᱣᱮᱱᱟᱹᱧ, ᱠᱟᱹᱴᱤᱡ ᱤᱧ ᱧᱮᱞ ᱵᱟᱲᱟ ᱠᱮᱫᱟ, ᱦᱮᱡ ᱮᱱᱟᱹᱧ, ᱴᱷᱤᱠ ᱜᱮᱭᱟ᱾ ᱛᱟᱵᱚᱞᱮ ᱮᱭ ᱱᱚᱜᱼᱚᱭ ᱧᱤᱫᱟᱹ ᱠᱤ ᱧᱤᱫᱟᱹ ᱟᱸᱜᱟ ᱦᱩᱭᱩᱜᱼᱟ, ᱛᱟᱦᱮᱸ ᱦᱩᱭᱩᱜᱼᱟ, ᱚᱱᱟ ᱠᱚᱫᱚ ᱟᱹᱞᱤᱧ ᱫᱚ ᱢᱟᱱᱮ ᱟᱹᱰᱤ ᱵᱟᱨ ᱞᱤᱧ ᱢᱟᱱᱟᱣ ᱠᱟᱫᱮᱭᱟ, ᱵᱟᱭ ᱟᱸᱡᱚᱢᱟᱭ ᱡᱚᱠᱷᱚᱱ, ᱟᱫᱚ ᱵᱟᱫᱽᱫᱷᱚ ᱛᱚᱠᱷᱚᱱ ᱞᱤᱧ ᱪᱤᱠᱟᱹᱭᱟ? ᱩᱱᱤ ᱡᱩᱫᱤ ᱚᱱᱟ ᱨᱮᱜᱮ ᱤᱡᱟᱹ ᱛᱟᱭ, ᱛᱟᱦᱚᱞᱮ ᱟᱹᱞᱤᱧ ᱛᱚᱠᱷᱚᱱ ᱪᱮᱫ ᱞᱤᱧ ᱪᱤᱱᱛᱟᱹ ᱠᱮᱫᱟ, ᱟᱡ ᱵᱟ ᱞᱤᱧ ᱢᱮᱛᱟ ᱫᱮᱭᱟ, ᱢᱮᱛᱟᱭ ᱠᱟᱱᱟᱞᱤᱧ ᱡᱮ ᱡᱮᱦᱮᱛᱩ ᱟᱭᱟᱜ ᱡᱩᱫᱤ ᱥᱚᱛᱛᱤ ᱵᱷᱟᱜᱽᱜᱚ ᱨᱮ ᱡᱩᱫᱤ ᱱᱚᱣᱟ ᱠᱚᱯᱟᱞ ᱨᱮ ᱦᱮᱱᱟᱜ ᱛᱟᱭᱟ ᱡᱮ ᱟᱡ ᱱᱚᱣᱟ ᱠᱟᱛᱮᱫ ᱪᱟᱸᱫᱳ ᱵᱚᱸᱜᱟ ᱦᱚᱭᱛᱳ ᱞᱟᱹᱭ ᱠᱟᱭ ᱫᱮᱭᱟ, ᱱᱚᱣᱟ ᱠᱟᱛᱮᱫ ᱡᱩᱫᱤ ᱟᱭᱟᱜ ᱡᱩᱫᱤ ᱪᱟᱹᱞᱩᱜ ᱛᱟᱭᱟ ᱫᱤᱱᱴᱟ, ᱛᱚ ᱛᱟᱦᱮᱸ ᱦᱚᱪᱚ ᱮᱠᱷᱚᱱ ᱵᱟᱨᱥᱤᱧ ᱜᱟᱱ, ᱫᱮᱠᱷᱤ ᱵᱚᱱ ᱧᱮᱞ ᱞᱮᱜᱮ ᱥᱮ ᱪᱮᱫ ᱦᱩᱭᱩᱜᱼᱟ᱾ ᱛᱟᱨ ᱡᱚᱱᱱᱮ ᱟᱹᱞᱤᱧ ᱞᱤᱧ ᱵᱷᱮᱡᱟ ᱞᱮᱫᱮᱭᱟ ᱱᱚᱝᱠᱟ ᱠᱟᱛᱮ᱾ ᱟᱪᱪᱷᱟ ᱜᱚᱢᱠᱮ, ᱠᱟᱛᱷᱟ ᱦᱩᱭᱩᱜ ᱠᱟᱱᱟ ᱱᱚᱣᱟ ᱜᱮ, ᱡᱟᱦᱟᱸ ᱯᱨᱚᱛᱤᱢᱟ ᱟᱡ ᱜᱚᱜᱚᱭ ᱢᱮᱱ ᱠᱮᱫ ᱫᱚ ᱡᱟᱦᱟᱸ ᱠᱟᱛᱷᱟ ᱠᱚ, ᱱᱚᱣᱟ ᱠᱚ ᱥᱟᱹᱨᱤᱜᱮ ᱟᱡ ᱵᱟᱵᱟ ᱦᱚᱸ ᱚᱱᱠᱟ ᱜᱮ ᱢᱮᱱ ᱦᱚᱪᱚᱭ ᱞᱟᱹᱜᱤᱫ ᱥᱮ ᱟᱨᱚ ᱡᱟᱦᱟᱱᱟᱜ ᱠᱟᱛᱷᱟ ᱠᱚᱭ ᱞᱟᱹᱭᱟ? ᱪᱮᱫ ᱵᱮᱱ ᱢᱮᱱᱟ? ᱟᱹᱞᱤᱧ ᱫᱚ ᱪᱮᱫ ᱞᱤᱧ ᱞᱟᱹᱭᱟ, ᱡᱷᱚᱛᱚ ᱜᱮ ᱡᱮᱱᱚ ᱢᱟᱱᱮ ᱯᱟᱲᱦᱟᱣ ᱥᱩᱱᱟ ᱦᱩᱭᱩᱜ ᱛᱟᱭ ᱢᱟ, ᱟᱨ ᱮᱱᱮᱡ ᱥᱮᱨᱮᱧ ᱦᱚᱸ ᱡᱟᱛᱮ ᱟᱨᱚ ᱚᱱᱟ ᱡᱮᱦᱮᱛᱩ ᱚᱱᱟ ᱜᱮ ᱠᱩᱥᱤᱭᱟᱜ ᱜᱮᱭᱟᱭ, ᱚᱱᱟ ᱠᱚᱦᱚᱸ ᱠᱚᱨᱟᱣ ᱢᱮ, ᱡᱟᱛᱮ ᱞᱤᱢᱤᱴ ᱨᱮ ᱢᱤᱫᱴᱟᱝ ᱛᱟᱦᱮᱱ ᱢᱟ ᱟᱨᱠᱤ, ᱥᱤᱥᱴᱮᱢ ᱵᱷᱟᱵᱽ ᱟᱨᱠᱤ᱾ ᱴᱷᱤᱠ᱾ ᱟᱫᱚ ᱚᱱᱟ ᱠᱚ ᱞᱤᱢᱤᱴ ᱨᱮᱱᱟᱜ ᱫᱟᱭᱤᱛᱛᱚ ᱢᱟ ᱟᱵᱮᱱᱟᱜ ᱜᱮ᱾ ᱛᱟᱦᱚᱞᱮ ᱮᱨᱯᱚᱨᱮ ᱟᱵᱮᱱ ᱦᱟᱴ ᱨᱮ, ᱯᱟᱛᱟ ᱨᱮ ᱥᱮ ᱱᱚᱝᱠᱟ ᱡᱟᱦᱟᱸ ᱜᱩᱲᱫᱟᱹᱝ ᱵᱟᱲᱟ ᱥᱩᱠᱨᱤ ᱞᱮᱠᱟ ᱞᱚᱴᱚᱯᱚᱴᱚ, ᱱᱚᱣᱟ ᱠᱚᱵᱮᱱ ᱵᱚᱱᱫᱚᱭᱮᱭᱟ ᱥᱮ ᱵᱟᱝ? ᱦᱮᱸ, ᱚᱱᱟ ᱠᱚᱫᱚᱞᱤᱧ ᱵᱚᱱᱫᱚᱭ ᱜᱮᱭᱟ᱾ ᱦᱳᱭ᱾ ᱠᱟᱨᱚᱱ ᱚᱠᱟ ᱫᱤᱱ ᱦᱤᱞᱳᱜ ᱪᱮᱫ ᱦᱩᱭᱩᱜᱼᱟ, ᱪᱮᱫ ᱚᱥᱩᱵᱤᱫᱷᱟ ᱦᱩᱭᱩᱜᱼᱟ, ᱚᱱᱟ ᱫᱚ ᱚᱠᱚᱭ ᱦᱚᱸ ᱵᱟᱵᱚᱱ ᱧᱮᱞ ᱟᱠᱟᱜᱼᱟ᱾ ᱯᱟᱞᱮᱱ ᱧᱩᱛ ᱧᱤᱫᱟᱹ ᱚᱠᱚᱭ ᱥᱟᱛᱮᱫ ᱢᱮᱱᱟᱭᱟ, ᱚᱠᱟ ᱞᱮᱠᱟᱱ ᱡᱟᱭᱜᱟ ᱨᱮ ᱢᱮᱱᱟᱭᱟ, ᱟᱵᱚ ᱵᱚᱦᱩ ᱨᱚᱠᱚᱢ ᱜᱷᱚᱴᱚᱱᱟ ᱦᱚᱸ ᱜᱷᱚᱴᱟᱜ ᱠᱟᱱᱟ᱾ ᱢᱮᱱᱠᱷᱟᱱ ᱱᱚᱣᱟ ᱤᱫᱤ ᱠᱟᱛᱮᱫ ᱡᱮᱦᱮᱛᱩ ᱟᱨᱚ ᱠᱩᱲᱤ ᱜᱤᱫᱽᱨᱟᱹ ᱠᱟᱱᱟᱭ, ᱱᱩᱠᱩ ᱟᱵᱚ ᱟᱹᱰᱤᱜᱟᱱ ᱯᱨᱚᱴᱮᱠᱥᱚᱱ ᱮᱢ ᱫᱚᱨᱠᱟᱨ ᱠᱟᱱᱟ᱾ ᱠᱩᱲᱤ ᱜᱤᱫᱽᱨᱟᱹ ᱠᱚ ᱱᱤᱛᱚᱜ ᱟᱹᱰᱤ ᱛᱟᱭᱱᱚᱢ ᱨᱮ ᱢᱮᱱᱟᱜ ᱠᱚ ᱛᱟᱵᱚᱱᱟ, ᱱᱩᱠᱩ ᱦᱚᱸᱠᱚ ᱞᱟᱦᱟ ᱦᱤᱡᱩᱜ ᱢᱟ᱾ ᱱᱩᱠᱩ ᱦᱚᱸ ᱥᱮᱫᱟᱭ ᱟᱵᱚ ᱡᱟᱦᱟᱸ ᱞᱮᱠᱟ ᱠᱚ ᱛᱟᱦᱮᱸ ᱠᱟᱱᱟ, ᱢᱤᱫ ᱛᱮᱠᱚ ᱞᱟᱹᱲᱦᱟᱹᱭ ᱞᱮᱫ ᱛᱟᱵᱚᱱᱟ, ᱥᱤᱫᱩ ᱠᱟᱹᱱᱦᱩ ᱦᱚᱸᱠᱤᱱ ᱛᱟᱦᱮᱸ ᱠᱟᱱᱟ ᱟᱨ ᱯᱷᱩᱞᱳ ᱡᱷᱟᱱᱚ ᱦᱚᱸᱠᱤᱱ ᱛᱟᱦᱮᱸ ᱠᱟᱱᱟ᱾ ᱚᱱᱠᱟ ᱞᱮᱠᱟ ᱟᱵᱚᱣᱟᱜ ᱢᱟᱭᱟᱝ ᱨᱮ ᱥᱟᱱᱟᱢᱟᱜ ᱜᱮ ᱢᱮᱱᱟᱜᱼᱟ᱾ ᱮᱱᱮᱡ ᱥᱮᱨᱮᱧ ᱛᱮᱦᱚᱸ ᱵᱚᱱ ᱯᱟᱨᱚᱫᱚᱨᱥᱤ ᱜᱮᱭᱟ, ᱥᱟᱱᱟᱢ ᱛᱮᱜᱮ ᱥᱚᱢᱟᱡᱽ ᱥᱩᱥᱟᱹᱨ ᱛᱮᱦᱚᱸ ᱵᱚᱱ ᱯᱟᱨᱚᱫᱚᱨᱥᱤ ᱜᱮᱭᱟ᱾ ᱱᱤᱛᱚᱜ ᱟᱵᱚᱣᱟᱜ ᱥᱚᱢᱟᱡᱽ ᱨᱮ, ᱫᱤᱥᱚᱢ ᱨᱮ ᱡᱟᱦᱟᱸᱭ number 1 citizen of India, ᱡᱟᱦᱟᱸᱭ ᱫᱨᱳᱯᱚᱫᱤ ᱢᱮᱰᱟᱢ, ᱱᱩᱭ ᱦᱚᱸ ᱢᱤᱫ ᱛᱤᱨᱞᱟᱹ ᱠᱟᱱᱟᱭ᱾ ᱚᱱᱟ ᱞᱟᱹᱜᱤᱫ ᱱᱩᱠᱩ ᱞᱟᱦᱟ ᱦᱤᱡᱩᱜ ᱱᱤᱦᱟᱹᱛ ᱞᱟᱹᱠᱛᱤ᱾ ᱢᱮᱱᱠᱷᱟᱱ ᱥᱩᱠᱨᱤ ᱞᱮᱠᱟ ᱞᱚᱴᱚᱯᱚᱴᱚ, ᱦᱟᱹᱱᱤ ᱛᱷᱟᱯᱟ ᱱᱩᱭ ᱛᱷᱟᱯᱟ, ᱨᱟᱦᱩᱞ ᱨᱟᱦᱩᱞ, ᱦᱚᱸᱜᱼᱚ ᱱᱟ ᱠᱚᱫᱚ ᱩᱪᱤᱛ ᱵᱟᱝ ᱠᱟᱱᱟ, ᱟᱹᱞᱤᱧ ᱞᱤᱧ ᱢᱮᱱᱟ᱾ ᱟᱵᱮᱱ ᱪᱮᱫ ᱵᱮᱱ ᱢᱮᱱᱟ? ᱦᱮᱸ, ᱚᱱᱟ ᱫᱚ ᱴᱷᱤᱠ ᱵᱟᱝ ᱠᱟᱱᱟ᱾ ᱛᱟᱦᱚᱞᱮ ᱟᱵᱮᱱ ᱱᱤᱛᱚᱜ ᱵᱮᱱ ᱪᱮᱥᱴᱟᱭᱟ ᱡᱮ ᱟᱵᱮᱱ ᱨᱮᱱ ᱵᱤᱴᱤ ᱜᱤᱫᱽᱨᱟᱹ ᱡᱟᱛᱮ ᱱᱟᱯᱟᱭ ᱛᱮ ᱢᱤᱫᱴᱮᱱ ᱡᱟᱭᱜᱟᱭ ᱵᱮᱱᱟᱣ ᱫᱟᱲᱮᱭᱟᱜ ᱢᱟ᱾ ᱦᱳᱭ᱾ ᱦᱳᱭ, ᱴᱷᱤᱠ᱾ ᱟᱫᱚ ᱢᱟᱥᱮ, ᱟᱨ ᱡᱟᱦᱟᱱᱟᱜ ᱠᱤ ᱟᱵᱮᱱᱟᱜ ᱵᱤᱴᱤ ᱜᱤᱫᱽᱨᱟᱹ ᱤᱫᱤ ᱠᱟᱛᱮᱫ, ᱟᱜᱟᱢᱤ ᱫᱤᱱ ᱨᱮ ᱪᱤᱞᱤ ᱵᱮᱱᱟᱣ ᱥᱟᱱᱟᱭᱮᱫ ᱵᱮᱱᱟ, ᱥᱮ ᱟᱡ ᱡᱟᱦᱟᱸᱭ ᱠᱟᱹᱢᱤ ᱠᱟᱱ, ᱡᱟᱦᱟᱸ ᱮᱱᱮᱡ ᱥᱮᱨᱮᱧ ᱛᱟᱞᱟᱛᱮ ᱥᱮ ᱦᱤᱨᱳᱭᱤᱱᱚᱜᱼᱟᱭ ᱥᱮ ᱥᱤᱝᱜᱟᱨᱚᱜᱼᱟᱭ, ᱱᱚᱣᱟ ᱞᱟᱹᱜᱤᱫ ᱵᱮᱱ ᱜᱚᱲᱚᱣᱟᱭᱟ ᱥᱮ ᱪᱤᱞᱤ ᱵᱮᱱᱟᱣ ᱥᱟᱱᱟᱭᱮᱫ ᱵᱮᱱᱟ? ᱢᱚᱴᱟᱢᱩᱴᱤ ᱵᱮᱱ ᱠᱩᱠᱢᱩ ᱠᱟᱫᱟ, ᱩᱭᱦᱟᱹᱨ ᱠᱟᱫᱟ ᱵᱮᱱ? ᱵᱟᱝ, ᱟᱯᱟᱛᱚᱛᱚ ᱥᱮᱨᱚᱠᱚᱢ ᱟᱹᱣᱨᱤ ᱞᱤᱧ ᱩᱭᱦᱟᱹᱨᱟ᱾ ᱟᱪᱪᱷᱟ᱾ ᱦᱳᱭ, ᱟᱫᱚ ᱦᱚᱸᱜᱼᱚᱭ ᱡᱟᱦᱟᱸ ᱠᱚ ᱤᱫᱤ ᱠᱮᱫᱮᱭᱟ, ᱱᱚᱣᱟ ᱤᱫᱤ ᱠᱟᱛᱮ ᱡᱟᱦᱟᱱᱟᱜ ᱢᱤᱫᱴᱮᱱ ᱡᱮ ᱰᱤᱢᱟᱱᱰ ᱥᱮ ᱟᱯᱮ ᱞᱮᱠᱟ ᱯᱮ ᱫᱚᱦᱚ ᱞᱮᱜᱼᱟ, ᱥᱮ ᱩᱱᱠᱩ ᱠᱚ ᱞᱟᱹᱭ ᱟᱠᱟᱜᱼᱟ ᱡᱮ ᱱᱤᱱᱟᱹᱜ ᱜᱟᱱ ᱯᱚᱭᱥᱟ ᱞᱟᱜᱟᱜᱼᱟ, ᱴᱟᱠᱟ ᱞᱟᱜᱟᱜᱼᱟ, ᱟᱯᱮ ᱯᱮ ᱢᱮᱱ ᱟᱠᱟᱜᱼᱟ ᱥᱮ ᱮᱢ ᱟᱠᱟᱫ ᱯᱮᱭᱟ ᱠᱚ? ᱵᱟᱝ, ᱵᱟᱝ, ᱟᱞᱮ ᱫᱚ ᱮᱠᱷᱚᱱᱳ ᱵᱟᱞᱮ ᱦᱟᱛᱟᱣ ᱠᱟᱫᱟ ᱟᱨ ᱵᱟᱞᱮ ᱞᱟᱹᱭ ᱟᱠᱟᱫ ᱠᱚᱣᱟ ᱡᱮ ᱱᱤᱱᱟᱹᱜ ᱠᱟᱛᱮ ᱮᱢ ᱦᱩᱭᱩᱜᱼᱟ ᱥᱮ ᱪᱮᱫ, ᱱᱚᱝᱠᱟ ᱟᱹᱞᱤᱧ ᱠᱳᱱᱳ ᱵᱟᱹᱞᱤᱧ ᱞᱟᱹᱭ ᱠᱟᱫᱟ᱾ ᱟᱠᱚᱣᱟᱜ ᱤᱪᱪᱷᱟᱹ ᱛᱮ ᱟᱠᱚ ᱮᱢᱚᱜ ᱟᱠᱚ᱾ ᱟᱞᱮᱭᱤᱡ ᱠᱩᱲᱤ ᱜᱤᱫᱽᱨᱟᱹ ᱟᱡ, ᱟᱞᱮ ᱞᱮ ᱞᱟᱹᱭ ᱠᱟᱫᱟ ᱡᱮ ᱟᱞᱮᱭᱤᱡ ᱠᱩᱲᱤ ᱜᱤᱫᱽᱨᱟᱹ ᱡᱮᱢᱚᱱ ᱯᱮ ᱤᱫᱤᱭᱮ ᱠᱟᱱᱟ, ᱟᱞᱮ ᱛᱮᱢᱚᱱ ᱜᱮ ᱟᱞᱮᱭᱤᱡ ᱠᱩᱲᱤ ᱜᱤᱫᱽᱨᱟᱹ ᱟᱹᱜᱩ ᱠᱟᱭ ᱛᱟᱞᱮ ᱯᱮ᱾ ᱟᱨᱫᱟᱥ ᱚᱱᱟ ᱡᱮ ᱴᱟᱠᱟ ᱯᱚᱭᱥᱟ ᱨᱮᱱᱟᱜ ᱠᱟᱛᱷᱟ, ᱟᱞᱮ ᱥᱩᱫᱷᱩ ᱠᱩᱞᱤ ᱞᱮᱫ ᱠᱚᱣᱟᱞᱮ ᱡᱮ ᱛᱤᱱᱟᱹᱜ ᱠᱟᱛᱮᱢ ᱮᱢᱟᱭᱟᱯᱮ, ᱡᱮᱦᱮᱛᱩ ᱢᱤᱫᱴᱟᱝ ᱠᱩᱲᱤ ᱜᱤᱫᱽᱨᱟᱹ ᱪᱟᱞᱟᱜ ᱠᱟᱱᱟᱭ, ᱢᱟᱱᱮ ᱟᱭᱟᱜ ᱦᱚᱸᱛᱚ ᱡᱟᱦᱟᱱᱟᱜ ᱜᱮᱛᱚ ᱦᱟᱛ ᱠᱷᱚᱨᱪᱟ ᱴᱚᱨᱪᱟ ᱫᱚᱨᱠᱟᱨ ᱛᱟᱭ᱾ ᱟᱨ ᱮᱭ ᱡᱮ ᱪᱟᱞᱟᱜ ᱦᱤᱡᱩᱜ, ᱢᱟᱱᱮ ᱜᱟᱹᱰᱤ ᱵᱷᱟᱲᱟ ᱠᱚ, ᱚᱱᱟ ᱠᱚ ᱟᱠᱚ ᱠᱚ ᱞᱟᱹᱭ ᱞᱮᱫᱟ, ᱟᱞᱮ ᱜᱮᱞᱮ ᱮᱢᱚᱜᱼᱟ, ᱟᱨ ᱟᱯᱮ ᱥᱩᱫᱷᱩ ᱦᱤᱡᱩᱜ ᱯᱮ ᱥᱮ ᱠᱩᱲᱤ ᱜᱤᱫᱽᱨᱟᱹ ᱟᱹᱜᱩ ᱟᱛᱮ᱾ ᱟᱞᱮ ᱞᱮ ᱞᱟᱹᱭ ᱞᱮᱫᱟ, ᱵᱟᱝᱟ, ᱡᱮ ᱟᱞᱮ ᱫᱚ ᱵᱟᱞᱮ ᱠᱩᱞᱮᱭᱟ ᱚᱱᱠᱟ ᱠᱟᱛᱮ ᱫᱚ, ᱟᱯᱮ ᱦᱤᱡᱩᱜ ᱯᱮ, ᱦᱤᱡᱩᱜ ᱛᱮ ᱤᱫᱤᱭᱮ ᱯᱮ᱾ ᱟᱨ ᱴᱟᱠᱟ ᱯᱚᱭᱥᱟ ᱨᱮᱱᱟᱜ ᱠᱟᱛᱷᱟ ᱫᱚ ᱟᱞᱮ ᱫᱚ ᱵᱟᱞᱮ ᱞᱟᱹᱭ ᱠᱮᱫᱟ ᱮᱠᱷᱚᱱᱳ ᱚᱵᱫᱤ, ᱢᱟᱱᱮ ᱟᱹᱣᱨᱤ ᱞᱮ ᱦᱟᱛᱟᱣᱟ᱾ ᱞᱟᱹᱭ ᱠᱟᱫᱟᱞᱮ ᱴᱷᱤᱠ ᱜᱮ, ᱮᱵᱟᱨᱮ ᱛᱤᱱᱟᱹᱜ ᱴᱟᱠᱟ ᱯᱚᱭᱥᱟ ᱚᱱᱟ ᱠᱚᱫᱚ ᱵᱟᱞᱮ ᱞᱟᱹᱭ ᱠᱟᱫᱟ ᱟᱨ ᱵᱟᱞᱮ ᱦᱟᱛᱟᱣ ᱠᱟᱫᱟ ᱮᱠᱷᱚᱱᱳ᱾ ᱟᱪᱪᱷᱟ, ᱢᱟᱱᱮ ᱱᱤᱛ ᱫᱷᱟᱹᱵᱤᱡ ᱛᱮ ᱟᱯᱮ ᱫᱚ 1 ᱴᱟᱠᱟ ᱦᱚᱸ ᱵᱟᱠᱚ ᱮᱢ ᱟᱠᱟᱫ ᱯᱮᱭᱟ ᱥᱮ ᱟᱹᱣᱨᱤ ᱯᱮ ᱦᱟᱛᱟᱣᱟ? ᱟᱹᱣᱨᱤ ᱞᱮ ᱦᱟᱛᱟᱣᱟ᱾ ᱟᱠᱚ ᱠᱚ ᱞᱟᱹᱭ ᱞᱮᱫᱟ, ᱟᱪᱪᱷᱟ ᱴᱷᱤᱠ ᱜᱮᱭᱟ, ᱟᱞᱮ ᱯᱷᱳᱱ ᱯᱮ ᱞᱮ ᱠᱳᱞᱟ᱾ ᱟᱞᱮᱭᱟᱜ ᱥᱟᱹᱨᱤ ᱠᱟᱛᱷᱟ ᱞᱟᱹᱭᱛᱮ, ᱟᱹᱞᱤᱧ ᱫᱚ ᱟᱡ ᱵᱟ ᱦᱟᱸᱜ ᱤᱱᱟᱹᱜ ᱯᱟᱲᱦᱟᱣ ᱵᱟᱹᱱᱩᱜᱼᱟ, ᱧᱩᱛᱩᱢ ᱥᱳᱭ ᱞᱮᱠᱟ ᱵᱟᱲᱟᱭᱟ, ᱟᱹᱞᱤᱧ ᱦᱚᱸ ᱚᱱᱠᱟ ᱜᱮᱞᱤᱧ ᱵᱟᱲᱟᱭᱟ᱾ ᱟᱹᱞᱤᱧᱟᱜ ᱫᱚ ᱯᱷᱳᱱ ᱯᱮ ᱟᱹᱰᱤ ᱠᱤᱪᱷᱩ ᱱᱮᱛᱟᱨ ᱫᱚ ᱩᱰᱩᱝ ᱠᱟᱱᱟ ᱟᱵᱚᱣᱟᱜ ᱯᱷᱳᱱ ᱠᱚᱨᱮ, ᱠᱤᱱᱛᱩ ᱟᱹᱞᱤᱧ ᱫᱚ ᱚᱱᱟ ᱯᱷᱳᱱ ᱠᱚᱨᱮ ᱫᱚ ᱚᱱᱠᱟ ᱵᱟᱹᱱᱩᱜ ᱛᱟᱹᱞᱤᱧᱟ᱾ ᱮᱵᱟᱨᱮ ᱯᱷᱳᱱ ᱯᱮ ᱫᱟᱨᱟᱭ ᱛᱮ ᱟᱠᱚ ᱠᱚ ᱞᱟᱹᱭ ᱞᱮᱫᱟ, ᱟᱪᱪᱷᱟ ᱴᱷᱤᱠ ᱜᱮᱭᱟ, ᱚᱲᱟᱜ ᱥᱮᱴᱮᱨ ᱯᱮ ᱥᱮ ᱟᱯᱮ ᱯᱷᱳᱱ ᱯᱮ ᱫᱤᱭᱮ ᱞᱮ ᱮᱢᱟ ᱯᱮᱭᱟ᱾ ᱫᱤᱭᱮ ᱟᱠᱚ ᱟᱹᱰᱤ ᱵᱟᱨ ᱠᱚ ᱞᱟᱹᱭ ᱠᱟᱜ ᱞᱤᱧᱟ, ᱞᱟᱹᱠᱛᱤ ᱛᱟᱹᱵᱤᱱ ᱠᱷᱟᱡ ᱯᱚᱭᱥᱟ ᱞᱟᱹᱭ ᱵᱤᱱ᱾ ᱟᱨ ᱞᱤᱧ ᱞᱟᱹᱭᱟ, ᱟᱪᱪᱷᱟ ᱴᱷᱤᱠ ᱜᱮᱭᱟ, ᱟᱹᱞᱤᱧ ᱠᱷᱚᱭᱟᱞᱤᱧ ᱦᱟᱸᱜ, ᱮ ᱠᱟᱛᱷᱟ ᱞᱤᱧ ᱞᱟᱹᱭ ᱠᱟᱜ ᱠᱚᱣᱟ᱾ ᱛᱟᱹᱣ ᱨᱮᱦᱚᱸ ᱢᱤᱫᱴᱮᱱ ᱜᱤᱫᱽᱨᱟᱹ, ᱟᱹᱞᱤᱧ ᱞᱤᱧ ᱵᱟᱲᱟᱭᱟ ᱥᱟᱯᱷᱟ ᱠᱟᱛᱷᱟ, ᱡᱟᱦᱟᱸᱭ ᱜᱮᱭ ᱠᱟᱹᱢᱤᱭᱟ, ᱫᱤᱱ ᱢᱚᱡᱩᱨᱤ ᱠᱟᱹᱢᱤ ᱠᱮᱫ, ᱡᱟᱦᱟᱸᱭ ᱠᱟᱹᱢᱤ ᱠᱮᱫ, ᱠᱟᱹᱢᱤ ᱠᱮᱫᱟᱭ ᱢᱟᱱᱮ ᱟᱭᱟᱜ ᱡᱟᱦᱟᱸ ᱚᱨᱡᱚ ᱠᱟᱱᱟ, ᱚᱱᱟ ᱫᱚ ᱱᱤᱦᱟᱹᱛᱤ ᱧᱟᱢ ᱫᱚᱨᱠᱟᱨ᱾ ᱢᱮᱱᱠᱷᱟᱱ ᱱᱚᱣᱟ ᱫᱚ ᱨᱟᱹᱯᱩᱫ ᱵᱟᱝ ᱦᱩᱭ ᱠᱟᱱᱟ ᱡᱮ ᱦᱮᱸ, ᱦᱳᱭᱛᱳ ᱯᱟᱨ ᱰᱮ 1000 ᱴᱟᱠᱟ ᱥᱮ ᱢᱤᱫᱴᱮᱱ ᱮᱞᱵᱟᱢ ᱨᱮ 1000 ᱴᱟᱠᱟ, 2000 ᱴᱟᱠᱟ, 500 ᱴᱟᱠᱟ ᱥᱮ 10,000 ᱴᱟᱠᱟ ᱞᱮ ᱮᱢᱟᱭᱟ, ᱱᱚᱝᱠᱟ ᱠᱳᱱᱳ ᱡᱟᱦᱟᱱᱟᱜ ᱢᱤᱫᱴᱮᱱ ᱰᱤᱢᱟᱱᱰ? ᱵᱟᱝᱟ, ᱱᱚᱝᱠᱟ ᱫᱚ ᱵᱟᱝ ᱦᱩᱭ ᱠᱟᱱᱟ᱾ ᱟᱠᱚ ᱵᱟᱠᱚ ᱞᱟᱹᱭ ᱠᱟᱜ, ᱤᱱᱟᱹ ᱞᱮ ᱠᱩᱞ ᱟᱠᱚ ᱦᱚᱸ ᱵᱟᱠᱚ ᱞᱟᱹᱭ ᱠᱟᱫᱟ, ᱟᱹᱞᱤᱧ ᱦᱚᱸ ᱵᱟᱹᱞᱤᱧ ᱞᱟᱹᱭ ᱠᱟᱫᱟ᱾ ᱟᱪᱪᱷᱟ, ᱱᱚᱣᱟ ᱫᱚ᱾ ᱴᱷᱤᱠ᱾ ᱛᱚ ᱫᱤᱫᱤ, ᱟᱢᱤᱧ ᱠᱩᱞᱤ ᱢᱮᱭᱟ ᱡᱮ ᱢᱩᱪᱟᱹᱫ ᱨᱮ ᱱᱚᱣᱟ ᱠᱟᱛᱷᱟ ᱡᱮ ᱟᱜᱟᱢᱤ ᱫᱤᱱ ᱟᱵᱮᱱ ᱨᱮᱱ ᱠᱩᱲᱤ ᱜᱤᱫᱽᱨᱟᱹ ᱚᱠᱟ ᱞᱮᱠᱟᱱ ᱡᱟᱭᱜᱟ ᱨᱮ ᱛᱟᱦᱮᱱ ᱢᱟᱭ, ᱚᱠᱟ ᱞᱮᱠᱟᱱ ᱡᱟᱭᱜᱟ ᱨᱮ ᱥᱮᱴᱮᱨ ᱫᱟᱲᱮᱭᱟᱜ ᱢᱟ ᱢᱮᱱᱛᱮ ᱪᱮᱫ ᱵᱮᱱ ᱠᱷᱚᱡᱚᱜ ᱠᱟᱱᱟ, ᱡᱟᱦᱟᱸ ᱥᱚᱢᱟᱡᱽ ᱞᱮᱠᱟᱛᱮ ᱵᱟᱠᱚ ᱵᱚᱫᱱᱟᱢ ᱫᱟᱲᱮᱭᱟᱭ ᱢᱟ, ᱦᱟᱴ ᱯᱟᱛᱟ ᱨᱮ ᱟᱞᱚᱭ ᱜᱩᱲᱫᱟᱹᱝ ᱵᱟᱲᱟᱜ ᱢᱟ, ᱟᱞᱚᱭ ᱨᱟᱹᱦᱩᱞ ᱨᱟᱹᱦᱩᱞᱚᱜ ᱢᱟ, ᱥᱮ ᱟᱞᱚ, ᱢᱟᱱᱮ ᱪᱮᱫ ᱤᱧ ᱢᱮᱱᱟ, ᱟᱞᱚ ᱠᱚ ᱪᱮᱴᱟᱜ ᱵᱟᱲᱟᱭ ᱢᱟ, ᱥᱩᱠᱨᱤ ᱞᱮᱠᱟ ᱟᱞᱚᱭ ᱞᱚᱴᱚᱯᱚᱴᱚᱜ ᱢᱟ, ᱦᱚᱸᱜᱼᱚ ᱱᱟ ᱠᱚ ᱤᱫᱤ ᱠᱟᱛᱮᱫ ᱟᱜᱟᱢᱤ ᱫᱤᱱ ᱨᱮ ᱟᱵᱮᱱ ᱪᱮᱫ ᱞᱮᱠᱟ ᱵᱮᱱ ᱜᱟᱭᱤᱰ ᱮᱭᱟ, ᱪᱮᱫ ᱵᱮᱱ ᱢᱮᱱᱟ? ᱟᱹᱞᱤᱧ ᱢᱚᱛᱚ ᱟᱹᱞᱤᱧ ᱫᱚᱞᱤᱧ ᱞᱟᱹᱭᱟ, ᱱᱚᱣᱟ ᱠᱚᱫᱚ ᱵᱟᱝ ᱵᱷᱟᱜᱮ ᱜᱮᱭᱟ, ᱡᱮᱦᱮᱛᱩ ᱮᱵᱟᱨᱮ ᱱᱚᱣᱟ ᱠᱚᱫᱚ ᱵᱟᱝ ᱠᱳᱞ ᱜᱮ ᱫᱚᱨᱠᱟᱨ᱾ ᱟᱹᱞᱤᱧ ᱟᱹᱰᱤ ᱵᱟᱨ ᱞᱤᱧ ᱪᱮᱥᱴᱟ ᱠᱟᱫᱟ, ᱮᱵᱟᱨᱮ ᱟᱨᱚ ᱞᱤᱧ ᱪᱮᱥᱴᱟᱭᱟ ᱡᱟᱛᱮ ᱠᱩᱲᱤ ᱜᱤᱫᱽᱨᱟᱹ ᱚᱲᱟᱜ ᱠᱷᱚᱡ, ᱡᱮᱦᱮᱛᱩ ᱱᱮᱛᱟᱨ ᱠᱟᱹᱴᱤᱡ ᱨᱮᱦᱚᱸ ᱮᱭ ᱡᱮ, ᱡᱮᱦᱮᱛᱩ ᱟᱵᱚ ᱫᱚ ᱢᱟᱱᱮ ᱠᱟᱹᱴᱤᱡ ᱮᱱᱮᱡ ᱥᱮᱨᱮᱧ ᱡᱚᱠᱷᱚᱡ ᱠᱩᱥᱤᱭᱟᱜ ᱠᱟᱱᱟᱭ, ᱦᱚᱲ ᱡᱚᱱ ᱠᱚ ᱡᱚᱠᱷᱚᱡ ᱠᱚ ᱤᱫᱤ ᱟᱹᱜᱩᱭᱮ ᱠᱟᱱᱟ, ᱛᱟᱦᱚᱞᱮ ᱱᱚᱣᱟ ᱠᱚᱫᱚ ᱵᱟᱝ ᱪᱟᱞᱟᱜ ᱜᱮ ᱵᱷᱟᱜᱮ᱾ ᱡᱮᱦᱮᱛᱩ ᱦᱟᱸᱰᱮ ᱱᱟᱰᱮ ᱳᱭ ᱞᱚᱥᱚᱫ ᱨᱮ ᱱᱚᱝᱠᱟ ᱜᱩᱲᱫᱟᱹᱢ ᱵᱟᱲᱟ, ᱚᱱᱟ ᱠᱚ ᱠᱤ ᱵᱷᱟᱜᱮ? ᱚᱱᱟ ᱠᱚᱫᱚ ᱵᱟᱝ ᱵᱷᱟᱜᱮ ᱜᱮᱭᱟ᱾ ᱟᱹᱞᱤᱧ ᱞᱤᱧ ᱞᱟᱹᱭᱟ ᱠᱟᱹᱴᱤᱡ, ᱟᱹᱞᱤᱧ ᱦᱚᱸᱞᱤᱧ ᱪᱮᱥᱴᱟᱭᱟ ᱡᱮ ᱡᱟᱛᱮ ᱮᱭᱥᱚᱵ ᱡᱮᱱᱚ ᱵᱟᱝ ᱦᱩᱭᱩᱜ ᱢᱟ ᱟᱨᱠᱤ᱾ ᱴᱷᱤᱠ, ᱴᱷᱤᱠ᱾ ᱦᱳᱭ, ᱟᱨ ᱱᱚᱣᱟ ᱡᱟᱦᱟᱸ ᱟᱭᱟᱜ ᱮᱞᱵᱟᱢ ᱞᱟᱭᱤᱱ ᱠᱟᱱᱟ, ᱱᱚᱝᱠᱟ ᱦᱚᱸ ᱵᱩᱡᱷᱟᱹᱜᱼᱟ, ᱡᱟᱦᱟᱸ ᱟᱵᱚ ᱵᱚᱱ ᱧᱮᱞ ᱟᱠᱟᱫᱼᱟ, ᱥᱟᱶᱛᱟ ᱮᱵᱷᱮᱱ ᱢᱮᱢᱮᱱ ᱛᱮ ᱵᱟᱫᱽᱫᱷᱚᱜᱼᱟ᱾ ᱠᱟᱨᱚᱱ ᱥᱟᱶᱛᱟ ᱮᱵᱷᱮᱱᱮ ᱧᱮᱞ ᱟᱠᱟᱫᱼᱟ ᱪᱮᱫ ᱞᱮᱠᱟ, ᱢᱤᱫ ᱫᱷᱟᱣ ᱟᱹᱰᱤ ᱡᱳᱨᱮ ᱵᱷᱟᱭᱨᱟᱞ ᱮᱱᱟ, ᱡᱟᱦᱟᱸ ᱫᱚ ᱵᱟᱫᱟᱢ ᱵᱟᱫᱟᱢ ᱠᱟᱪᱟ ᱵᱟᱫᱟᱢ, ᱵᱷᱟᱭᱨᱟᱞ ᱮᱱᱟᱭ ᱥᱮ ᱵᱟᱝ? ᱵᱤᱥᱟᱞ ᱵᱮᱯᱟᱨ ᱠᱮᱫᱟᱭ᱾ ᱟᱨ ᱢᱤᱫ ᱫᱷᱟᱣ ᱵᱷᱟᱭᱨᱟᱞ ᱮᱱᱟ ᱨᱟᱱᱩ ᱢᱚᱱᱰᱚᱞ, ᱟᱨ ᱡᱚᱛᱚ ᱦᱚᱲ ᱠᱚ ᱟ ᱟᱭᱮᱫᱟ, ᱢᱮᱱᱠᱷᱟᱱ ᱚᱱᱟ ᱢᱤᱫᱴᱮᱱ ᱟ ᱨᱮᱜᱮ ᱪᱟᱵᱟᱭᱮᱱᱟ᱾ ᱟᱨ ᱵᱟᱫᱟᱢ ᱵᱟᱫᱟᱢ ᱠᱟᱪᱟ ᱵᱟᱫᱟᱢ, ᱱᱚᱣᱟ ᱦᱚᱸ ᱢᱤᱫ ᱫᱷᱟᱣ ᱨᱮᱜᱮ ᱪᱟᱵᱟᱭᱮᱱᱟ᱾ ᱟᱨ ᱢᱤᱫᱴᱮᱱ ᱵᱷᱟᱭᱨᱟᱞ ᱮᱱᱟ ᱡᱟᱦᱟᱸ ᱫᱚ ᱵᱟᱪᱯᱟᱱ ᱠᱟ ᱯᱭᱟᱨ, ᱱᱩᱭ ᱦᱚᱸ ᱠᱟᱹᱴᱤᱡ ᱜᱤᱫᱽᱨᱟᱹ, ᱢᱮᱱᱠᱷᱟᱱ ᱵᱟᱪᱯᱟᱱ ᱠᱟ ᱯᱭᱟᱨ ᱵᱟᱪᱯᱟᱱ ᱨᱮᱜᱮ ᱪᱟᱵᱟᱭᱮᱱᱟ᱾ ᱟᱫᱚ ᱥᱟᱹᱨᱤᱜᱮ ᱱᱩᱠᱩ ᱡᱟᱦᱟᱸᱭ ᱠᱚ ᱤᱫᱤ ᱟᱠᱟᱫᱮ, ᱡᱟᱦᱟᱸᱭ ᱤᱱᱰᱟᱥᱴᱨᱤ, ᱟᱵᱚ ᱥᱟᱱᱛᱟᱲ ᱞᱮᱠᱟᱛᱮ ᱡᱩᱫᱤ ᱟᱵᱚ ᱚᱱᱟ ᱜᱮᱵᱚᱱ ᱢᱮᱱᱟ, ᱥᱟᱱᱛᱟᱲ ᱤᱱᱰᱟᱥᱴᱨᱤ ᱞᱮᱠᱟᱛᱮ ᱡᱟᱦᱟᱸᱭ ᱯᱨᱚᱰᱭᱩᱥᱟᱨ ᱠᱚ, ᱰᱟᱭᱨᱮᱠᱴᱚᱨ ᱠᱚ, ᱱᱩᱠᱩ ᱠᱤ ᱯᱟᱯᱟ ᱠᱤ ᱯᱟᱨᱤ ᱵᱷᱚᱫᱨᱚ ᱪᱷᱟᱯᱨᱤ ᱨᱮᱜᱮ ᱠᱚ ᱪᱟᱵᱟᱭᱟ, ᱥᱮ ᱞᱟᱦᱟ ᱥᱮᱫ ᱟᱭᱟᱜ ᱛᱟᱲᱟᱢ ᱰᱟᱦᱟᱨ ᱨᱮᱠᱚ ᱜᱚᱲᱚᱣᱟᱭᱟ? ᱱᱚᱣᱟ ᱧᱮᱞ ᱨᱮᱭᱟᱜ ᱠᱟᱛᱷᱟ ᱠᱟᱱᱟ᱾ ᱥᱮ ᱱᱩᱠᱩ ᱨᱮᱸᱜᱮᱡ ᱱᱟᱪᱟᱨ ᱱᱤᱫᱷᱟᱹᱱ ᱜᱚᱜᱚ ᱵᱟᱵᱟ ᱛᱟᱠᱚ ᱵᱷᱩᱞᱟᱹᱣ ᱠᱟᱛᱮᱫ ᱥᱩᱫᱷᱩ ᱯᱟᱯᱟ ᱠᱤ ᱯᱟᱨᱤ ᱵᱷᱚᱫᱨᱚ ᱪᱷᱟᱯᱨᱤ ᱨᱮᱱᱟᱜ ᱰᱟᱭᱞᱚᱜᱽ ᱦᱚᱛᱮᱡ ᱛᱮᱠᱚ ᱤᱫᱤ ᱠᱟᱫᱮᱭᱟ, ᱞᱟᱦᱟ ᱥᱮᱱ ᱠᱚ ᱮᱢᱟᱭ ᱠᱟᱱᱟ ᱥᱮ ᱵᱟᱝ? ᱥᱮ ᱱᱩᱠᱩ ᱵᱟᱪᱯᱟᱱ ᱠᱟ ᱯᱭᱟᱨ ᱥᱮ ᱨᱟᱱᱩ ᱢᱚᱱᱰᱚᱞ ᱥᱮ ᱵᱟᱫᱟᱢ ᱵᱟᱫᱟᱢ ᱠᱟᱪᱟ ᱵᱟᱫᱟᱢ ᱨᱮᱜᱮ ᱱᱚᱰᱮ ᱠᱚ ᱢᱩᱪᱟᱹᱫ ᱜᱚᱫ ᱠᱟᱭᱟ? ᱡᱩᱫᱤ ᱚᱱᱠᱟ ᱠᱚ ᱢᱩᱪᱟᱹᱫᱮᱭᱟ, ᱛᱟᱦᱚᱞᱮ ᱠᱷᱟᱱ ᱫᱚ ᱥᱟᱶᱛᱟ ᱮᱵᱷᱮᱱ ᱥᱮ ᱫᱤᱥᱚᱢ ᱦᱚᱲ ᱵᱚᱱ ᱧᱮᱧᱮᱞ ᱜᱮᱭᱟ ᱪᱮᱫ ᱞᱮᱠᱟᱱ ᱠᱟᱛᱷᱟ ᱠᱚ ᱩᱱ ᱥᱚᱢᱚᱭ ᱟᱵᱚᱣᱟᱜ ᱨᱚᱲ ᱫᱚᱨᱠᱟᱨ ᱠᱟᱱᱟ, ᱱᱚᱣᱟ ᱦᱚᱸᱵᱚᱱ ᱧᱮᱞᱟ᱾ ᱛᱚ ᱴᱷᱤᱠ ᱜᱮᱭᱟ, ᱢᱟ ᱜᱚᱜᱚ ᱛᱟᱹᱠᱤᱱ ᱱᱚᱝᱠᱟᱱ ᱠᱟᱛᱷᱟ ᱠᱤᱱ ᱞᱟᱹᱭ ᱠᱮᱜᱼᱟ᱾ ᱟᱨ ᱵᱟᱹᱠᱤ ᱟᱵᱚ ᱠᱟᱹᱴᱤᱡ ᱵᱟᱲᱟᱭᱟᱵᱚᱱ ᱱᱤᱛᱚᱜ ᱥᱚᱢᱚᱭ ᱨᱮ ᱟᱵᱚᱣᱟᱜ ᱥᱟᱶᱛᱟ ᱥᱚᱢᱟᱡᱽ, ᱟᱵᱚᱨᱮᱱ ᱜᱤᱫᱽᱨᱟᱹ ᱠᱚ ᱤᱫᱤ ᱠᱟᱛᱮᱫ ᱡᱚᱛᱚ ᱦᱚᱲ ᱜᱮ ᱜᱟᱭᱤᱰ ᱫᱚᱨᱠᱟᱨ᱾ ᱱᱩᱠᱤᱱ ᱦᱚᱸᱠᱤᱱ ᱜᱟᱭᱤᱰ ᱠᱟᱱᱟ, ᱢᱮᱱᱠᱷᱟᱱ ᱠᱤᱱ ᱪᱮᱥᱴᱟᱭᱟ ᱟᱫᱚ ᱱᱚᱝᱠᱟ ᱵᱟᱝ ᱦᱩᱭᱩᱜ ᱢᱟ᱾ ᱟᱨ ᱥᱟᱶᱛᱟ ᱮᱵᱷᱮᱱ ᱦᱚᱸᱭ ᱢᱮᱱ ᱦᱚᱴᱚ ᱠᱟᱜ ᱠᱟᱱᱟ, ᱯᱨᱚᱛᱛᱮᱠᱴᱤ ᱜᱤᱫᱽᱨᱟᱹ ᱜᱮ ᱟᱱᱰᱟᱨ 18 ᱮᱡᱽ ᱨᱮ ᱱᱚᱝᱠᱟ ᱦᱟᱴ ᱯᱟᱛᱟ, ᱪᱷᱟᱹᱯᱨᱤ ᱥᱩᱠᱲᱤ ᱞᱮᱠᱟ ᱞᱚᱴᱚᱯᱚᱴᱚ ᱱᱚᱣᱟ ᱠᱚ ᱵᱟᱝ ᱦᱩᱭᱩᱜ ᱢᱟ᱾ ᱟᱫᱚ ᱱᱤᱛᱚᱜ ᱡᱟᱦᱟᱸ ᱞᱮᱠᱟ ᱟᱭᱟᱜ ᱛᱟᱲᱟᱢ ᱰᱟᱦᱟᱨ ᱥᱤᱥᱴᱮᱢ ᱜᱮ ᱛᱟᱞᱟᱛᱮ, ᱟᱭᱳ ᱵᱟᱵᱟᱣᱟᱜ ᱥᱟᱯᱳᱨᱴ ᱛᱟᱞᱟᱛᱮ ᱦᱩᱭ ᱫᱟᱲᱮᱭᱟᱛᱟᱭ ᱢᱟ, ᱡᱩᱫᱤ ᱮᱱᱮᱡ ᱥᱮᱨᱮᱧ ᱞᱟᱭᱤᱱ ᱜᱮᱭ ᱪᱟᱞᱟᱜᱼᱟ, ᱚᱱᱟ ᱞᱮᱠᱟ ᱛᱮᱜᱮ ᱡᱮᱢᱚᱱ ᱠᱤᱱ ᱦᱟᱨᱟ ᱵᱩᱨᱩ ᱫᱟᱲᱮᱭᱟᱭ ᱢᱟ ᱟᱨ ᱦᱟᱯᱮᱱ ᱫᱤᱱ ᱚᱱᱠᱟᱱᱤᱡ ᱢᱟᱨᱟᱝ ᱦᱤᱨᱳᱭᱤᱱᱮ ᱵᱮᱱᱟᱜ ᱢᱟ, ᱱᱟᱣᱟᱱ ᱥᱤᱝᱜᱟᱨᱮ ᱵᱮᱱᱟᱜ ᱢᱟ, ᱱᱚᱣᱟ ᱞᱟᱹᱜᱤᱫ ᱫᱚ ᱟᱵᱚ ᱫᱤᱥᱚᱢ ᱦᱚᱲ ᱦᱚᱸᱵᱚᱱ ᱟᱥᱚᱜᱼᱟ᱾ ᱛᱚ ᱴᱷᱤᱠ ᱜᱮᱭᱟ, ᱱᱚᱣᱟ ᱠᱚ ᱠᱟᱛᱷᱟ ᱞᱟᱹᱭ ᱵᱟᱲᱟ ᱠᱟᱛᱮᱫ ᱱᱤᱛᱚᱜ ᱟᱵᱚ ᱵᱚᱱ ᱨᱚᱯᱚᱲᱟ ᱡᱟᱦᱟᱸᱭ ᱠᱚ ᱤᱫᱤ ᱟᱠᱟᱫᱮ ᱱᱩᱠᱩ ᱠᱚ ᱤᱫᱤ ᱠᱟᱛᱮᱫ᱾ ᱟᱫᱚ ᱜᱚᱜᱚ ᱛᱟᱹᱠᱤᱱ ᱥᱮ ᱫᱤᱫᱤ ᱛᱟᱹᱠᱤᱱ ᱥᱮ ᱱᱩᱠᱤᱱ ᱜᱚᱢᱠᱮ ᱠᱤᱱ ᱫᱚ ᱱᱚᱰᱮ ᱜᱮ ᱛᱮᱦᱮᱧ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱱᱚᱰᱮ ᱜᱮᱵᱚᱱ ᱠᱮᱪᱮᱫᱮᱜᱼᱟ᱾ ᱢᱤᱫᱴᱮᱱ ᱜᱟᱨᱡᱮᱱ ᱦᱤᱥᱟᱹᱵ ᱛᱮ ᱢᱤᱫᱴᱮᱱ ᱡᱟᱦᱟᱸ ᱫᱟᱭᱤᱛᱛᱚᱵᱟᱱ ᱟᱹᱠᱤᱱᱟᱜ ᱠᱟᱹᱢᱤ ᱠᱟᱱᱟ, ᱱᱚᱣᱟ ᱞᱮᱠᱟᱛᱮ ᱥᱟᱱᱟᱢᱟᱜ ᱠᱤᱱ ᱞᱟᱹᱭ ᱠᱮᱜᱼᱟ᱾ ᱱᱚᱝᱠᱟ ᱜᱮ ᱟᱵᱚ ᱦᱟᱨ ᱜᱟᱨᱡᱮᱱ ᱠᱚ ᱠᱚᱨᱟᱣ ᱫᱚᱨᱠᱟᱨ᱾ ᱟᱨ ᱱᱩᱠᱤᱱ ᱡᱟᱦᱟᱸ ᱠᱤᱱ ᱵᱷᱩᱞ ᱟᱠᱟᱜᱼᱟ ᱥᱮ ᱵᱟᱹᱠᱤᱱ ᱟᱴᱚᱠ ᱫᱟᱲᱮ ᱠᱟᱣᱫᱮᱭᱟ, ᱚᱱᱮᱧ ᱢᱮᱱ ᱠᱮᱫ ᱜᱤᱫᱽᱨᱟᱹ ᱫᱚᱠᱚ ᱡᱤᱡᱽ ᱜᱮᱭᱟ᱾ ᱡᱩᱫᱤ ᱢᱮᱱᱟ ᱥᱮᱸᱜᱮᱞᱤᱧ ᱡᱚᱴᱮᱫᱟ, ᱢᱮᱱᱠᱷᱟᱱ ᱥᱮᱸᱜᱮᱞ ᱫᱚ ᱞᱚᱞᱚᱣᱟ, ᱥᱮᱸᱜᱮᱞ ᱫᱚᱢ ᱨᱟᱯᱟᱜᱚᱜᱼᱟ᱾ ᱢᱮᱱᱠᱷᱟᱱ ᱩᱱᱤ ᱵᱤᱴᱤ ᱜᱤᱫᱽᱨᱟᱹ ᱜᱮ ᱢᱤᱫ ᱫᱤᱱ ᱦᱤᱞᱳᱜ ᱚᱱᱟ ᱥᱮᱸᱜᱮᱞ ᱛᱮᱜᱮ ᱟᱢ ᱫᱟᱠᱟ ᱩᱛᱩᱭ ᱤᱥᱤᱱᱟᱢᱟ᱾ ᱢᱮᱱᱠᱷᱟᱱ ᱱᱤᱛᱚᱜ ᱫᱚᱭ ᱠᱟᱹᱴᱤᱡ ᱜᱮᱫᱚ, ᱥᱮᱸᱜᱮᱞ ᱨᱮᱱᱟᱜ ᱵᱮᱵᱚᱦᱟᱨ ᱵᱟᱭ ᱵᱟᱲᱟᱭᱟ᱾ ᱢᱮᱱᱠᱷᱟᱱ ᱮᱸᱜᱟᱛ ᱟᱯᱟᱛ ᱦᱚᱸ ᱟᱴᱚᱠ ᱫᱚᱨᱠᱟᱨ ᱠᱟᱱ ᱛᱟᱹᱠᱤᱱᱟ ᱢᱮᱱᱛᱮ ᱥᱟᱶᱛᱟ ᱮᱵᱷᱮᱱᱮ ᱢᱮᱱᱮᱜᱼᱟ᱾ ᱡᱮᱦᱮᱛᱩ ᱥᱟᱶᱛᱟ ᱫᱚ ᱟᱵᱚᱣᱟᱜ ᱠᱟᱱᱟ, ᱟᱵᱚᱨᱮᱱ ᱜᱤᱫᱽᱨᱟᱹ ᱠᱚᱣᱟᱜ ᱟᱜᱟᱢ ᱱᱟᱜᱟᱢ ᱫᱟᱭᱤᱛᱛᱚ ᱫᱚ ᱟᱵᱚᱣᱟᱜ ᱦᱟᱛᱟᱣ ᱫᱚᱨᱠᱟᱨ᱾ ᱴᱷᱤᱠᱟ ᱢᱟ, ᱱᱩᱠᱤᱱ ᱫᱤᱫᱤ ᱛᱟᱹᱠᱤᱱ ᱥᱮ ᱱᱩᱠᱤᱱ ᱜᱚᱢᱠᱮ ᱠᱤᱱ ᱵᱟᱱᱟ ᱦᱚᱲ ᱜᱮ ᱟᱭᱢᱟ ᱥᱟᱨᱦᱟᱣ ᱟᱨ ᱡᱚᱦᱟᱨ᱾ ᱟᱨ ᱵᱚᱱ ᱧᱮᱞ ᱢᱟ ᱟᱹᱠᱤᱱ ᱨᱮᱱ ᱜᱤᱫᱽᱨᱟᱹ ᱡᱟᱦᱟᱸ ᱞᱮᱠᱟ ᱠᱟᱛᱮ ᱠᱚ ᱤᱫᱤ ᱟᱠᱟᱫᱮᱭᱟ, ᱱᱚᱣᱟ ᱢᱟᱲᱟᱝ ᱥᱮᱫ ᱥᱟᱹᱨᱤ ᱠᱚ ᱜᱚᱲᱚᱣᱟᱭ ᱠᱟᱱᱟ ᱥᱮ ᱵᱟᱝ᱾ ᱟᱨ ᱚᱱᱮᱭ ᱢᱮᱱ ᱟᱠᱟᱫ, ᱯᱟᱲᱦᱟᱣ ᱱᱤᱭᱮ ᱫᱚ ᱵᱟᱠᱚ ᱢᱮᱱ ᱟᱠᱟᱫᱟ, ᱚᱱᱟ ᱫᱚ ᱟᱵᱮᱱ ᱧᱮᱞ ᱵᱮᱱ ᱥᱮ ᱟᱹᱠᱤᱱ ᱞᱮᱠᱟ ᱜᱮᱞᱤᱧ ᱯᱟᱲᱦᱟᱣᱮᱭᱟ, ᱢᱮᱱᱠᱷᱟᱱ ᱱᱚᱣᱟ ᱥᱩᱴᱟᱹᱝ ᱥᱩᱴᱤᱝ ᱦᱩᱭᱩᱜ ᱠᱷᱟᱡ ᱫᱚ ᱩᱱ ᱥᱚᱢᱚᱭ ᱫᱚ ᱠᱟᱡᱮ ᱠᱚ ᱞᱟᱜᱟᱣᱮᱭᱟ᱾ ᱢᱮᱱᱠᱷᱟᱱ ᱵᱚᱱ ᱧᱮᱞᱟ, ᱛᱚᱸᱜᱮ ᱨᱮᱵᱚᱱ ᱛᱟᱦᱮᱱᱟ ᱟᱨ ᱱᱩᱠᱩ ᱵᱟᱨᱮᱛᱮ ᱠᱟᱹᱴᱤᱡ ᱵᱚᱱ ᱨᱚᱯᱚᱲᱟ, ᱪᱮᱫ ᱞᱮᱠᱟᱱ ᱢᱮᱥᱮᱡᱽ ᱠᱚᱵᱚᱱ ᱮᱢᱟ, ᱛᱚᱸᱜᱮ ᱨᱮᱵᱚᱱ ᱛᱟᱦᱮᱱ ᱢᱟ ᱱᱚᱣᱟ ᱡᱟᱦᱟᱸ ᱥᱮᱠᱮᱱᱰ ᱯᱟᱨᱴ ᱨᱮ᱾ ᱦᱳᱭ᱾